ᱟᱯᱮ ᱠᱚᱣᱟᱜ ᱫᱟᱭᱟ ᱫᱩᱞᱟᱹᱲ ᱛᱮ ᱥᱤᱧ ᱧᱤᱫᱟᱹ ᱟᱹᱪᱩᱨᱚᱜ ᱠᱟᱱ᱾ ᱫᱮᱥ ᱤᱧᱟᱹᱜ ᱥᱩᱠ ᱥᱟᱱᱛᱤ ᱟᱹᱪᱩᱨ ᱠᱟᱹᱛᱤᱧ ᱯᱮ᱾ ᱫᱮᱥ ᱤᱧᱟᱹᱜ ᱥᱩᱠ ᱥᱟᱱᱛᱤ ᱟᱹᱪᱩᱨ ᱠᱟᱹᱛᱤᱧ ᱯᱮ᱾ ᱫᱮᱥ ᱤᱧᱟᱹᱜ ᱥᱩᱠ ᱥᱟᱱᱛᱤ ᱟᱹᱪᱩᱨ ᱠᱟᱹᱛᱤᱧ ᱯᱮ᱾ ᱢᱮᱱᱫᱟᱹᱧ, ᱟᱢᱨᱮᱱ ᱵᱚᱸᱜᱟ ᱵᱩᱨᱩ ᱠᱚᱢ ᱧᱩᱢ ᱯᱩᱨᱟᱹᱣ ᱠᱮᱫ ᱠᱚᱣᱟ ᱛᱚ? ᱟᱨᱮ, ᱛᱤᱥ ᱠᱚ ᱨᱩᱣᱟᱹᱲ ᱠᱟᱛᱟᱢᱟ ᱟᱢᱟᱜ ᱥᱩᱠ ᱥᱟᱱᱛᱤ? ᱛᱤᱥ ᱠᱚ ᱨᱩᱣᱟᱹᱲ ᱠᱟᱛᱟᱢᱟ? ᱟᱢ ᱫᱚ ᱚᱠᱚᱭ? ᱤᱧ? ᱟᱨᱮ, ᱤᱧ ᱚᱠᱚᱭ ᱠᱟᱹᱱᱟᱹᱧ, ᱚᱱᱟ ᱫᱚ ᱱᱚᱜᱼᱚᱭ ᱫᱚ ᱵᱟᱝ ᱡᱟᱹᱨᱩᱲᱟ, ᱢᱮᱱᱠᱷᱟᱱ ᱱᱤᱛ ᱫᱚ ᱟᱢ ᱜᱮ ᱵᱟᱹᱲᱛᱤᱢ ᱡᱟᱹᱨᱩᱲᱟ᱾ ᱟᱨᱮ, ᱟᱢ ᱜᱮᱥᱮ, ᱟᱢ ᱜᱮᱥᱮ ᱢᱤᱫ ᱫᱤᱱ ᱚᱱᱮ ᱚᱱᱟ ᱯᱚᱴᱟᱥ ᱵᱟᱜᱟᱱ ᱨᱮ, ᱟᱨᱮ, ᱯᱚᱴᱟᱥ ᱫᱟᱨᱮ ᱥᱟᱶ ᱫᱩᱫᱷᱤ ᱱᱟᱹᱲᱤ ᱛᱮ ᱛᱚᱞ ᱡᱮᱞᱮᱫ ᱠᱟᱛᱮᱫ ᱟᱢᱨᱮᱱ ᱦᱚᱯᱚᱱ ᱮᱨᱟᱢ ᱟᱢᱟᱜ ᱢᱮᱫ ᱥᱟᱢᱟᱝ ᱨᱮᱠᱚ, ᱟᱢᱟᱜ ᱢᱮᱫ ᱥᱟᱢᱟᱝ ᱨᱮᱠᱚ ᱫᱷᱚᱨᱥᱚᱱ ᱠᱟᱛᱮ ᱠᱚ ᱜᱚᱡ ᱠᱮᱫᱮᱭᱟ᱾ ᱢᱮᱱᱠᱷᱟᱱ ᱟᱢ ᱫᱚ ᱚᱠᱚᱭ? ᱟᱨᱮ, ᱤᱧ ᱚᱠᱚᱭ ᱠᱟᱹᱱᱟᱹᱧ, ᱚᱱᱟ ᱫᱚ ᱫᱚᱢᱮ ᱫᱚ ᱵᱟᱝ ᱡᱟᱹᱨᱩᱲᱟ᱾ ᱱᱤᱛ ᱫᱚ ᱟᱢ ᱜᱮ ᱵᱟᱹᱲᱛᱤᱢ ᱡᱟᱹᱨᱩᱲᱟ ᱤᱧᱟᱹᱜ ᱡᱤᱭᱚᱱ ᱨᱮ᱾ ᱦᱮᱸ, ᱪᱮᱫᱟᱜ ᱵᱟᱝ ᱥᱮ? ᱟᱢ ᱫᱚ ᱡᱚᱛᱚ ᱠᱚ ᱵᱩᱡᱷᱟᱹᱣ ᱛᱤᱭᱳᱜ ᱟᱠᱟᱫ ᱢᱮᱭᱟ᱾ ᱟᱨᱮ! ᱤᱧ ᱫᱚ ᱡᱟᱦᱟᱸᱭ ᱜᱤᱧ ᱦᱩᱭᱮᱱ ᱵᱟᱹᱧ ᱦᱩᱭᱮᱱ, ᱟᱢ ᱫᱚ ᱱᱚᱝᱠᱟ᱾ ᱟᱨ ᱟᱢ, ᱳ, ᱟᱨᱮ, ᱟᱢᱨᱮᱱ ᱦᱚᱯᱚᱱ ᱮᱨᱟᱢ ᱟᱢᱟᱜ ᱢᱮᱫ ᱥᱟᱢᱟᱝ ᱨᱮᱠᱚ ᱜᱚᱡ ᱠᱮᱫᱮᱭᱟ, ᱮᱱᱛᱮ ᱨᱮᱦᱚᱸ ᱢᱟᱥᱮ ᱫᱚ ᱵᱟᱝ᱾ ᱟᱨᱮ, ᱱᱤᱛ ᱫᱚ ᱦᱚᱸᱜᱼᱚᱭ ᱛᱚᱧ ᱧᱮᱞ ᱮᱫᱟ, ᱟᱞᱟᱱ ᱵᱤᱞᱟᱹᱱ ᱵᱮᱲ ᱵᱟᱠᱷᱚᱞ ᱛᱟᱞᱟᱨᱮ ᱟᱢ ᱫᱚ ᱪᱮᱫ ᱞᱮᱠᱟ ᱥᱟᱱᱛᱤᱢ ᱯᱟᱸᱡᱟ ᱵᱟᱲᱟᱭᱮᱫᱟ? ᱟᱨᱮ! 20 ᱵᱤᱜᱷᱟᱹ ᱪᱟᱥ ᱛᱟᱢ, ᱨᱟᱴ ᱯᱟᱴᱮᱢ ᱠᱤᱥᱟᱹᱲ ᱟᱠᱟᱱ᱾ ᱚᱱᱟᱛᱮ ᱪᱟᱸᱫᱚ ᱦᱚᱸ ᱟᱢᱟᱜ ᱥᱩᱠ ᱧᱮᱞ ᱛᱮ ᱟᱹᱲᱤᱥ ᱟᱠᱟᱱ᱾ ᱚᱱᱟᱛᱮ ᱟᱢ ᱡᱚᱡᱚᱢ ᱞᱟᱹᱜᱤᱫ ᱤᱧ ᱫᱚ ᱡᱚᱢᱨᱟᱡᱽ ᱨᱩᱯ ᱛᱮ ᱵᱷᱮᱡᱟ ᱟᱠᱟᱫᱤᱧᱟ᱾ ᱱᱤᱛ ᱫᱚ ᱟᱢᱤᱧ ᱡᱚᱢ ᱢᱮᱭᱟ, ᱱᱤᱛ ᱫᱚ ᱟᱢᱤᱧ ᱜᱚᱡ ᱢᱮᱭᱟ, ᱱᱤᱛ ᱫᱚ ᱟᱢᱤᱧ ᱡᱚᱢ ᱢᱮᱭᱟ, ᱟᱢᱤᱧ ᱡᱚᱢ ᱢᱮᱜᱮᱭᱟ᱾ ᱟᱢ ᱫᱚ ᱤᱧ ᱜᱚᱡ ᱠᱟᱛᱮ ᱪᱮᱫ ᱞᱟᱵᱷ, ᱪᱮᱫ ᱥᱟᱱᱛᱤ? ᱥᱟᱱᱛᱤ᱾ ᱪᱮᱫ ᱥᱟᱱᱛᱤᱢ ᱠᱷᱚᱡ ᱠᱟᱱᱟ ᱟᱢᱟᱜ? ᱪᱮᱫ ᱥᱟᱱᱛᱤ? ᱪᱮᱫ ᱥᱟᱱᱛᱤᱢ ᱠᱷᱚᱡᱚᱜ ᱠᱟᱱᱟ? ᱥᱟᱱᱛᱤᱢ ᱠᱷᱚᱡᱚᱜ ᱠᱟᱱᱟ? ᱟᱨᱮ, ᱱᱚᱜᱼᱚ ᱱᱚᱝᱠᱟᱱ ᱫᱤᱥᱚᱢ ᱨᱮ ᱟᱢ ᱥᱟᱱᱛᱤᱢ ᱠᱷᱚᱡᱚᱜ ᱠᱟᱱᱟ? ᱱᱚᱝᱠᱟᱱ ᱫᱤᱥᱚᱢ ᱨᱮ ᱟᱢ ᱥᱟᱱᱛᱤᱢ ᱯᱟᱸᱡᱟᱭᱮᱫᱟ? ᱟᱨᱮ, ᱡᱟᱦᱟᱸ ᱫᱤᱥᱚᱢ ᱨᱮ ᱮᱸᱜᱟ ᱦᱚᱱᱟᱜ ᱥᱟᱹᱜᱟᱹᱭ ᱜᱮ ᱵᱟᱹᱱᱩᱜᱼᱟ, ᱡᱟᱦᱟᱸ ᱫᱤᱥᱚᱢ ᱨᱮ ᱢᱟᱨᱟᱝ ᱦᱚᱲ ᱵᱟᱝ ᱠᱚ ᱢᱟᱱᱟᱣ ᱜᱩᱱᱟᱹᱣ ᱠᱚᱣᱟ, ᱚᱸᱰᱮ ᱫᱚ ᱪᱮᱫ ᱟᱫᱚ ᱥᱟᱱᱛᱤᱢ ᱠᱷᱚᱡᱚᱜ ᱠᱟᱱᱟ? ᱪᱮᱫ ᱥᱟᱱᱛᱤ? ᱡᱟᱦᱟᱸ ᱫᱤᱥᱚᱢ ᱨᱮ ᱰᱟᱠᱛᱟᱨᱮ ᱞᱟᱹᱭᱫᱟᱭ, ᱟᱨᱦᱚᱸ 2 ᱪᱟᱸᱫᱚ ᱜᱟᱱ ᱨᱟᱱ ᱡᱚᱢ ᱦᱩᱭᱩᱜ ᱛᱟᱢᱟ, ᱛᱚᱵᱮᱢ ᱵᱮᱥᱚᱜᱼᱟ᱾ ᱦᱮᱸ? ᱟᱨᱮ ᱩᱠᱤᱞᱮ ᱞᱟᱹᱭᱫᱟᱭ, ᱟᱨᱚ 2 ᱥᱮᱨᱢᱟ ᱜᱟᱱ ᱠᱮᱥ ᱪᱟᱞᱟᱣ ᱦᱩᱭᱩᱜ ᱛᱟᱢᱟ, ᱛᱚᱵᱮ ᱟᱹᱱᱤᱡ ᱟᱢᱟᱜ ᱠᱮᱥ ᱪᱟᱵᱟᱜ ᱛᱟᱢᱟ᱾ ᱟᱨ ᱢᱟᱪᱮᱫ ᱠᱚᱠᱚ ᱞᱟᱹᱭᱫᱟ, ᱟᱫᱚ ᱢᱟᱪᱮᱫ ᱠᱚᱠᱚ ᱞᱟᱹᱭᱫᱟ, ᱢᱮᱱᱫᱟ ᱠᱚ, "ᱪᱟᱹᱠᱨᱤ ᱫᱚ ᱛᱟᱦᱮᱸ ᱦᱚᱪᱚᱣᱟᱱ, ᱵᱟᱝᱠᱷᱟᱱ ᱫᱚ ᱟᱞᱮᱭᱟᱜ ᱜᱷᱟᱨᱚᱸᱡᱽ ᱵᱟᱝ ᱪᱟᱞᱟᱜᱼᱟ᱾" ᱟᱨ ᱟᱫᱚᱢ ᱢᱟᱪᱮᱫ ᱠᱚᱠᱚ ᱞᱟᱹᱭᱫᱟ, "ᱪᱟᱹᱠᱨᱤ ᱵᱟᱝ ᱛᱟᱦᱮᱱ ᱨᱮᱦᱚᱸ ᱪᱤᱠᱟᱹᱣ ᱠᱟᱱᱟ, ᱤᱧᱟᱹᱜ ᱯᱨᱟᱭᱵᱷᱮᱴ ᱛᱚ ᱢᱮᱱᱟᱜ ᱛᱤᱧᱟ, ᱤᱝᱞᱤᱥ ᱢᱤᱰᱤᱭᱟᱢ ᱛᱮ ᱤᱧ ᱨᱮᱱ ᱜᱤᱫᱽᱨᱟᱹᱧ ᱯᱟᱲᱦᱟᱣᱮᱭᱟ᱾" ᱦᱮᱸ᱾ ᱟᱨ ᱟᱫᱚᱢ ᱢᱟᱪᱮᱫ ᱠᱚᱠᱚ ᱞᱟᱹᱭᱫᱟ, ᱟᱫᱚᱢ ᱢᱟᱪᱮᱫ ᱠᱚ ᱛᱮᱦᱮᱧ ᱟᱫ ᱪᱟᱹᱠᱨᱤ ᱪᱟᱵᱟ ᱟᱠᱟᱱ ᱛᱟᱠᱚ ᱛᱮ ᱩᱱᱠᱩ ᱚᱱᱟ ᱰᱟᱦᱟᱨ ᱰᱟᱦᱟᱨ ᱛᱮᱠᱚ ᱨᱟᱜ ᱵᱟᱲᱟᱭ ᱫᱟᱠᱚ, ᱨᱚᱫᱷᱚᱱ ᱵᱟᱲᱟᱭ ᱫᱟᱠᱚ, ᱚᱵᱚᱨᱳᱫᱷ ᱫᱟᱠᱚ, ᱪᱤᱠᱟᱹᱭᱮᱫ ᱪᱚᱠᱚ ᱵᱟᱹᱧ ᱵᱟᱹᱧ᱾ ᱱᱚᱣᱟ ᱫᱚ ᱪᱮᱫ ᱠᱟᱛᱷᱟᱢ ᱞᱟᱹᱭᱫᱟ? ᱚᱱᱮ ᱟᱢᱟᱜ ᱥᱟᱱᱛᱤ᱾ ᱟᱨ ᱟᱫᱚᱢ ᱢᱟᱪᱮᱫ ᱠᱚᱫᱚ ᱟᱵᱚᱨᱮᱱ ᱱᱟᱯᱟᱭ ᱱᱟᱯᱟᱭ, ᱱᱟᱯᱟᱭ ᱱᱟᱯᱟᱭ ᱡᱟᱦᱟᱸᱭ ᱢᱟᱹᱭ ᱛᱟᱠᱚ ᱥᱠᱩᱞ ᱪᱟᱞᱟᱣ ᱠᱟᱛᱮ ᱠᱚ ᱢᱚᱱᱮᱭᱮᱫᱟ ᱪᱮ ᱟᱹᱰᱤ ᱢᱟᱨᱟᱝ, ᱟᱹᱰᱤ ᱢᱟᱨᱟᱝ ᱤᱧ ᱦᱚᱲᱤᱧ ᱵᱮᱱᱟᱜᱼᱟ, ᱚᱱᱮ ᱚᱱᱠᱟᱱ ᱢᱟᱹᱭ ᱠᱚ, ᱚᱱᱠᱟ ᱵᱟᱦᱟ ᱞᱮᱠᱟᱱ ᱢᱟᱹᱭ ᱠᱚᱠᱚ, ᱵᱟᱦᱟ ᱞᱮᱠᱟᱱ ᱢᱟᱹᱭ ᱠᱚᱠᱚ ᱵᱟᱪᱷᱟᱣ ᱠᱟᱛᱮ ᱠᱚ ᱱᱟᱦᱟᱪᱟᱨᱮᱫ ᱠᱚᱣᱟ, ᱥᱤᱵᱩᱲᱮᱫ ᱠᱚᱣᱟ ᱠᱚ, ᱥᱤᱵᱩᱲᱮᱫ ᱠᱚᱣᱟ ᱠᱚ, ᱥᱤᱵᱩᱲᱮᱫ ᱠᱚᱣᱟ ᱠᱚ᱾ ᱴᱷᱤᱠ ᱚᱱᱟ ᱵᱟᱦᱟ ᱠᱤᱥᱠᱩ ᱞᱮᱠᱟ, ᱵᱟᱦᱟ ᱠᱤᱥᱠᱩ ᱞᱮᱠᱟ᱾ ᱮᱱᱛᱮ ᱨᱮᱦᱚᱸ ᱛᱚ ᱱᱩᱠᱩ ᱫᱚ ᱟᱵᱚᱨᱮᱱ ᱜᱮ᱾ ᱦᱮᱸ! ᱟᱵᱚᱨᱮᱱ ᱜᱮ, ᱟᱵᱚᱨᱮᱱ ᱜᱮ ᱠᱚ ᱠᱟᱱᱟ ᱠᱚ᱾ ᱮᱱᱠᱷᱟᱱ ᱵᱟᱲᱟᱭᱟᱢ, ᱱᱚᱣᱟ ᱨᱮᱭᱟᱜ ᱢᱩᱪᱟᱹᱫ ᱚᱨᱡᱚ ᱪᱮᱫ ᱦᱩᱭ ᱫᱟᱲᱮᱭᱟᱜᱼᱟ? ᱪᱮᱫ ᱦᱩᱭᱩᱜᱼᱟ ᱱᱚᱣᱟ ᱨᱮᱭᱟᱜ ᱢᱩᱪᱟᱹᱫ ᱚᱨᱡᱚ? ᱪᱮᱫ ᱦᱩᱭ ᱫᱟᱲᱮᱭᱟᱜᱼᱟ? ᱚᱱᱮ ᱟᱢᱟᱜ ᱥᱟᱱᱛᱤ᱾ ᱟᱵᱚ ᱥᱟᱱᱛᱟᱲ ᱡᱟᱹᱛᱤᱭᱟᱜ ᱢᱩᱪᱟᱹᱫ ᱥᱟᱱᱛᱤ᱾ ᱟᱨᱮ ᱡᱟᱦᱟᱸᱭ ᱩᱱᱠᱩ ᱛᱮᱦᱮᱧ ᱢᱟᱹᱭ ᱛᱟᱠᱚ, ᱩᱱᱠᱩ ᱢᱟᱪᱮᱫ ᱠᱚᱣᱟᱜ ᱛᱤ ᱛᱮᱠᱚ ᱥᱤᱵᱚᱲ ᱦᱚᱪᱚᱜ ᱠᱟᱱ, ᱱᱟᱦᱟᱪᱟᱨ ᱦᱚᱪᱚᱜ ᱠᱟᱱ, ᱜᱚᱡ ᱦᱚᱪᱚᱜ ᱠᱟᱱ ᱠᱚ, ᱱᱚᱣᱟ ᱠᱷᱚᱵᱚᱨ ᱠᱚ ᱡᱩᱫᱤ ᱟᱵᱚᱨᱮᱱ ᱱᱩᱠᱩ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱠᱚ ᱵᱩᱡᱽ ᱛᱤᱭᱳᱜᱟ ᱵᱟᱝ ᱡᱮ ᱚᱱᱟ ᱥᱠᱩᱞ ᱫᱚ, ᱥᱠᱩᱞ ᱨᱮᱫᱚ ᱠᱚ ᱜᱚᱜᱚᱡ ᱠᱟᱱᱟ᱾ ᱮᱸᱰᱮᱠᱷᱟᱱ ᱵᱟᱲᱟᱭᱟᱢ, ᱟᱵᱚᱨᱮᱱ ᱩᱱᱠᱩ ᱦᱟᱯᱮᱱ ᱫᱤᱱ ᱨᱮᱱ ᱵᱟᱹᱵᱩ ᱢᱟᱹᱭ ᱛᱟᱠᱚ ᱡᱚᱛᱚ ᱥᱠᱩᱞ ᱪᱟᱞᱟᱜ ᱜᱮᱠᱚ ᱵᱟᱹᱜᱤ ᱩᱛᱟᱹᱨᱟ, ᱡᱚᱛᱚ ᱠᱚ ᱵᱟᱹᱜᱤ ᱩᱛᱟᱹᱨᱟ, ᱥᱠᱩᱞ ᱠᱚ ᱵᱚᱱᱫᱚ ᱩᱛᱟᱹᱨᱚᱜᱼᱟ᱾ ᱩᱱ ᱫᱚ ᱪᱮᱫ ᱦᱩᱭᱩᱜᱼᱟ? ᱩᱱ ᱪᱮᱫ ᱦᱩᱭᱩᱜᱼᱟ? ᱚᱱᱟᱧ ᱞᱟᱹᱭᱟᱫ ᱢᱮ᱾ ᱩᱱ ᱦᱚᱸ ᱥᱟᱱᱛᱤ ᱜᱮ᱾ ᱟᱨ ᱟᱵᱚᱨᱮᱱ ᱩᱱᱠᱩ ᱤᱭᱩᱴᱤᱭᱩᱵᱟᱨ ᱠᱚᱠᱚ ᱵᱟᱹᱲᱛᱤ ᱩᱛᱟᱹᱨᱚᱜᱼᱟ, ᱤᱭᱩᱴᱤᱭᱩᱵᱟᱨ᱾ ᱵᱟᱫᱚᱲ ᱪᱷᱟᱯᱨᱟ ᱪᱷᱟᱯᱨᱤ ᱩᱱᱠᱩ ᱠᱚ ᱵᱟᱹᱲᱛᱤ ᱩᱛᱟᱹᱨᱚᱜᱼᱟ᱾ ᱩᱱᱠᱩ ᱟᱫᱚᱢ ᱡᱟᱦᱟᱸᱭ ᱢᱟᱹᱭ ᱛᱟᱠᱚ ᱡᱟᱦᱟᱸᱭ ᱤᱭᱩᱴᱤᱭᱩᱵᱟᱨ ᱠᱚ ᱵᱮᱱᱟᱣ ᱞᱟᱹᱜᱤᱫᱚᱜ ᱠᱟᱱᱟ, ᱤᱭᱩᱴᱤᱭᱩᱵ ᱨᱮ ᱦᱟᱡᱟᱨ ᱦᱟᱡᱟᱨ ᱴᱟᱠᱟ ᱨᱳᱡᱽᱜᱟᱨ ᱞᱟᱹᱜᱤᱫ ᱛᱮ ᱢᱟᱛᱟᱣ ᱠᱟᱛᱮ ᱢᱮᱱᱟᱜ ᱠᱚᱣᱟ᱾ ᱟᱨ ᱵᱷᱚᱫᱨᱚ ᱪᱷᱟᱯᱨᱟ ᱪᱷᱟᱯᱨᱤ ᱠᱚ, ᱵᱷᱚᱫᱨᱚ ᱪᱷᱟᱯᱨᱟ ᱪᱷᱟᱯᱨᱤ ᱵᱷᱤᱰᱤᱭᱳ ᱵᱷᱟᱭᱨᱟᱞ ᱠᱟᱛᱮ ᱟᱹᱰᱤ ᱢᱟᱨᱟᱝ ᱠᱚ ᱢᱚᱱᱮᱜ ᱠᱟᱱᱟ᱾ ᱟᱨ ᱟᱫᱚᱢ ᱠᱚᱫᱚ ᱟᱵᱚ ᱢᱟᱪᱮᱫ ᱴᱷᱮᱱ ᱠᱚ ᱜᱚᱡᱚᱜ ᱠᱟᱱᱟ, ᱜᱚᱡᱚᱜ ᱠᱟᱱᱟ᱾ ᱵᱟᱲᱟᱭᱟᱢ ᱩᱱ ᱪᱮᱫ ᱦᱩᱭᱩᱜᱼᱟ? ᱪᱮᱫ ᱦᱩᱭᱩᱜᱼᱟ? ᱩᱱ ᱦᱚᱸ ᱚᱱᱮ ᱟᱢᱟᱜ ᱥᱟᱱᱛᱤ᱾ ᱡᱚᱛᱚ ᱨᱮᱜᱮ ᱟᱢᱟᱜ ᱥᱟᱱᱛᱤ, ᱟᱢ ᱛᱚ ᱥᱟᱱᱛᱤ ᱞᱟᱹᱜᱤᱫ ᱜᱮᱛᱚ ᱢᱮᱱᱟᱜ ᱢᱮᱭᱟ᱾ ᱩᱱ ᱫᱚ ᱵᱟᱲᱟᱭᱟᱢ, ᱟᱵᱚᱨᱮᱱ ᱩᱱᱠᱩ ᱤᱭᱩᱴᱤᱭᱩᱵᱟᱨ ᱠᱚ ᱵᱟᱹᱲᱛᱤᱜᱼᱟ ᱟᱨ ᱡᱟᱛᱨᱟ ᱨᱮ ᱱᱟᱭᱚᱠ ᱱᱟᱭᱤᱠᱟ ᱠᱚ ᱵᱟᱹᱲᱛᱤᱜᱼᱟ ᱟᱨ ᱥᱤᱱᱮᱢᱟ ᱨᱮ ᱱᱟᱭᱚᱠ ᱱᱟᱭᱤᱠᱟ ᱠᱚ ᱵᱟᱹᱲᱛᱤᱜᱼᱟ ᱟᱨ ᱚᱨᱠᱮᱥᱴᱨᱟ ᱥᱤᱝᱜᱟᱨ ᱠᱚ ᱵᱟᱹᱲᱛᱤᱜᱼᱟ᱾ ᱩᱱ ᱫᱚ ᱵᱟᱲᱟᱭᱟᱢ, ᱩᱱ ᱡᱚᱛᱚ ᱠᱚᱛᱮ ᱪᱮᱫ ᱠᱚ ᱞᱟᱹᱭᱟ ᱵᱟᱲᱟᱭᱟᱢ? ᱪᱮᱫ ᱠᱚ ᱞᱟᱹᱭᱟ? ᱟᱵᱚ ᱥᱟᱱᱛᱟᱲ ᱞᱟᱹᱭ ᱢᱟᱲᱟᱝ ᱨᱮᱜᱮ ᱫᱤᱠᱩ ᱠᱚ ᱞᱟᱹᱭ ᱩᱛᱟᱹᱨᱟ᱾ ᱟᱵᱚ ᱥᱟᱱᱛᱟᱲ ᱞᱟᱹᱭ ᱢᱟᱲᱟᱝ ᱨᱮᱜᱮ ᱫᱤᱠᱩ ᱠᱚ ᱞᱟᱹᱭ ᱩᱛᱟᱹᱨᱟ, ᱢᱟᱹᱡᱷᱤ ᱜᱮᱞ ᱯᱚᱨᱚᱵᱮ᱾ ᱟᱨ ᱟᱵᱚ ᱥᱟᱱᱛᱟᱲ ᱫᱚᱠᱚ ᱞᱟᱹᱭᱟ, ᱟᱵᱚ ᱥᱟᱱᱛᱟᱲ ᱡᱩᱣᱟᱹᱱ ᱠᱚᱫᱚ ᱢᱤᱫ ᱥᱟᱶᱛᱮ ᱪᱮᱫ ᱠᱚ ᱞᱟᱹᱭᱟ? ᱟᱵᱚ ᱫᱚ ᱢᱟᱛᱟᱞ ᱠᱚᱲᱟ, ᱵᱟᱹᱴᱤ ᱜᱮᱵᱚᱱ ᱥᱤᱠᱟᱹᱨᱤ᱾ ᱵᱟᱝ, ᱱᱚᱣᱟ ᱫᱚ ᱵᱟᱝ ᱠᱚ ᱞᱟᱹᱭᱟ᱾ ᱩᱱ ᱫᱚ ᱥᱟᱱᱛᱟᱲ ᱥᱟᱱᱟᱢ ᱠᱚ ᱡᱩᱢᱤᱫ ᱠᱟᱛᱮ ᱪᱮᱫ ᱠᱚ ᱞᱟᱹᱭᱟ? ᱟᱵᱚ ᱫᱚ ᱥᱟᱱᱛᱟᱲ ᱠᱚᱲᱟ, ᱵᱷᱟᱹᱴᱤ ᱜᱮᱵᱚᱱ ᱥᱤᱠᱟᱹᱨᱤ, ᱧᱩ ᱦᱟᱺᱰᱤ ᱧᱩ ᱯᱟᱹᱣᱨᱟᱹ ᱟᱨ ᱵᱚᱱ ᱠᱷᱟᱹᱯᱟᱹᱨᱤ, ᱧᱩ ᱦᱟᱺᱰᱤ ᱧᱩ ᱯᱟᱹᱣᱨᱟᱹ ᱟᱨ ᱵᱚᱱ ᱠᱷᱟᱹᱯᱟᱹᱨᱤ᱾ ᱟᱨᱮ ᱧᱩ ᱦᱟᱺᱰᱤ, ᱟᱨ ᱵᱚᱱ ᱠᱷᱟᱹᱯᱟᱹᱨᱤ᱾ ᱱᱚᱜᱼᱚ ᱱᱚᱣᱟ ᱥᱟᱱᱛᱤ ᱧᱮᱞ ᱥᱟᱱᱟᱭᱮᱫ ᱢᱮᱭᱟ? ᱱᱚᱜᱼᱚ ᱱᱚᱣᱟ ᱥᱟᱱᱛᱤ! ᱛᱮᱦᱮᱧ ᱩᱱᱠᱩ ᱫᱚᱠᱚ ᱵᱩᱞ ᱟᱠᱟᱱ ᱛᱮ ᱩᱱᱠᱩ ᱫᱚ ᱛᱮᱦᱮᱧ ᱫᱚ ᱛᱟᱯᱟᱢ ᱠᱚᱜ ᱠᱟᱱᱟ ᱠᱚ, ᱠᱷᱟᱹᱯᱟᱹᱨᱤᱜ ᱠᱟᱱᱟ ᱠᱚ᱾ ᱵᱷᱟᱹᱴᱤ ᱨᱮᱠᱚ ᱛᱟᱯᱟᱢ ᱠᱚᱜ ᱠᱟᱱᱟ ᱠᱚ, ᱠᱷᱟᱹᱯᱟᱹᱨᱤᱜ ᱠᱟᱱᱟ ᱠᱚ, ᱢᱮᱱᱠᱷᱟᱱ ᱟᱵᱚᱣᱟᱜ ᱨᱟᱡᱽᱜᱟᱲ ᱪᱟᱪᱞᱟᱣ ᱛᱮ ᱢᱟᱹᱡᱷᱤ ᱯᱟᱨᱜᱟᱱᱟ ᱠᱚ, ᱩᱱᱠᱩ ᱫᱚ ᱵᱟᱝ ᱠᱚ ᱵᱩᱞ ᱟᱠᱟᱱᱟ᱾ ᱩᱱᱠᱩ ᱫᱚ ᱪᱮᱫ ᱡᱟᱞᱟᱛᱮ ᱛᱮᱦᱮᱧ ᱛᱟᱯᱟᱢ ᱠᱷᱟᱹᱯᱟᱹᱨᱤ ᱠᱟᱛᱮ ᱪᱮᱫ ᱡᱟᱞᱟᱛᱮ ᱠᱚ ᱪᱷᱤᱱᱛᱟᱹ ᱫᱩᱲᱩᱵ ᱠᱟᱱᱟ? ᱪᱮᱫ ᱡᱟᱞᱟᱛᱮ? ᱚᱠᱚᱭ ᱠᱚᱫᱚ ᱴᱷᱟᱯᱟᱱ, ᱢᱟᱱᱮ ᱚᱱᱟ ᱥᱚᱨᱠᱟᱨᱟᱜ ᱥᱴᱮᱢᱟᱱ᱾ ᱚᱠᱚᱭ ᱠᱚᱫᱚ ᱥᱚᱨᱠᱟᱨᱟᱜ ᱥᱴᱮᱢᱟᱱ, ᱢᱟᱱᱮ ᱴᱷᱟᱯᱟᱱ, ᱚᱠᱚᱭ ᱠᱚᱫᱚ ᱵᱟᱝ ᱴᱷᱟᱯᱟᱱ, ᱚᱠᱚᱭ ᱠᱚᱫᱚ ᱥᱤᱭᱟᱹᱡᱟᱹᱨᱤᱭᱟᱱ, ᱟᱨ ᱚᱠᱚᱭ ᱠᱚᱫᱚ ᱢᱟᱹᱱ ᱢᱟᱱᱟᱱ ᱢᱟᱹᱡᱷᱤ ᱩᱯᱨᱩᱢ ᱠᱟᱛᱮ ᱚᱠᱚᱭ ᱠᱚ ᱛᱟᱯᱟᱢ ᱠᱷᱟᱹᱯᱟᱹᱨᱤ ᱠᱟᱛᱮ ᱛᱮᱦᱮᱧ ᱚᱱᱟ ᱢᱟᱹᱡᱷᱤ ᱟᱹᱨᱤ ᱥᱟᱶ ᱨᱟᱡᱽᱟᱹᱨᱤ ᱥᱚᱲᱮ ᱢᱮᱥᱟ ᱠᱟᱛᱮ ᱵᱟᱝ ᱫᱚ ᱥᱟᱶᱛᱟ ᱠᱚ ᱵᱟᱧᱪᱟᱣ ᱞᱟᱹᱜᱤᱫ, ᱵᱟᱝ ᱫᱚ ᱟᱠᱚᱣᱟᱜ ᱢᱟᱱᱟᱱ ᱯᱚᱫᱽ ᱠᱚ ᱵᱟᱧᱪᱟᱣ ᱞᱟᱹᱜᱤᱫ᱾ ᱱᱚᱣᱟ ᱫᱚ ᱪᱮᱫ ᱠᱟᱛᱷᱟᱢ ᱞᱟᱹᱭ ᱮᱫᱟ? ᱚᱱᱮ ᱢᱟ ᱥᱟᱱᱛᱤ᱾ ᱢᱮᱱᱠᱷᱟᱱ ᱱᱚᱣᱟ ᱱᱚᱜᱼᱚ ᱱᱚᱝᱠᱟᱱ ᱥᱟᱱᱛᱤ ᱠᱟᱛᱮ ᱟᱢ ᱡᱮᱣᱮᱫ ᱛᱟᱦᱮᱱ ᱥᱟᱱᱟᱭᱮᱫ ᱢᱮᱭᱟ? ᱱᱚᱜᱼᱚ ᱱᱚᱝᱠᱟᱱ ᱫᱤᱥᱚᱢ ᱨᱮ ᱟᱢ ᱥᱟᱱᱛᱤ ᱟᱛᱮ ᱡᱮᱣᱮᱫ ᱛᱟᱦᱮᱱ ᱥᱟᱱᱟᱭᱮᱫ ᱢᱮᱭᱟ? ᱡᱟᱦᱟᱸ ᱫᱤᱥᱚᱢ ᱨᱮ ᱠᱳᱴᱤᱯᱚᱛᱤ ᱫᱚ ᱠᱳᱴᱤ ᱞᱟᱹᱜᱤᱫ, ᱞᱟᱠᱷᱯᱚᱛᱤ ᱫᱚ ᱞᱟᱠᱷ ᱞᱟᱹᱜᱤᱫ, ᱞᱟᱠᱷ, ᱞᱟᱠᱷ ᱢᱟᱱᱮ ᱠᱳᱴᱤ ᱞᱟᱹᱜᱤᱫ, ᱟᱨ ᱦᱟᱡᱟᱨᱯᱚᱛᱤ ᱫᱚ ᱞᱟᱠᱷ ᱞᱟᱹᱜᱤᱫ, ᱟᱨ ᱥᱟᱭᱯᱚᱛᱤ ᱫᱚ ᱦᱟᱡᱟᱨ ᱞᱟᱹᱜᱤᱫ, ᱟᱨ ᱜᱮᱞᱯᱚᱛᱤ ᱫᱚ ᱵᱷᱳᱴ ᱵᱤᱫᱟᱹᱞ ᱢᱤᱫ ᱵᱳᱛᱚᱞ ᱯᱟᱹᱣᱨᱟᱹ ᱟᱨ 100 ᱴᱟᱠᱟ ᱛᱮᱜᱮ ᱟᱭᱟᱜ ᱵᱷᱳᱴ ᱟᱹᱠᱷᱨᱤᱧ ᱠᱟᱛᱮ ᱩᱱᱠᱩᱣᱟᱜ ᱨᱳᱡᱽᱜᱟᱨ ᱨᱮᱭᱟᱜ ᱛᱟᱲᱟᱢ ᱰᱟᱦᱟᱨ ᱪᱤᱠᱟᱹᱲ ᱜᱚᱫ ᱠᱟᱜ ᱠᱟᱱᱟ᱾ ᱟᱨ ᱩᱱᱤ ᱜᱮᱞᱯᱚᱛᱤ ᱫᱚ ᱩᱱᱠᱩ ᱠᱚᱣᱟᱜ ᱦᱟᱱᱟ ᱵᱟᱨ ᱯᱮ ᱛᱟᱞᱟ ᱫᱟᱞᱟᱱ ᱚᱲᱟᱜ ᱟᱨ ᱞᱮᱸᱡᱮᱨ ᱞᱮᱸᱡᱮᱨ ᱦᱮᱸᱫᱮ ᱦᱮᱸᱫᱮ ᱠᱟᱹᱪ ᱟᱞᱟ ᱜᱟᱹᱰᱤ ᱟᱨ ᱥᱴᱮᱡᱽ ᱪᱮᱛᱟᱱ ᱨᱮᱭᱟᱜ ᱵᱷᱚᱠᱨᱟ ᱟᱸᱡᱚᱢ ᱠᱟᱛᱮ ᱛᱤ ᱛᱷᱟᱭᱚ ᱵᱟᱲᱟᱭ ᱫᱟᱭ, ᱴᱷᱟᱠ, ᱴᱷᱟᱠ, ᱴᱷᱟᱠ᱾ ᱱᱚᱣᱟ ᱫᱚ ᱪᱮᱫ ᱠᱟᱛᱷᱟᱢ ᱞᱟᱹᱭ? ᱚᱱᱮ! ᱟᱢᱟᱜ ᱚᱥᱟᱱᱛᱤ᱾ ᱢᱮᱱᱠᱷᱟᱱ ᱱᱚᱜᱼᱚ ᱱᱚᱝᱠᱟᱱ ᱫᱤᱥᱚᱢ ᱨᱮ ᱟᱢ ᱥᱟᱱᱛᱤ ᱛᱟᱦᱮᱸ ᱠᱟᱛᱮ ᱟᱢ ᱵᱟᱧᱪᱟᱣ ᱥᱟᱱᱟᱭᱮᱫ ᱢᱮᱭᱟ, ᱜᱩᱡᱩᱜ ᱵᱟᱝ ᱥᱟᱱᱟᱭᱮᱫ ᱢᱮᱭᱟ᱾ ᱟᱵᱚ ᱥᱟᱱᱛᱟᱲ ᱠᱚᱣᱟᱜ ᱜᱩᱡᱩᱜ ᱫᱤᱱ ᱢᱩᱪᱟᱹᱫ ᱩᱛᱟᱹᱨ ᱟᱠᱟᱱᱟ, ᱢᱩᱪᱟᱹᱫ ᱩᱛᱟᱹᱨ ᱟᱠᱟᱱᱟ᱾ ᱟᱵᱚ ᱥᱟᱱᱛᱟᱲ ᱫᱚ ᱚᱠᱚᱭ ᱦᱚᱸ ᱡᱮᱣᱮᱫ ᱵᱟᱝ ᱠᱚ ᱫᱚᱦᱚ ᱵᱚᱱᱟ, ᱚᱠᱚᱭ ᱦᱚᱸ ᱡᱮᱣᱮᱫ ᱵᱟᱝ ᱠᱚ ᱫᱚᱦᱚ ᱵᱚᱱᱟ, ᱚᱠᱚᱭ ᱦᱚᱸ ᱵᱟᱝ ᱠᱚ ᱫᱚᱦᱚ ᱵᱚᱱᱟ ᱡᱮᱣᱮᱫ ᱫᱚ᱾ ᱟᱨ ᱵᱟᱲᱟᱭᱟᱢ ᱚᱠᱚᱭ ᱠᱚ ᱜᱚᱡᱮᱫ ᱵᱚᱱᱟ? ᱚᱠᱚᱭ ᱠᱟᱱᱟ ᱠᱚ? ᱩᱱᱠᱩ ᱫᱤᱠᱩ᱾ ᱫᱤᱠᱩ? ᱩᱱᱠᱩ ᱪᱷᱟᱹᱛᱤᱠ᱾ ᱪᱷᱟᱹᱛᱤᱠ? ᱮᱴᱟᱜ ᱡᱟᱹᱛᱤ᱾ ᱮᱴᱟᱜ ᱡᱟᱹᱛᱤ? ᱟᱨ ᱥᱚᱢᱚᱨᱛᱷᱚᱱ ᱨᱮᱫᱚ ᱢᱮᱱᱟᱜ ᱠᱚᱣᱟ ᱥᱟᱱᱛᱟᱲ᱾ ᱟᱨ ᱡᱩᱫᱤ ᱵᱟᱝ ᱠᱚ ᱥᱚᱢᱚᱨᱛᱷᱚᱱ ᱠᱮᱭᱟ, ᱛᱮᱦᱮᱧ ᱟᱵᱚᱣᱟᱜ ᱚᱱᱟ ᱢᱟᱹᱡᱷᱤ ᱟᱹᱨᱤ ᱨᱮ ᱢᱟᱹᱡᱷᱤ, ᱡᱟᱦᱟᱸ ᱴᱷᱮᱱ ᱢᱟᱹᱡᱷᱤ ᱟᱹᱨᱤ ᱛᱟᱦᱮᱸ ᱠᱟᱱᱟ, ᱚᱸᱰᱮ ᱚᱠᱚᱭ ᱦᱚᱸ ᱵᱟᱝ ᱠᱚ ᱵᱚᱞᱚ ᱫᱟᱲᱮᱭᱟᱜ᱾ ᱚᱸᱰᱮ ᱟᱵᱚ ᱠᱟᱛᱷᱟ ᱛᱮᱵᱚᱱ ᱞᱟᱹᱭ ᱫᱟᱲᱮᱭᱟᱜ ᱠᱮᱭᱟ᱾ ᱜᱟᱯᱟ ᱢᱮᱭᱟᱝ ᱜᱮ ᱦᱟᱸᱜ᱾ ᱵᱟᱸᱠᱩᱲᱟ, ᱯᱩᱨᱩᱞᱤᱭᱟᱹ, ᱡᱷᱟᱲᱜᱨᱟᱢ, ᱢᱮᱫᱽᱱᱤᱯᱩᱨ, ᱡᱚᱛᱚ ᱠᱚ ᱞᱟᱜᱟ ᱴᱟᱺᱰᱤ ᱵᱚᱱᱟ᱾ ᱪᱮᱫᱟᱜ ᱵᱟᱝ ᱥᱮ ᱱᱚᱜᱼᱚ ᱱᱟ ᱡᱮᱞᱟ ᱠᱚᱨᱮ ᱥᱚᱱᱟ ᱩᱰᱩᱠ ᱠᱟᱱᱟ, ᱥᱚᱱᱟ᱾ ᱵᱟᱢ ᱯᱟᱹᱛᱭᱟᱹᱣ ᱞᱮᱱᱟ ᱛᱚ? ᱱᱚᱜᱼᱚᱭ ᱱᱚᱝᱠᱟ ᱜᱮ ᱟᱵᱚ ᱚᱠᱚᱭ ᱥᱟᱱᱛᱟᱲ ᱦᱚᱸ ᱵᱟᱝᱵᱚᱱ ᱵᱟᱲᱟᱭᱟ, ᱟᱵᱚᱣᱟᱜ ᱚᱛ ᱵᱷᱤᱛᱨᱤ ᱨᱮ, ᱟᱵᱚᱣᱟᱜ ᱵᱷᱤᱴᱟᱹ ᱢᱟᱹᱴᱤ ᱨᱮ ᱥᱚᱱᱟ ᱩᱰᱩᱠᱚᱜ ᱠᱟᱱᱟ᱾ ᱢᱮᱱᱠᱷᱟᱱ ᱚᱠᱚᱭ ᱦᱚᱸ ᱵᱟᱝ ᱠᱚ ᱨᱚᱲᱟ, ᱢᱤᱫ ᱠᱟᱛᱷᱟ ᱦᱚᱸ ᱵᱟᱝ ᱠᱚ ᱨᱚᱲᱟ᱾ ᱪᱮᱫᱟᱜ ᱵᱟᱝ ᱥᱮ ᱥᱟᱱᱛᱟᱲ ᱜᱮ, ᱟᱵᱚ ᱫᱚ ᱥᱟᱱᱛᱟᱲ ᱜᱮ ᱟᱵᱚᱨᱮᱱ ᱵᱤᱨᱳᱫᱷ ᱠᱟᱱᱟ ᱠᱚ ᱟᱵᱚ᱾ ᱟᱨ ᱡᱩᱫᱤ ᱵᱟᱢ ᱯᱟᱹᱛᱭᱟᱹᱜ ᱠᱷᱟᱱ ᱧᱮᱞ ᱢᱮᱥᱮ, ᱚᱱᱮ ᱧᱮᱞ ᱢᱮ, ᱦᱚᱸᱜᱼᱚᱭ ᱧᱮᱞ ᱢᱮ, ᱯᱩᱨᱩᱞᱤᱭᱟᱹ ᱨᱮᱭᱟᱜ ᱵᱚᱲᱜᱟᱹᱲᱤᱭᱟᱹ ᱥᱠᱩᱞ, ᱥᱟᱱᱛᱟᱲ ᱜᱮ᱾ ᱥᱟᱱᱛᱟᱲ᱾ ᱡᱷᱟᱲᱜᱨᱟᱢ ᱥᱟᱱᱛᱟᱲ, ᱢᱮᱫᱽᱱᱤᱯᱩᱨ ᱥᱟᱱᱛᱟᱲ ᱜᱮ᱾ ᱟᱨᱮ ᱵᱟᱸᱠᱩᱲᱟ ᱨᱮᱭᱟᱜ ᱯᱟᱛᱨᱚ ᱥᱟᱭᱤᱰ ᱪᱟᱞᱟᱜ ᱢᱮ, ᱵᱤᱥᱱᱩᱯᱩᱨ ᱪᱟᱞᱟᱜ ᱢᱮ, ᱥᱟᱱᱛᱟᱲ ᱪᱮᱛᱟᱱ ᱨᱮᱜᱮ᱾ ᱫᱚᱠᱠᱷᱤᱱ ᱫᱤᱱᱟᱡᱽᱯᱩᱨ ᱨᱮᱭᱟᱜ ᱪᱟᱞᱟᱜ ᱢᱮ ᱨᱟᱢᱯᱩᱨ ᱦᱟᱴ, ᱥᱟᱱᱛᱟᱲ ᱪᱮᱛᱟᱱ ᱨᱮᱜᱮ᱾ ᱩᱛᱛᱚᱨ ᱫᱤᱱᱟᱡᱽᱯᱩᱨ ᱪᱟᱞᱟᱜ ᱢᱮ ᱠᱩᱥᱢᱩᱱᱰᱤ, ᱥᱟᱱᱛᱟᱲ ᱪᱮᱛᱟᱱ ᱨᱮᱜᱮ᱾ ᱟᱨ ᱥᱟᱱᱛᱟᱲ ᱢᱮᱱ ᱫᱟᱠᱚ, "ᱤᱧᱟᱹᱜ ᱚᱲᱟᱜ ᱨᱮᱫᱚ ᱪᱮᱫ ᱦᱚᱸ ᱵᱟᱝ ᱦᱩᱭ ᱟᱠᱟᱱᱟ, ᱚᱱᱟ ᱫᱚ ᱩᱱᱠᱩᱣᱟᱜ᱾" ᱱᱚᱣᱟ ᱫᱚ ᱪᱮᱫ ᱚᱱᱟ ᱠᱟᱛᱷᱟᱢ ᱛᱤᱧ ᱞᱟᱹᱭ ᱢᱮᱱᱫᱟ? ᱥᱟᱱᱛᱟᱲ ᱜᱮ ᱟᱵᱚ ᱫᱚᱠᱚ ᱜᱚᱡ ᱵᱚᱱᱟ᱾ ᱥᱟᱱᱛᱟᱲ ᱜᱮ ᱦᱩᱭᱩᱜ ᱠᱟᱱᱟ ᱠᱚ ᱟᱵᱚᱨᱮᱱ, ᱥᱟᱱᱛᱟᱲ ᱪᱮᱛᱟᱱ ᱨᱮᱱ ᱵᱤᱨᱳᱫᱷᱤ ᱫᱚᱠᱚ ᱦᱩᱭᱩᱜ ᱠᱟᱱᱟ ᱟᱥᱚᱞ ᱫᱚ, ᱟᱥᱚᱞ ᱠᱟᱹᱭᱫᱤ, ᱟᱥᱚᱞ ᱵᱟᱹᱭᱨᱤ ᱫᱚᱠᱚ ᱦᱩᱭᱩᱜ ᱠᱟᱱᱟ ᱥᱟᱱᱛᱟᱲ ᱜᱮ᱾ ᱟᱨ ᱵᱟᱝᱠᱷᱟᱱ ᱫᱚ ᱤᱱᱴᱟᱨᱱᱮᱴ ᱡᱩᱜᱽ ᱨᱮ ᱛᱮᱦᱮᱧ ᱯᱩᱨᱩᱞᱤᱭᱟᱹ ᱡᱮᱞᱟ ᱨᱮ ᱰᱟᱹᱱ ᱢᱮᱱ ᱠᱟᱛᱮ ᱫᱚ ᱵᱟᱝ ᱠᱚ ᱨᱟᱯᱟᱜ ᱜᱚᱡ ᱫᱟᱲᱮᱭᱟᱠᱚ ᱠᱮᱭᱟ᱾ ᱮᱸᱰᱮᱠᱷᱟᱱ ᱵᱟᱝ ᱠᱚ ᱵᱚᱱᱫᱚ ᱫᱟᱲᱮᱭᱟᱜ ᱠᱮᱭᱟ ᱢᱟᱞᱚᱛᱤ ᱢᱩᱨᱢᱩᱣᱟᱜ ᱥᱠᱩᱞ, ᱡᱟᱦᱟᱸ ᱫᱚ ᱠᱟᱹᱴᱤᱡ ᱠᱟᱹᱴᱤᱡ ᱢᱟᱹᱭ ᱛᱟᱠᱚᱭ ᱯᱟᱲᱦᱟᱣᱮᱫ ᱠᱚ ᱛᱟᱦᱮᱸᱫ᱾ ᱩᱱᱤᱭᱟᱜ ᱫᱚ ᱪᱮᱫ ᱦᱚᱸ ᱠᱟᱹᱭ ᱵᱟᱝ ᱛᱟᱦᱮᱸ ᱠᱟᱱ ᱛᱟᱭᱟ᱾ ᱢᱮᱱᱠᱷᱟᱱ ᱚᱱᱟ ᱥᱠᱩᱞ ᱚᱠᱚᱭ ᱠᱚ ᱵᱚᱱᱫᱚ ᱠᱟᱫᱟ ᱵᱟᱲᱟᱭᱟᱢ? ᱥᱟᱱᱛᱟᱲ ᱜᱮᱠᱚ ᱵᱚᱱᱫᱚ ᱠᱟᱫᱟ, ᱥᱟᱱᱛᱟᱲ᱾ ᱚᱱᱟᱛᱤᱧ ᱞᱟᱹᱭ ᱞᱟᱹᱜᱤᱫᱚᱜ ᱠᱟᱱᱟ, ᱟᱢ ᱫᱚ ᱥᱟᱱᱛᱟᱲ ᱠᱚ ᱦᱚᱲ ᱠᱟᱱᱟᱢ ᱥᱮ? ᱮᱴᱟᱜ ᱡᱟᱹᱛᱤᱭᱟᱜ ᱛᱤ ᱛᱮᱫᱚ ᱵᱟᱹᱧ ᱜᱚᱡ ᱦᱚᱪᱚ ᱢᱟ᱾ ᱤᱧ ᱥᱟᱱᱛᱟᱲ ᱠᱟᱹᱱᱟᱹᱧ, ᱤᱧ ᱟᱢᱤᱧ ᱜᱚᱡ ᱢᱮᱭᱟ, ᱟᱢᱤᱧ ᱡᱚᱢ ᱢᱮᱭᱟ᱾ ᱵᱟᱝᱟ᱾ ᱟᱢᱟᱜ ᱢᱟᱭᱟᱢ ᱛᱮ ᱛᱩᱯᱩᱱᱟ᱾ ᱟᱢ ᱫᱚ ᱢᱤᱫᱴᱟᱝ ᱱᱟᱯᱟᱭ ᱦᱚᱲ᱾ ᱟᱢ ᱫᱚ ᱤᱧ ᱪᱮᱛᱟᱱ ᱱᱚᱝᱠᱟᱱ ᱵᱟᱹᱲᱤᱡ ᱚᱦᱚᱢ ᱱᱟᱦᱟᱪᱟᱨ ᱠᱮᱭᱟ᱾ ᱪᱮᱫᱟᱜ ᱵᱟᱹᱧ ᱱᱟᱦᱟᱪᱟᱨᱟ? ᱪᱮᱫᱟᱜ ᱵᱟᱹᱧ ᱱᱟᱦᱟᱪᱟᱨᱟ? ᱟᱨ ᱟᱢ ᱦᱚᱸᱛᱚ, ᱟᱢ ᱦᱚᱸᱛᱚ ᱟᱢᱨᱮᱱ ᱦᱚᱯᱚᱱ ᱮᱨᱟᱢ ᱟᱢᱟᱜ ᱢᱮᱫ ᱥᱟᱢᱟᱝ ᱨᱮ ᱡᱚᱢ ᱠᱟᱛᱮ ᱟᱢᱨᱮᱱ ᱜᱤᱫᱽᱨᱟᱹ ᱚᱲᱟᱜ ᱠᱷᱚᱱᱮᱢ ᱞᱟᱜᱟ ᱩᱰᱩᱠ ᱠᱟᱫᱮᱭᱟ᱾ ᱚᱱᱟᱛᱤᱧ ᱞᱟᱹᱭᱫᱟ, ᱱᱤᱛᱚᱜ ᱫᱚ ᱟᱢᱤᱧ ᱡᱚᱢ ᱢᱮᱭᱟ, ᱟᱢᱤᱧ ᱜᱚᱡ ᱢᱮᱜᱮᱭᱟ᱾ ᱟᱢ ᱜᱚᱡ ᱠᱟᱛᱮ ᱟᱢᱟᱜ ᱢᱟᱭᱟᱢ ᱛᱤᱧ ᱛᱩᱯᱩᱱᱟ᱾ ᱱᱤᱛᱚᱜ ᱤᱧ ᱜᱚᱡ ᱢᱮᱜᱮᱭᱟ ᱱᱤᱛᱚᱜ᱾ ᱫᱟᱭᱟ ᱠᱟᱛᱮ ᱤᱧ ᱟᱞᱚᱢ ᱞᱟᱜᱟᱣ᱾ ᱵᱟᱝᱟ᱾ ᱵᱮᱴᱟ, ᱟᱢᱨᱮᱱ ᱵᱮᱴᱟ ᱯᱷᱮᱴᱟ ᱪᱤᱞᱤ ᱦᱚᱸ ᱵᱟᱹᱱᱩᱜ ᱠᱚ ᱛᱟᱢᱟ᱾ ᱟᱢᱨᱮᱱ ᱪᱤᱞᱤ ᱦᱚᱸ ᱵᱟᱹᱱᱩᱜ ᱠᱚ ᱛᱟᱢᱟ᱾ ᱟᱢᱨᱮᱱ ᱵᱮᱴᱟ ᱯᱷᱮᱴᱟ ᱵᱟᱹᱱᱩᱜ ᱠᱚ ᱛᱟᱢᱟ᱾ ᱨᱚᱲ ᱟᱲᱟᱝ ᱜᱮᱥᱮᱢ ᱵᱚᱫᱚᱞ ᱫᱟᱲᱮᱭᱟᱜᱼᱟ, ᱢᱮᱱᱠᱷᱟᱱ ᱢᱟᱭᱟᱢ ᱥᱟᱹᱜᱟᱹᱭ ᱫᱚ ᱪᱤᱠᱟᱹᱛᱮᱢ ᱵᱚᱫᱚᱞᱟ ᱵᱮᱴᱟ? ᱟᱢ ᱡᱟᱦᱟᱸ ᱛᱤ ᱛᱮᱢ ᱥᱟᱵ ᱟᱠᱟᱫᱤᱧᱟ, ᱟᱢᱟᱜ ᱦᱩᱰᱤᱧ ᱵᱤᱫᱟᱹᱞ ᱨᱮ ᱚᱱᱟ ᱛᱤ ᱥᱟᱵ ᱠᱟᱛᱮ ᱪᱟᱪᱚ ᱪᱟᱪᱚ ᱛᱤᱧ ᱛᱟᱲᱟᱢ ᱦᱚᱪᱚ ᱞᱮᱫ ᱢᱮ ᱫᱚ ᱵᱮᱴᱟ᱾ ᱪᱟᱪᱚ ᱪᱟᱪᱚ ᱛᱤᱧ ᱛᱟᱲᱟᱢ ᱦᱚᱪᱚ ᱞᱮᱫ ᱢᱮ ᱫᱚ᱾ ᱭᱳ, ᱮ ᱭᱳ, ᱭᱳ ᱜᱚ, ᱤᱧ ᱩᱨᱩᱢ ᱛᱮ ᱚᱱᱟᱧ ᱵᱤᱞᱚᱢ ᱠᱮᱫᱟ, ᱭᱳ᱾ ᱢᱮᱱᱠᱷᱟᱱ ᱮ ᱭᱳ, ᱦᱟᱭ, ᱮ ᱭᱳ ᱜᱚ, ᱟᱢ ᱪᱮᱫ ᱞᱮᱠᱟ ᱥᱟᱵ ᱠᱟᱛᱮ ᱛᱮᱦᱮᱧ ᱵᱟᱹᱧ ᱛᱟᱦᱟᱲ ᱵᱮᱲ ᱠᱟᱫ ᱢᱮᱭᱟ? ᱪᱮᱫ ᱞᱮᱠᱟᱧ ᱚᱨ ᱵᱟᱲᱟ ᱠᱮᱫ ᱢᱮᱭᱟ, ᱪᱮᱫ ᱞᱮᱠᱟᱧ ᱞᱟᱸᱫᱟ ᱠᱮᱫᱟ, ᱪᱮᱫ ᱞᱮᱠᱟᱧ ᱨᱚᱲ ᱠᱮᱫᱟ? ᱱᱟᱦᱟᱜ ᱫᱤᱱ ᱨᱮ ᱱᱚᱜᱼᱚᱭ ᱱᱚᱝᱠᱟ ᱜᱮ ᱤᱧ ᱞᱮᱠᱟᱱ ᱡᱩᱣᱟᱹᱱ ᱠᱚ ᱛᱮᱦᱮᱧ ᱫᱷᱟᱹᱨᱛᱤ ᱟᱭᱳᱣᱟᱜ, ᱡᱟᱦᱟᱸ ᱫᱷᱟᱹᱨᱛᱤ ᱪᱮᱛᱟᱱ ᱨᱮ ᱛᱤᱸᱜᱩ ᱠᱟᱛᱮ ᱢᱮᱱᱟᱜ ᱵᱚᱱᱟ, ᱚᱱᱟ ᱫᱷᱟᱹᱨᱛᱤ ᱟᱭᱳᱣᱟᱜ ᱫᱟᱯᱟᱞ ᱟᱠᱟᱱ ᱞᱟᱡᱟᱣ ᱟᱴᱟᱞ ᱟᱨᱣᱟᱞ ᱠᱟᱛᱮ ᱴᱷᱤᱠ ᱱᱚᱜᱼᱚᱭ ᱱᱚᱝᱠᱟ ᱠᱚ ᱞᱟᱸᱫᱟᱭᱮᱫᱟ, ᱱᱚᱜᱼᱚᱭ ᱱᱚᱝᱠᱟ ᱠᱚ ᱞᱟᱸᱫᱟᱭᱮᱫᱟ᱾ ᱦᱮᱸ ᱭᱳ᱾ ᱥᱟᱶᱛᱟ ᱟᱭᱳ ᱡᱟᱦᱟᱸᱭ ᱵᱟ, ᱟᱵᱚᱨᱮᱱ ᱥᱟᱶᱛᱟ ᱟᱭᱳ, ᱛᱤᱱᱟᱹᱜ ᱪᱮᱦᱨᱟ ᱨᱚᱲ ᱱᱟᱹᱠᱤᱡ ᱠᱟᱛᱮ ᱢᱮᱱᱟᱭᱟ ᱭᱳ᱾ ᱩᱱᱤ ᱚᱨ ᱵᱷᱟᱸᱫᱩᱲ ᱠᱟᱛᱮ, ᱩᱲᱫᱩᱝ ᱠᱟᱛᱮ ᱛᱮᱦᱮᱧ ᱤᱧ ᱞᱮᱠᱟᱱ ᱡᱩᱣᱟᱹᱱ ᱠᱚ, ᱱᱚᱣᱟ ᱥᱟᱶᱛᱟ ᱨᱮᱱ ᱤᱧ ᱞᱮᱠᱟᱱ ᱟᱭᱢᱟ ᱡᱩᱣᱟᱹᱱ ᱠᱷᱟᱠ ᱠᱷᱟᱠ ᱠᱚ ᱞᱟᱸᱫᱟᱭᱮᱫᱟ ᱭᱳ᱾ ᱟᱨ ᱡᱚᱠᱷᱚᱱ ᱩᱱᱤ ᱟᱭᱳ ᱡᱟᱦᱟᱸᱭ ᱠᱚ ᱟᱹᱛᱠᱤᱨᱮ ᱞᱟᱹᱜᱤᱫᱚᱜ ᱠᱟᱱᱟ, ᱡᱟᱦᱟᱸᱭ ᱠᱚ ᱡᱚᱴᱮᱫ ᱞᱟᱹᱜᱤᱫᱚᱜ ᱠᱟᱱᱟ ᱵᱟᱝ, ᱩᱱ ᱫᱚ ᱡᱚᱛᱚ ᱠᱚᱝᱠᱟ ᱦᱚᱯᱚᱱ ᱞᱮᱠᱟ ᱛᱷᱤᱨ ᱢᱮᱱᱟᱜ ᱠᱚᱣᱟ, ᱭᱳ, ᱛᱷᱤᱨ ᱢᱮᱱᱟᱜ ᱠᱚᱣᱟ᱾ ᱵᱟᱲᱟᱭᱟᱢ ᱭᱳ, ᱤᱧ ᱞᱮᱠᱟᱱ ᱡᱩᱣᱟᱹᱱ ᱠᱚ, ᱤᱧ ᱞᱮᱠᱟᱱ ᱟᱭᱢᱟ ᱛᱚ ᱢᱮᱱᱟᱜ ᱠᱚᱣᱟ ᱥᱤᱠᱠᱷᱤᱛᱚ ᱡᱩᱣᱟᱹᱱ ᱠᱚ, ᱟᱨ ᱛᱤᱱᱟᱹᱜ ᱠᱚ ᱪᱟᱹᱠᱨᱤᱭᱮᱫᱟ? ᱵᱟᱝ ᱠᱚ ᱨᱚᱲᱟ ᱭᱳ᱾ ᱡᱟᱦᱟᱸ ᱛᱤᱱᱟᱹᱜ ᱠᱚ ᱪᱟᱹᱠᱨᱤᱭᱮᱫ ᱫᱚ, ᱩᱱᱠᱩ ᱱᱚᱝᱠᱟ ᱠᱟᱹᱢᱤ ᱠᱚ ᱮᱢ ᱠᱟᱫ ᱠᱚᱣᱟ, ᱦᱤᱱᱟᱹ ᱱᱤᱭᱟᱹ ᱠᱟᱹᱢᱤ ᱛᱮᱜᱮ, ᱠᱟᱹᱢᱤ ᱛᱮᱜᱮ ᱩᱱᱠᱩ ᱵᱟᱝ ᱠᱚ ᱨᱚᱲ ᱦᱚᱪᱚ ᱟᱠᱚ ᱠᱟᱱᱟ, ᱦᱮᱸ? ᱟᱨ ᱥᱤᱠᱠᱷᱤᱛᱚ ᱡᱩᱣᱟᱹᱱ, ᱱᱮᱛᱟ ᱢᱚᱱᱛᱨᱤ ᱠᱚ ᱵᱟᱝ, ᱮᱭᱳ, ᱵᱟᱨ ᱫᱷᱟᱣ ᱢᱚᱪᱟ ᱠᱚ ᱪᱟᱦᱟᱵᱟ, ᱵᱟᱨ ᱫᱷᱟᱣ᱾ ᱢᱤᱫ ᱫᱷᱟᱣ ᱫᱚ ᱟᱸᱜᱚᱵ ᱥᱚᱢᱚᱭ ᱟᱨ ᱢᱤᱫ ᱫᱷᱟᱣ ᱫᱚ ᱫᱟᱠᱟ ᱡᱚᱢ ᱥᱚᱢᱚᱭ, ᱦᱮᱸ? ᱢᱮᱱᱠᱷᱟᱱ ᱦᱮᱸ ᱭᱳ, ᱭᱳ ᱜᱚ, ᱟᱢ ᱫᱚ, ᱭᱳ, ᱢᱮᱱᱠᱷᱟᱱ ᱦᱮᱸ ᱭᱳ, ᱪᱮᱫᱟᱜ ᱱᱩᱱᱟᱹᱜ ᱴᱩᱴᱩᱨᱤ ᱵᱩᱴᱩᱨᱤ ᱠᱟᱛᱮ ᱢᱮᱱᱟᱢ ᱛᱤᱧᱟᱹ ᱭᱳ ᱟᱢ ᱫᱚ? ᱪᱮᱫᱟᱜ ᱱᱩᱱᱟᱹᱜ ᱴᱩᱴᱩᱨᱤ ᱵᱩᱴᱩᱨᱤ ᱠᱟᱛᱮ ᱢᱮᱱᱟᱢ ᱛᱤᱧᱟᱹ? ᱵᱮᱴᱟ, ᱟᱢᱨᱮᱱ ᱢᱮᱥᱨᱟ ᱢᱟ ᱥᱟᱨᱦᱟ ᱥᱮᱸᱜᱮᱞ ᱡᱮᱞᱚ ᱡᱩᱞ ᱠᱟᱛᱮ ᱤᱲᱤᱡ ᱮᱱᱟ᱾ ᱦᱮᱞᱳ, ᱦᱮᱞᱳ᱾ ᱤᱧᱟᱹᱜ ᱢᱮᱫᱦᱟ ᱫᱚ ᱚᱠᱚᱭ ᱦᱚᱸ ᱵᱟᱹᱧ ᱩᱫᱩᱜ ᱟᱠᱟᱫ ᱠᱚᱣᱟ᱾ ᱢᱚᱱᱮ ᱨᱮ ᱢᱤᱫᱴᱟᱝ ᱜᱮ ᱦᱮᱡ ᱥᱮᱱ ᱞᱮᱱ ᱛᱤᱧᱟᱹ, ᱤᱧ ᱨᱮᱱ ᱢᱤᱫᱴᱟᱝ ᱜᱤᱫᱽᱨᱟᱹ ᱠᱚ ᱜᱚᱡ ᱟᱠᱟᱫᱮᱭᱟ, ᱢᱮᱱᱠᱷᱟᱱ ᱟᱨ ᱢᱤᱫᱴᱟᱝ ᱜᱤᱫᱽᱨᱟᱹ ᱫᱚ ᱵᱟᱧᱪᱟᱣ ᱢᱮᱱᱟᱭ ᱛᱤᱧᱟᱹ᱾ ᱡᱟᱦᱟᱸ ᱛᱤᱥ ᱵᱟᱝ ᱡᱟᱦᱟᱸ ᱛᱤᱥ ᱟᱭᱩ ᱟᱧᱪᱟᱨ ᱛᱮ ᱨᱩᱣᱟᱹᱲ ᱦᱤᱡᱩᱜ ᱜᱮᱭᱟᱭ᱾ ᱚᱱᱟ ᱠᱚᱭᱚᱜ ᱦᱚᱨ ᱨᱤᱧ ᱛᱟᱦᱮᱸ ᱠᱟᱱᱟ ᱵᱮᱴᱟ᱾ ᱛᱮᱦᱮᱧ ᱚᱱᱟ ᱟᱥ ᱯᱩᱨᱚᱱ ᱟᱠᱟᱱ ᱛᱤᱧᱟᱹ᱾ ᱭᱳ᱾ ᱚᱱᱟᱛᱮ ᱴᱩᱴᱩᱨᱤ ᱦᱚᱧ ᱚᱴᱟᱜ ᱠᱮᱫᱟ᱾ ᱟᱭᱳ, ᱟᱭᱳ, ᱟᱭᱳ᱾ ᱚᱠᱟᱨᱮᱢ ᱛᱟᱦᱮᱸ ᱠᱟᱱ ᱛᱤᱧᱟᱹ ᱵᱮᱴᱟ ᱩᱱᱟᱹᱜ ᱫᱤᱱ ᱫᱚ? ᱟᱭᱳ, ᱡᱚᱠᱷᱚᱱ ᱤᱧ ᱜᱮ ᱱᱚᱣᱟ ᱥᱟᱶᱛᱟ ᱨᱮ ᱥᱮ ᱡᱚᱛᱚ ᱜᱮ ᱤᱧ ᱠᱚ ᱵᱟᱲᱟᱭ ᱠᱟᱫᱤᱧᱟ, ᱤᱧ ᱨᱮᱱ ᱢᱮᱥᱨᱟ ᱤᱧᱤᱧ ᱜᱚᱡ ᱟᱠᱟᱫᱮᱭᱟ᱾ ᱦᱟᱥᱟ ᱡᱟᱭᱜᱟ ᱨᱮᱭᱟᱜ ᱡᱮᱢᱚᱱ ᱟᱞᱚ ᱦᱟᱹᱴᱤᱧᱚᱜ ᱛᱟᱹᱞᱤᱧ ᱢᱟ, ᱚᱱᱟ ᱦᱚᱛᱮᱡ ᱛᱮ ᱤᱧ ᱨᱮᱱ ᱢᱮᱥᱨᱟ ᱤᱧᱤᱧ ᱜᱚᱡ ᱠᱮᱫᱮᱭᱟ᱾ ᱦᱮᱸ ᱭᱳ, ᱟᱫᱚ ᱢᱟᱥᱮ ᱟᱢ ᱛᱚᱢ ᱵᱟᱲᱟᱭᱟ ᱤᱧ ᱨᱮᱱ ᱢᱮᱥᱨᱟ ᱤᱧᱤᱧ ᱜᱚᱡ ᱠᱮᱫᱮᱭᱟ, ᱢᱟᱥᱮ ᱞᱟᱹᱭ ᱢᱮ᱾ ᱵᱮᱴᱟ᱾ ᱵᱟᱲᱟᱭᱟᱢ ᱜᱮ, ᱡᱮ ᱦᱤᱞᱳᱜ ᱩᱱᱠᱩ ᱯᱩᱞᱤᱥ ᱠᱚ ᱤᱧ ᱥᱟᱥᱟᱵ ᱠᱚ ᱦᱮᱡ ᱮᱱᱟ ᱵᱟᱝ, ᱮᱱ ᱦᱤᱞᱳᱜ ᱜᱮ ᱦᱟᱱᱟ ᱟᱵᱚᱣᱟᱜ ᱦᱟᱱᱟ ᱵᱟᱹᱨᱩᱰᱚᱵᱷᱟ ᱥᱮᱫ ᱨᱤᱧ ᱥᱮᱱ ᱞᱮᱱᱟ᱾ ᱚᱸᱰᱮ ᱡᱚᱠᱷᱚᱱ ᱠᱷᱚᱵᱚᱨᱤᱧ ᱧᱟᱢ ᱠᱮᱫᱟ ᱡᱮ ᱤᱧ ᱥᱟᱥᱟᱵ ᱯᱩᱞᱤᱥ ᱠᱚ ᱦᱤᱡᱩᱜ ᱠᱟᱱᱟ, ᱪᱤᱠᱟᱹᱛᱤᱧ ᱥᱟᱵ ᱦᱚᱪᱚ ᱦᱩᱭᱩᱜᱼᱟ? ᱚᱱᱛᱮ ᱛᱮᱜᱮ ᱟᱵᱚᱣᱟᱜ ᱚᱱᱟ ᱨᱟᱦᱮᱲ ᱵᱟᱲᱜᱮ ᱞᱮᱠᱟ ᱛᱚ ᱵᱟᱝ, ᱚᱱᱮ ᱚᱱᱟ ᱟᱠᱟᱥᱵᱚᱱᱤ ᱵᱟᱜᱟᱱ ᱞᱮᱠᱟᱛᱮ ᱮᱠᱵᱟᱨᱮ ᱦᱟᱱᱟ ᱥᱟᱨᱡᱚᱢ ᱵᱤᱨ ᱵᱤᱨ ᱛᱮ ᱡᱷᱟᱲᱠᱷᱚᱸᱰ ᱤᱧ ᱵᱚᱞᱚ ᱩᱛᱟᱹᱨ ᱮᱱᱟ ᱭᱳ, ᱡᱷᱟᱲᱠᱷᱚᱸᱰ᱾ ᱵᱮᱴᱟ᱾ ᱵᱟᱲᱟᱭᱟᱢ ᱭᱳ, ᱚᱸᱰᱮ ᱫᱚᱢᱮ ᱜᱟᱛᱮᱧ ᱡᱩᱴᱟᱹᱣ ᱟᱠᱟᱫ ᱠᱚᱣᱟ ᱭᱳ᱾ ᱩᱱᱠᱩ ᱜᱟᱛᱮ ᱠᱚ ᱵᱟᱝ, ᱡᱚᱛᱚ ᱠᱟᱛᱷᱟᱧ ᱞᱟᱹᱭ ᱟᱠᱟᱫ ᱠᱚᱣᱟ ᱭᱳ᱾ ᱟᱨ ᱩᱱᱠᱩ ᱦᱚᱸ ᱱᱚᱝᱠᱟ ᱜᱚᱲᱚ ᱥᱚᱯᱚᱦᱚᱫ ᱠᱚ ᱮᱢ ᱠᱟᱣᱫᱤᱧᱟ ᱵᱟᱝ᱾ ᱚᱱᱟ ᱡᱷᱟᱲᱠᱷᱚᱸᱰ ᱫᱚ ᱵᱟᱝ ᱭᱳ, ᱤᱧ ᱫᱚ ᱚᱱᱟ ᱜᱚᱴᱟ ᱡᱷᱟᱲᱠᱷᱚᱸᱰ, ᱜᱚᱴᱟ ᱩᱲᱤᱥᱥᱟ, ᱜᱚᱴᱟ ᱵᱤᱦᱟᱨ, ᱜᱚᱴᱟ ᱟᱥᱟᱢ ᱡᱩᱣᱟᱹᱱ ᱜᱟᱶᱛᱟᱧ ᱛᱮᱭᱟᱨ ᱨᱟᱠᱟᱵ ᱟᱠᱟᱫᱟ ᱭᱳ, ᱡᱩᱣᱟᱹᱱ ᱜᱟᱶᱛᱟ᱾ ᱟᱨ ᱩᱱᱠᱩ ᱜᱮ ᱤᱧ ᱨᱮᱱ ᱜᱟᱛᱮ ᱫᱚ ᱭᱳ᱾ ᱢᱮᱱᱠᱷᱟᱱ ᱵᱟᱲᱟᱭᱟᱢ ᱭᱳ, ᱢᱚᱞᱚᱝ ᱵᱟᱹᱲᱤᱡ ᱛᱤᱧᱟ, ᱵᱮᱝᱜᱚᱞ ᱫᱤᱥᱚᱢ ᱨᱮᱫᱚ ᱤᱧ ᱫᱚ ᱢᱟᱛᱨᱚ 20,000 ᱴᱟᱠᱟ ᱨᱮᱱ ᱯᱷᱮᱨᱟᱨᱤ ᱟᱥᱟᱢᱤ ᱠᱟᱹᱱᱟᱹᱧ ᱭᱳ, 20,000 ᱴᱟᱠᱟ ᱨᱮᱱ᱾ ᱵᱟᱲᱟᱭᱟᱢ ᱭᱳ, ᱤᱧ ᱡᱚᱠᱷᱚᱱ ᱦᱟᱱᱛᱮ ᱱᱟᱛᱮᱧ ᱫᱟᱬᱟ ᱟᱠᱟᱫᱟ ᱵᱟᱝ, ᱚᱠᱟ ᱚᱠᱟ ᱯᱚᱱᱚᱛ ᱨᱮᱫᱚ ᱚᱱᱟ ᱯᱩᱞᱤᱥ ᱵᱚᱛᱚᱨ ᱛᱮ ᱚᱠᱟ ᱴᱷᱮᱱ ᱫᱚᱧ ᱥᱟᱡᱟᱣ ᱠᱟᱱᱟ, ᱤᱧ ᱫᱚ ᱢᱤᱫᱴᱟᱝ ᱠᱷᱮᱯᱟ᱾ ᱵᱮᱴᱟ᱾ ᱚᱠᱟ ᱯᱚᱱᱚᱛ ᱨᱮᱧ ᱥᱟᱡᱟᱣ ᱠᱟᱱᱟ, ᱤᱧ ᱫᱚ ᱢᱤᱫᱴᱟᱝ ᱠᱚᱝᱠᱟ ᱯᱟᱹᱲᱤᱭᱟᱹ ᱠᱚᱝᱠᱟ᱾ ᱵᱮᱴᱟ᱾ ᱚᱠᱟ ᱯᱚᱱᱚᱛ ᱨᱮᱫᱚᱧ ᱥᱟᱡᱟᱣ ᱠᱟᱱᱟ, ᱤᱧ ᱫᱚ ᱢᱤᱫᱴᱟᱝ ᱯᱟᱜᱽᱞᱟ ᱭᱳ, ᱯᱟᱜᱽᱞᱟ ᱭᱳ᱾ ᱟᱨ ᱚᱠᱟ ᱯᱚᱱᱚᱛ ᱨᱮᱫᱚ ᱡᱚᱠᱷᱚᱱᱤᱧ ᱛᱟᱲᱟᱢ ᱠᱟᱫᱟ, ᱩᱱ ᱥᱚᱢᱚᱭᱤᱧ ᱥᱟᱡᱟᱣ ᱠᱟᱱᱟ, ᱥᱩᱴ ᱵᱩᱴ ᱦᱚᱨᱚᱜ ᱠᱟᱛᱮ ᱢᱟᱨᱟᱝ ᱮᱴᱟᱪᱤ ᱛᱮ ᱤᱧ ᱫᱚ ᱟᱹᱰᱤ ᱢᱟᱨᱟᱝ ᱚᱯᱷᱤᱥᱟᱨᱤᱧ ᱥᱟᱡᱟᱣ ᱠᱟᱱᱟ ᱭᱳ᱾ ᱦᱮᱸ ᱭᱳ, ᱵᱟᱲᱟᱭᱟᱢ, ᱫᱚᱢᱮᱧ ᱫᱟᱬᱟ ᱠᱟᱫᱟ᱾ ᱜᱚᱴᱟ ᱫᱤᱥᱚᱢᱤᱧ ᱫᱟᱬᱟ ᱟᱠᱟᱫᱟ, ᱜᱚᱴᱟ ᱫᱤᱥᱚᱢ᱾ ᱢᱮᱱᱠᱷᱟᱱ ᱵᱟᱲᱟᱭᱟᱢ ᱭᱳ, ᱩᱱᱠᱩ ᱫᱟᱬᱟ ᱫᱟᱬᱟ ᱛᱮᱜᱮ ᱵᱟᱝ, ᱜᱚᱴᱟ ᱫᱤᱥᱚᱢ ᱦᱚᱲ ᱤᱧ ᱠᱚ ᱩᱨᱩᱢᱤᱧᱟ ᱭᱳ᱾ ᱪᱮᱫ ᱞᱮᱠᱟ ᱛᱮᱦᱮᱧ ᱵᱤᱯᱞᱚᱵ ᱥᱚᱨᱮᱱ ᱠᱚ ᱩᱨᱩᱢᱮ ᱠᱟᱱᱟ, ᱚᱱᱮ ᱚᱱᱠᱟ ᱜᱮ ᱤᱧ ᱦᱚᱸ ᱜᱚᱴᱟ ᱫᱤᱥᱚᱢ ᱠᱚ ᱩᱨᱩᱢ ᱟᱠᱟᱫᱤᱧᱟ, ᱜᱚᱴᱟ ᱫᱤᱥᱚᱢ᱾ ᱢᱮᱱᱠᱷᱟᱱ, ᱮᱭ, ᱵᱮᱴᱟ᱾ ᱟᱨ ᱩᱱᱠᱩ ᱜᱮ ᱤᱧ ᱨᱮᱱ ᱜᱟᱛᱮ ᱫᱚ᱾ ᱢᱮᱱᱠᱷᱟᱱ ᱢᱟ, ᱭᱳ! ᱵᱮᱴᱟ᱾ ᱨᱟᱹᱦᱤ ᱢᱟᱹᱭ! ᱨᱟᱹᱦᱤ ᱢᱟᱹᱭ ᱡᱟᱦᱟᱸᱭ ᱠᱚ ᱜᱚᱡ ᱟᱠᱟᱫᱮᱭᱟ, ᱩᱱᱠᱩ ᱫᱚ ᱵᱟᱹᱭ ᱵᱟᱹᱭ ᱛᱮ ᱢᱤᱫ ᱢᱤᱫ ᱛᱮ ᱯᱟᱱᱛᱮ ᱠᱟᱛᱮ ᱧᱟᱢᱮᱫ ᱠᱚᱣᱟ ᱭᱳ᱾ ᱡᱟᱦᱟᱸᱭ ᱠᱷᱟᱹᱛᱤᱨ ᱛᱮ ᱛᱮᱦᱮᱧ ᱱᱚᱣᱟ ᱜᱚᱴᱟ ᱟᱵᱚ ᱥᱟᱶᱛᱟ, ᱜᱚᱴᱟ ᱫᱤᱥᱚᱢ ᱯᱩᱞᱤᱥᱟᱜ ᱠᱷᱟᱛᱟ ᱨᱮ ᱤᱧ ᱫᱚ ᱛᱮᱦᱮᱧ ᱢᱤᱫᱴᱟᱝ ᱟᱥᱟᱢᱤ᱾ ᱵᱮᱴᱟ᱾ ᱩᱱᱠᱩ ᱠᱟᱹᱭᱫᱷᱤ ᱫᱚ ᱢᱤᱫ ᱢᱤᱫ ᱛᱤᱧ ᱧᱟᱢ᱾ ᱯᱟᱱᱛᱮ ᱯᱟᱱᱛᱮ, ᱦᱩᱭ ᱜᱮ ᱯᱟᱱᱛᱮ᱾ ᱵᱟᱲᱟᱭᱟᱢ ᱭᱳ, ᱱᱚᱣᱟ ᱫᱚ ᱟᱵᱚᱣᱟᱜ ᱜᱷᱟᱨᱚᱸᱡᱽ ᱫᱚ ᱵᱟᱝ ᱭᱳ᱾ ᱜᱚᱴᱟ ᱫᱤᱥᱚᱢ ᱜᱮ, ᱜᱚᱴᱟ ᱯᱚᱱᱚᱛ ᱜᱮ ᱟᱵᱚ ᱟᱹᱫᱤᱵᱟᱹᱥᱤ ᱪᱮᱛᱟᱱ ᱟᱫᱚ ᱟᱹᱫᱤᱵᱟᱹᱥᱤ ᱠᱚᱨᱮᱱ ᱱᱩᱠᱩ ᱢᱟᱹᱭ ᱠᱚ ᱪᱮᱛᱟᱱ ᱜᱮ ᱱᱚᱜᱼᱚ ᱱᱚᱝᱠᱟᱱ ᱜᱷᱚᱴᱚᱱᱟ ᱜᱷᱚᱴᱚᱱᱟᱜ ᱠᱟᱱᱟ ᱭᱳ ᱵᱟᱵᱟ᱾ ᱵᱮᱴᱟ᱾ ᱚᱱᱟ ᱦᱟᱛᱟᱣ ᱞᱟᱹᱜᱤᱫ, ᱚᱱᱟ ᱦᱟᱨᱟ ᱦᱟᱛᱟᱣ ᱞᱟᱹᱜᱤᱫ ᱵᱟᱝ, ᱡᱚᱛᱚ ᱡᱩᱣᱟᱹᱱ ᱠᱚᱣᱟᱜ, ᱡᱩᱣᱟᱹᱱ ᱜᱟᱶᱛᱟ ᱨᱮ ᱡᱟᱦᱟᱸ ᱛᱤᱱᱟᱹᱜ ᱥᱚᱦᱮᱫ ᱠᱚ ᱢᱮᱱᱟᱜ ᱠᱚᱣᱟ, ᱡᱚᱛᱚ ᱡᱩᱣᱟᱹᱱ ᱠᱚᱣᱟᱜ ᱢᱚᱱᱮ ᱡᱤᱣᱤ ᱨᱮ ᱦᱟᱨᱟ ᱦᱟᱛᱟᱣ ᱞᱟᱹᱜᱤᱫ ᱫᱟᱹᱣ ᱫᱟᱹᱣ ᱠᱟᱛᱮ ᱥᱮᱸᱜᱮᱞ ᱡᱩᱞᱩᱜ ᱠᱟᱱᱟ ᱭᱳ᱾ ᱛᱷᱤᱨ ᱫᱚ ᱵᱟᱹᱱᱩᱜ ᱠᱚᱣᱟ ᱭᱳ, ᱛᱷᱤᱨ ᱫᱚ ᱵᱟᱹᱱᱩᱜ ᱠᱚᱣᱟ᱾ ᱩᱱᱠᱩ ᱫᱚ ᱠᱚᱝᱠᱟ ᱦᱚᱯᱚᱱ ᱞᱮᱠᱟ ᱛᱷᱤᱨ ᱫᱚ ᱵᱟᱝ ᱠᱚ ᱛᱟᱦᱮᱱ ᱭᱳ ᱛᱮᱦᱮᱧ ᱫᱚ᱾ ᱵᱮᱴᱟ᱾ ᱟᱨ ᱩᱱᱠᱩ ᱜᱮ ᱜᱟᱛᱮ ᱫᱚ ᱭᱳ ᱤᱧᱨᱮᱱ᱾ ᱩᱱᱠᱩ ᱜᱮ ᱤᱧᱨᱮᱱ ᱜᱟᱛᱮ᱾ ᱵᱮᱴᱟ, ᱚᱱᱟ ᱠᱚᱫᱚ ᱠᱟᱛᱷᱟ ᱫᱚ ᱛᱟᱦᱮᱸ ᱦᱚᱪᱚᱣᱟᱱᱤᱡ᱾ ᱩᱱᱟᱹᱜ ᱫᱤᱱ ᱯᱚᱨᱮ ᱟᱢ ᱤᱧ ᱴᱷᱮᱱᱮᱢ ᱦᱮᱡ ᱟᱠᱟᱱᱟ᱾ ᱫᱮᱞᱟ ᱠᱟᱹᱴᱤᱡ ᱫᱩᱲᱩᱵ ᱡᱤᱨᱟᱹᱣ ᱞᱮᱱ ᱢᱮ ᱵᱮᱴᱟ᱾ ᱦᱮᱸ ᱭᱳ, ᱫᱚᱢᱮᱧ ᱫᱟᱬᱟ ᱟᱠᱟᱫᱟ ᱛᱚ, ᱫᱚᱢᱮ ᱞᱟᱸᱜᱟᱧ ᱵᱩᱡᱽ ᱫᱟ ᱭᱳ᱾ ᱮᱭ ᱭᱳ, ᱦᱮᱸ, ᱮᱭ ᱭᱳ, ᱭᱳ, ᱭᱳ ᱜᱚ᱾ ᱵᱮᱴᱟ᱾ ᱢᱟᱥᱮ ᱦᱟᱱᱟ ᱦᱩᱰᱤᱧ ᱵᱤᱫᱟᱹᱞ ᱨᱮ ᱪᱮᱫ ᱞᱮᱠᱟ ᱦᱟᱱᱟ ᱦᱚᱵᱚᱨ ᱠᱟᱛᱮᱢ ᱡᱟᱹᱯᱤᱫᱤᱧ ᱠᱟᱱ ᱛᱟᱦᱮᱸᱫ, ᱢᱟᱥᱮ ᱢᱤᱫ ᱫᱷᱟᱣ ᱦᱚᱵᱚᱨ ᱠᱟᱛᱮ ᱡᱟᱹᱯᱤᱫᱤᱧ ᱢᱮᱥᱮ᱾ ᱵᱮᱴᱟ, ᱟᱢ ᱫᱚ ᱱᱤᱛᱚᱜ ᱦᱚᱸᱢ ᱠᱟᱹᱴᱤᱡ ᱤᱫᱤᱭᱚᱜ ᱠᱟᱱ ᱜᱮᱭᱟ᱾ ᱟᱢ ᱟᱭᱳᱣᱟᱜ ᱥᱚᱦᱟᱜᱽ ᱫᱩᱞᱟᱹᱲ ᱱᱤᱛᱚᱜ ᱨᱮᱦᱚᱸ ᱵᱟᱢ ᱦᱤᱲᱤᱧ ᱫᱟᱲᱮᱭᱟᱜ ᱠᱟᱱᱟ᱾ ᱪᱤᱠᱟᱹᱛᱤᱧ ᱦᱤᱲᱤᱧ ᱭᱳ, ᱪᱤᱠᱟᱹᱛᱤᱧ ᱦᱤᱲᱤᱧᱟ? ᱫᱮᱥ ᱨᱤᱧ ᱛᱟᱦᱮᱱ ᱨᱮᱦᱚᱸ ᱭᱳ, ᱵᱤᱫᱮᱥ ᱨᱤᱧ ᱛᱟᱦᱮᱱ ᱨᱮᱦᱚᱸ, ᱡᱟᱱᱟᱢ ᱟᱭᱳᱣᱟᱜ ᱥᱚᱦᱟᱜᱽ ᱫᱩᱞᱟᱹᱲ ᱫᱚ ᱪᱤᱠᱟᱹᱛᱤᱧ ᱦᱤᱲᱤᱧᱟ ᱭᱳ? ᱪᱤᱠᱟᱹᱛᱤᱧ ᱦᱤᱲᱤᱧᱟ, ᱪᱤᱠᱟᱹᱛᱤᱧ ᱦᱤᱲᱤᱧᱟ? ᱵᱮᱴᱟ, ᱦᱮᱸ ᱛᱚ ᱵᱟᱵᱟ, ᱚᱱᱟ ᱠᱚᱫᱚ ᱛᱟᱦᱮᱸ ᱦᱚᱪᱚ᱾ ᱫᱮᱞᱟ ᱛᱚ, ᱟᱢ ᱟᱭᱳᱣᱟᱜ ᱦᱚᱵᱚᱨ ᱨᱮ ᱠᱟᱹᱴᱤᱡ ᱡᱟᱹᱯᱤᱫ ᱡᱤᱨᱟᱹᱣ ᱞᱮᱱ᱾ ᱦᱳᱭ ᱭᱳ, ᱢᱟᱥᱮ ᱠᱟᱹᱴᱤᱡ ᱦᱚᱵᱚᱨᱤᱧ ᱢᱮ᱾ ᱫᱮᱞᱟ ᱵᱮᱴᱟ᱾ ᱦᱮᱸ ᱭᱳ᱾ ᱡᱟᱹᱯᱤᱫ, ᱡᱟᱹᱯᱤᱫ, ᱡᱟᱹᱯᱤᱫ ᱢᱮᱥᱮ, ᱤᱧᱨᱮᱱ ᱥᱳᱱᱟ ᱵᱮᱴᱟ᱾ ᱡᱟᱱᱟᱢ ᱟᱭᱳ ᱥᱚᱦᱟᱜᱽ ᱫᱩᱞᱟᱹᱲ ᱪᱤᱠᱟᱹᱢ ᱦᱤᱲᱤᱧᱟ? ᱡᱟᱱᱟᱢ ᱟᱭᱳ᱾ ᱦᱮᱸ᱾ ᱦᱮᱞᱳ, ᱥᱟᱨ, ᱤᱧ ᱨᱮᱱ ᱜᱤᱫᱽᱨᱟᱹ ᱚᱲᱟᱜ ᱛᱮ ᱦᱮᱡ ᱟᱠᱟᱱᱟᱭ᱾ ᱞᱚᱜᱚᱱ ᱦᱤᱡᱩᱜ ᱛᱮ ᱥᱟᱵ ᱤᱫᱤᱭᱮ ᱯᱮ᱾ ᱦᱮᱸ, ᱦᱮᱸ ᱥᱟᱨ᱾ ᱱᱤᱛᱚᱜ ᱫᱚ ᱤᱧ ᱨᱮᱱ ᱜᱤᱫᱽᱨᱟᱹᱭ ᱡᱟᱹᱯᱤᱫ ᱟᱠᱟᱫᱟ, ᱚᱲᱟᱜ ᱨᱮᱜᱮ ᱢᱮᱱᱟᱜ ᱟᱠᱟᱫᱮᱭᱟ᱾ ᱞᱚᱜᱚᱱ ᱦᱤᱡᱩᱜ ᱛᱮ ᱥᱟᱵ ᱤᱫᱤᱭᱮ ᱯᱮ᱾ ᱦᱮᱸ, ᱦᱮᱸ ᱥᱟᱨ, ᱢᱟ ᱮᱱᱠᱷᱟᱱ ᱫᱚᱦᱚ ᱠᱤᱫᱟᱹᱧ᱾ ᱵᱮᱴᱟ, ᱢᱟ ᱵᱮᱨᱮᱫ ᱢᱮ, ᱱᱚᱰᱮ ᱫᱚ ᱟᱞᱚᱢ ᱡᱟᱹᱯᱤᱫᱟ᱾ ᱪᱚᱞᱚ ᱚᱲᱟᱜ ᱥᱮᱫ ᱨᱮᱜᱮ ᱡᱟᱹᱯᱤᱫ ᱢᱮ᱾ ᱨᱩᱥᱤᱠᱟ ᱩᱯᱟᱹᱞ ᱵᱟᱦᱟ ᱜᱟᱶᱛᱟ, ᱟᱯᱮᱭᱟᱜ ᱚᱠᱛᱚ ᱫᱚ ᱟᱨ 29 ᱢᱤᱱᱤᱴ ᱥᱟᱨᱮᱡ ᱢᱮᱱᱟᱜᱼᱟ᱾ ᱭᱳ, ᱟᱥᱚᱞᱮ, ᱮᱭ ᱭᱳ, ᱫᱚᱢᱮᱧ ᱞᱟᱸᱜᱟ ᱟᱠᱟᱱᱟ ᱛᱚ, ᱚᱱᱟᱛᱤᱧ ᱡᱟᱹᱯᱤᱫ ᱜᱚᱫ ᱞᱮᱫᱟ ᱚᱸᱰᱮ ᱜᱮ᱾ ᱢᱮᱱᱠᱷᱟᱱ ᱦᱮᱸ ᱭᱳ, ᱤᱧᱟᱹᱜ ᱫᱚ ᱨᱮᱸᱜᱮᱡ ᱫᱚ ᱵᱟᱹᱱᱩᱜ ᱛᱤᱧᱟᱹ ᱭᱳ, ᱢᱮᱱᱠᱷᱟᱱ ᱟᱢᱟᱜ ᱢᱚᱱᱮ ᱡᱤᱣᱤ ᱨᱮ ᱱᱩᱱᱟᱹᱜ ᱨᱮᱸᱜᱮᱡ ᱛᱟᱢ᱾ ᱵᱮᱴᱟ᱾ ᱢᱚᱴᱷᱮ 20,000 ᱴᱟᱠᱟ ᱞᱟᱹᱜᱤᱫ ᱛᱮ ᱛᱮᱦᱮᱧ ᱟᱢᱨᱮᱱ ᱜᱤᱫᱽᱨᱟᱹ ᱯᱩᱞᱤᱥ ᱴᱷᱮᱱᱮᱢ ᱥᱟᱵ ᱦᱚᱪᱚᱭ ᱞᱟᱹᱜᱤᱫᱚᱜ ᱠᱟᱱᱟ? ᱵᱮᱴᱟ᱾ ᱮᱭ ᱭᱳ, ᱟᱢ ᱫᱚ ᱤᱧ ᱨᱮᱱ ᱟᱭᱳ ᱫᱚ ᱵᱟᱝ ᱠᱟᱱᱟ᱾ ᱟᱢ ᱫᱚ ᱤᱧᱟᱹᱜ ᱡᱤᱭᱚᱱ ᱨᱮ ᱢᱤᱫᱴᱟᱝ ᱰᱟᱹᱱ ᱠᱟᱱᱟᱢ ᱭᱳ, ᱰᱟᱹᱱ ᱠᱟᱱᱟᱢ᱾ ᱵᱮᱴᱟ᱾ ᱮᱭ ᱭᱳ, ᱛᱤᱱᱟᱹᱜ ᱴᱟᱠᱟ ᱨᱮᱭᱟᱜ ᱞᱟᱹᱠᱛᱤ ᱛᱟᱦᱮᱸ ᱠᱟᱱ ᱛᱟᱢᱟ? ᱛᱤᱱᱟᱹᱜ ᱴᱟᱠᱟ? ᱤᱧ ᱨᱮᱱ ᱡᱩᱣᱟᱹᱱ ᱜᱟᱶᱛᱟ ᱨᱮᱱ ᱥᱚᱦᱮᱫ ᱠᱚ ᱩᱱᱟᱹᱜ ᱢᱮᱱᱟᱜ ᱠᱚᱣᱟ, ᱱᱤᱛ ᱡᱩᱫᱤ 1 ᱴᱟᱠᱟ ᱠᱟᱛᱮ ᱠᱚ ᱮᱢᱟ ᱵᱟᱝ, 15 ᱛᱷᱮᱠᱮ 20 ᱞᱟᱠᱷ ᱴᱟᱠᱟ ᱦᱩᱭᱩᱜᱼᱟ ᱭᱳ᱾ ᱵᱮᱴᱟ᱾ ᱢᱤᱫ ᱠᱟᱛᱷᱟ ᱫᱚ ᱟᱢ ᱴᱷᱮᱱ 1-2 ᱞᱟᱠᱷ ᱴᱟᱠᱟ ᱫᱚ ᱦᱮᱡ ᱟᱢ ᱜᱮᱭᱟ ᱭᱳ, ᱢᱮᱱᱠᱷᱟᱱ ᱟᱢ ᱫᱚ, ᱮᱭ ᱭᱳ, ᱟᱢ ᱫᱚ ᱱᱩᱱᱟᱹᱜ ᱡᱷᱤᱞᱤᱠ ᱡᱷᱤᱯᱤᱨ, ᱡᱷᱤᱞᱤᱠ ᱡᱷᱤᱯᱤᱨ ᱦᱚᱸ ᱚᱱᱟ ᱵᱮᱲ ᱵᱟᱠᱷᱳᱞ ᱛᱟᱞᱟᱨᱮ ᱤᱧᱟᱹᱜ ᱵᱩᱠᱟᱹ ᱛᱚᱯᱟ ᱱᱚᱣᱟ ᱵᱮᱲ ᱵᱟᱠᱷᱳᱞ ᱛᱟᱞᱟᱨᱮ ᱟᱢ ᱫᱚ ᱱᱟᱯᱟᱭ ᱥᱮᱫ ᱛᱟᱦᱮᱱ ᱛᱤᱧ ᱢᱮ ᱭᱳ᱾ ᱵᱮᱴᱟ᱾ ᱤᱧ ᱫᱚ ᱱᱚᱰᱮ ᱫᱚ ᱟᱫᱚ ᱵᱟᱹᱧ ᱛᱟᱦᱮᱱᱟ ᱭᱳ᱾ ᱵᱟᱠᱷᱟᱱ ᱯᱩᱞᱤᱥ ᱱᱤᱛ ᱠᱚ ᱥᱟᱵᱤᱧᱟ᱾ ᱤᱧ ᱫᱚ ᱵᱮᱴᱟ᱾ ᱱᱚᱰᱮ ᱠᱷᱚᱱᱤᱧ ᱵᱮᱴᱟ, ᱤᱧ ᱫᱚ ᱱᱚᱰᱮ ᱤᱧ ᱨᱮᱱ ᱵᱮᱴᱟ ᱜᱤᱫᱽᱨᱟᱹᱭ ᱟᱫ ᱟᱠᱟᱱ ᱛᱤᱧᱟᱹ᱾ ᱟᱨ ᱡᱚᱢᱟ ᱵᱮᱴᱟ᱾ ᱟᱢᱟᱜ ᱡᱟᱦᱟᱸ ᱪᱮᱫ ᱦᱩᱭ ᱞᱮᱱᱠᱷᱟᱱ, ᱤᱧ ᱫᱚ ᱪᱤᱠᱟᱹᱛᱮ ᱵᱟᱧᱪᱟᱣ ᱤᱧ ᱛᱟᱦᱮᱱᱟ ᱵᱮᱴᱟ? ᱮᱭ ᱭᱳ᱾ ᱚᱠᱚᱭ ᱞᱟᱹᱜᱤᱫ ᱛᱮ ᱵᱟᱧᱪᱟᱣ ᱤᱧ ᱛᱟᱦᱮᱱᱟ? ᱦᱮᱸ ᱭᱳ᱾ ᱛᱟᱨ ᱢᱟᱱᱮ ᱟᱢᱮᱢ ᱞᱟᱹᱭ ᱞᱟᱹᱜᱤᱫᱚᱜ ᱠᱟᱱᱟ, ᱤᱧᱤᱧ ᱢᱤᱥᱨᱟ ᱤᱧᱤᱧ ᱜᱚᱡ ᱠᱮᱫᱮ, ᱱᱚᱣᱟᱧ ᱦᱮᱢᱟ? ᱵᱮᱴᱟ, ᱤᱧᱟᱹᱜ ᱥᱩᱠ ᱟᱨ ᱥᱟᱱᱛᱤ ᱞᱟᱹᱜᱤᱫ ᱛᱮ ᱚᱱᱟ ᱜᱮ ᱥᱤᱠᱟᱹᱨ ᱦᱟᱛᱟᱣ ᱦᱩᱭᱩᱜ ᱛᱟᱢᱟ ᱵᱮᱴᱟ᱾ ᱟᱭᱳ᱾ ᱵᱮᱴᱟ᱾ ᱛᱟᱨ ᱢᱟᱱᱮ ᱟᱢᱮᱢ ᱞᱟᱹᱭ ᱞᱟᱹᱜᱤᱫᱚᱜ ᱠᱟᱱᱟ, ᱫᱟᱹᱭ ᱵᱤᱨᱩᱫᱽ ᱨᱮ, ᱵᱟᱹᱭᱨᱤ ᱠᱚ ᱵᱤᱨᱩᱫᱽ ᱨᱮ ᱢᱤᱫ ᱠᱟᱛᱷᱟ ᱦᱚᱸ ᱟᱞᱚᱧ ᱨᱚᱲ ᱢᱟ᱾ ᱵᱮᱴᱟ᱾ ᱛᱟᱨ ᱢᱟᱱᱮ ᱟᱢ ᱫᱚ ᱛᱮᱦᱮᱧ ᱠᱷᱚᱱᱮᱢ ᱥᱟᱡᱟᱣᱤᱧ ᱠᱟᱱᱟ᱾ ᱤᱧ ᱫᱚ ᱟᱢᱨᱮᱱ ᱢᱤᱫᱴᱮᱱ ᱠᱚᱝᱠᱟ ᱦᱚᱯᱚᱱ᱾ ᱦᱳᱭ ᱵᱮᱴᱟ, ᱦᱳᱭ᱾ ᱟᱢ ᱫᱚ ᱛᱮᱦᱮᱧ ᱠᱷᱚᱱᱟᱜ ᱤᱧ ᱨᱮᱱ ᱢᱤᱫᱴᱟᱝ ᱠᱚᱝᱠᱟ ᱦᱚᱯᱚᱱ᱾ ᱟᱭᱳ, ᱟᱨ ᱡᱩᱫᱤ ᱠᱮᱥ ᱵᱤᱪᱟᱹᱨ ᱨᱮ ᱤᱧᱟᱹᱜ ᱯᱷᱟᱸᱥᱤ ᱦᱩᱭᱩᱜ ᱛᱤᱧ? ᱵᱟᱝᱟ ᱵᱮᱴᱟ, ᱵᱟᱝ᱾ ᱚᱱᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱚᱱᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱚᱱᱟᱛᱤᱧ ᱢᱮᱛᱟᱢ ᱠᱟᱱᱟ ᱭᱳ, ᱟᱢᱟᱜ ᱠᱟᱛᱷᱟ ᱫᱚ ᱤᱧ ᱫᱚ ᱵᱟᱹᱧ ᱵᱟᱛᱟᱣ ᱦᱟᱛᱟᱣᱟ᱾ ᱟᱢᱟᱜ ᱠᱟᱛᱷᱟ ᱫᱚ ᱵᱟᱹᱧ ᱵᱟᱛᱟᱣ ᱦᱟᱛᱟᱣᱟ᱾ ᱤᱧ ᱜᱚᱴᱟ ᱫᱤᱥᱚᱢ ᱨᱮᱱ ᱡᱩᱣᱟᱹᱱ ᱠᱚ ᱠᱟᱹᱭ ᱵᱤᱨᱩᱫᱽ ᱨᱮ, ᱵᱟᱹᱭᱨᱤ ᱠᱚ ᱵᱤᱨᱩᱫᱽ ᱨᱮ ᱦᱩᱞᱥᱟᱹᱭ ᱥᱮᱸᱜᱮᱞ ᱠᱚ ᱡᱩᱞ ᱞᱟᱹᱜᱤᱫᱚᱜ ᱠᱟᱱᱟ, ᱟᱨ ᱚᱱᱠᱟᱱ ᱫᱤᱱ ᱨᱮ ᱟᱢ ᱫᱚᱢ ᱢᱤᱛᱟᱹᱧ ᱠᱟᱱᱟ ᱡᱮᱞ ᱨᱮ ᱫᱩᱲᱩᱵ ᱠᱚ᱾ ᱵᱟᱝ ᱭᱳ, ᱵᱟᱝ᱾ ᱠᱚᱝᱠᱟ ᱦᱚᱯᱚᱱ ᱥᱟᱡᱟᱣ ᱠᱟᱛᱮ ᱤᱧ ᱫᱚ ᱡᱮᱞ ᱨᱮᱫᱚ ᱵᱟᱹᱧ ᱫᱩᱲᱩᱵ ᱠᱚᱜᱼᱟ ᱭᱳ, ᱵᱟᱹᱧ ᱫᱩᱲᱩᱵ ᱠᱚᱜᱼᱟ᱾ ᱵᱮᱴᱟ᱾ ᱟᱭᱳ, ᱦᱮᱸ! ᱮ ᱟᱭᱳ, ᱱᱚᱰᱮ ᱫᱚ ᱵᱮᱥᱤ ᱜᱷᱟᱹᱲᱤᱡ ᱵᱟᱹᱧ ᱛᱟᱦᱮᱱᱟ, ᱵᱟᱠᱷᱟᱱ ᱱᱤᱛ ᱜᱮ ᱯᱩᱞᱤᱥ ᱠᱚ ᱦᱤᱡᱩᱜᱼᱟ᱾ ᱥᱟᱵᱮᱧ ᱠᱚ, ᱟᱢᱮᱢ ᱯᱷᱳᱱ ᱠᱟᱜ ᱠᱚᱣᱟ᱾ 20,000 ᱴᱟᱠᱟ ᱞᱟᱹᱜᱤᱫ ᱮᱢ ᱯᱷᱳᱱ ᱠᱟᱜ ᱠᱚᱣᱟ ᱭᱳ᱾ 20,000 ᱴᱟᱠᱟ᱾ ᱤᱧ ᱱᱚᱰᱮ ᱵᱟᱹᱧ ᱯᱷᱳᱱ ᱭᱳ᱾ ᱵᱟᱠᱷᱟᱱ ᱠᱚ ᱯᱩᱞᱤᱥ ᱠᱚ ᱥᱟᱵᱮᱧ ᱭᱳ, ᱯᱩᱞᱤᱥ ᱠᱚ ᱥᱟᱵᱮᱧ ᱭᱳ᱾ ᱵᱟᱝ, ᱵᱮᱴᱟ᱾ ᱱᱚᱰᱮ ᱠᱷᱚᱱ ᱤᱧ ᱫᱚ ᱵᱟᱝᱟ ᱵᱮᱴᱟ, ᱵᱟᱝ᱾ ᱭᱳ! ᱱᱚᱰᱮ ᱠᱷᱚᱱ ᱫᱚ ᱚᱠᱟ ᱛᱮᱦᱚᱸ ᱵᱟᱹᱧ ᱤᱧᱟᱹᱜ ᱛᱟᱲᱟᱢ ᱰᱟᱦᱟᱨ ᱠᱷᱚᱱ ᱥᱟᱦᱟᱜ ᱢᱮ ᱭᱳ᱾ ᱵᱟᱝᱟ ᱵᱮᱴᱟ, ᱵᱟᱝ᱾ ᱛᱮᱦᱮᱧ ᱠᱷᱚᱱ ᱟᱢᱟᱜ ᱛᱟᱲᱟᱢ ᱰᱟᱦᱟᱨ ᱟᱨ ᱤᱧᱟᱹᱜ ᱛᱟᱲᱟᱢ ᱰᱟᱦᱟᱨ ᱫᱚ ᱵᱷᱮᱜᱟᱨ ᱥᱟᱹᱨᱤᱭᱮᱱᱟ ᱭᱳ, ᱵᱷᱮᱜᱟᱨ ᱥᱟᱹᱨᱤᱭᱮᱱᱟ᱾ ᱤᱧ ᱵᱮᱴᱟ᱾ ᱫᱟᱹᱲ ᱨᱮᱱᱟᱜ ᱟᱞᱚᱢ ᱪᱮᱥᱴᱟᱭᱟ, ᱵᱟᱝᱠᱷᱟᱱ ᱚᱞᱟ ᱚᱴᱟᱝᱚᱜ ᱠᱟᱱᱟ᱾ ᱮ ᱨᱚᱱᱰᱩ, ᱟᱨ ᱪᱮᱫ ᱩᱱᱤᱭᱟᱜ ᱯᱚᱠᱮᱴ ᱨᱮ ᱪᱮᱫ ᱠᱚ ᱢᱮᱱᱟᱜ ᱛᱟᱭᱟ? ᱧᱮᱞ ᱠᱮᱫᱟᱢ ᱛᱚ ᱥᱟᱨ, ᱤᱧ ᱫᱚ ᱢᱟᱲᱟᱝ ᱨᱮᱜᱮᱧ ᱞᱟᱹᱭᱟᱫ ᱢᱮᱭᱟ, ᱨᱤᱢᱤᱞ ᱵᱟᱹᱵᱩ ᱫᱚ ᱚᱲᱟᱜ ᱨᱮᱜᱮ ᱢᱮᱱᱟᱭ ᱠᱟᱫᱮᱭᱟ᱾ ᱢᱟ ᱱᱤᱛᱚᱜ ᱫᱚ ᱢᱮᱨᱚᱢ ᱵᱷᱤᱲᱤ ᱞᱮᱠᱟ ᱦᱚᱴᱚᱜ ᱨᱮ ᱵᱟᱵᱮᱨ ᱟᱛᱮᱫ ᱞᱚᱜᱚᱱ ᱢᱟᱪᱷᱟ ᱜᱚᱦᱚᱲ ᱤᱫᱤᱭᱮᱢ᱾ ᱦᱚᱯᱚᱱ ᱟᱭᱳ, ᱟᱢ ᱯᱷᱳᱱ ᱢᱟᱲᱟᱝ ᱨᱮᱜᱮ ᱨᱟᱜᱷᱚ ᱵᱟᱹᱵᱩ ᱯᱷᱳᱱ ᱛᱮ ᱡᱚᱛᱚ ᱠᱟᱛᱷᱟᱭ ᱞᱟᱹᱭ ᱠᱟᱣᱫᱤᱧᱟ᱾ ᱥᱟᱨ, ᱵᱟᱱᱟᱨ ᱯᱚᱠᱮᱴ ᱯᱷᱩᱠᱟᱹ ᱠᱮᱫᱟᱭ ᱥᱟᱨ, ᱵᱟᱱᱟᱨ ᱯᱚᱠᱮᱴ ᱜᱮ ᱯᱷᱩᱠᱟᱹ ᱠᱮᱫᱟᱭ, ᱪᱮᱫ ᱜᱮ ᱵᱟᱹᱱᱩᱜ ᱛᱟᱭᱟ ᱥᱟᱨ᱾ ᱴᱷᱤᱠᱟᱹᱱ ᱜᱮᱭᱟ᱾ ᱨᱤᱢᱤᱞ ᱵᱟᱹᱵᱩ, ᱛᱤ ᱟᱬᱜᱚᱭ ᱛᱟᱢ᱾ ᱥᱟᱨ᱾ ᱢᱮᱱᱠᱷᱟᱱ ᱫᱟᱹᱲ ᱨᱮᱱᱟᱜ ᱫᱚ ᱟᱞᱚᱢ ᱠᱩᱨᱩᱢᱩᱴᱩᱭᱟ᱾ ᱥᱟᱨ᱾ ᱟᱨ ᱟᱥᱚᱜ ᱟᱹᱧ ᱡᱟᱦᱟᱸ ᱠᱚ ᱠᱟᱛᱷᱟᱧ ᱠᱩᱞᱤ ᱢᱮᱭᱟ, ᱚᱱᱟ ᱨᱮᱱᱟᱜ ᱴᱷᱤᱠ ᱴᱷᱟᱠ ᱡᱚᱵᱟᱵ ᱮᱢ ᱮᱢᱟᱹᱧᱟ᱾ ᱥᱟᱨ, ᱪᱮᱫ ᱤᱧ ᱞᱟᱹᱭᱟ ᱥᱟᱨ? ᱪᱮᱫ ᱟᱫᱚᱧ ᱞᱟᱹᱭᱟ? ᱴᱷᱤᱠ ᱴᱷᱟᱠ ᱡᱚᱵᱟᱵ ᱮᱢ ᱢᱮ, ᱡᱟᱦᱟᱸ ᱠᱚ ᱠᱟᱛᱷᱟᱧ ᱠᱩᱞᱤ ᱢᱮᱭᱟ᱾ ᱦᱳᱭ, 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 ᱥᱟᱨ᱾ ᱞᱟᱹᱭ ᱢᱮ᱾ ᱥᱟᱨ, ᱟᱢ ᱥᱟᱢᱟᱝ ᱨᱮ ᱠᱟᱹᱭᱫᱷᱤ ᱛᱤᱸᱜᱩ ᱟᱠᱟᱱᱟ, ᱩᱱᱤ ᱥᱟᱶᱛᱮ ᱫᱚ ᱟᱨᱦᱚᱸ ᱪᱮᱫ ᱮᱢ ᱠᱩᱠᱞᱤ ᱨᱚᱯᱚᱲᱟ? ᱢᱟ, ᱞᱚᱜᱚᱱ ᱢᱟᱪᱷᱟ ᱥᱩᱠᱨᱤ ᱦᱚᱯᱚᱱ ᱞᱮᱠᱟ ᱛᱤ ᱡᱟᱸᱜᱟ ᱠᱟᱴᱟᱢ ᱠᱩᱴᱩᱢ ᱛᱚᱞ ᱠᱟᱛᱮ ᱟᱢᱟᱜ ᱚᱱᱟ ᱜᱟᱹᱰᱤ ᱨᱮ ᱪᱟᱯᱮ ᱞᱟᱫᱮᱭᱮᱢ, ᱤᱱᱟᱹ ᱛᱟᱭᱚᱢ ᱡᱟᱦᱟᱸ ᱨᱚᱯᱚᱲ ᱛᱮᱱᱟᱜ ᱮᱢ ᱨᱚᱯᱚᱲᱟ᱾ ᱨᱟᱜᱷᱚᱵ ᱵᱟᱹᱵᱩ! ᱟᱞᱮ ᱫᱚ ᱯᱩᱞᱤᱥ ᱞᱮᱠᱟᱛᱮ ᱠᱟᱹᱭᱫᱷᱤ ᱥᱟᱥᱟᱵ ᱞᱮ ᱦᱮᱡ ᱠᱟᱱᱟ, ᱢᱮᱱᱠᱷᱟᱱ ᱱᱚᱰᱮ ᱥᱟᱫᱷᱟᱨᱚᱱ ᱯᱟᱵᱽᱞᱤᱠ ᱦᱩᱠᱩᱢ ᱡᱟᱹᱨᱤ ᱫᱚ ᱵᱟᱝ᱾ ᱪᱮᱫ? ᱤᱧ ᱫᱚ ᱢᱤᱫᱴᱮᱱ ᱥᱟᱫᱷᱟᱨᱚᱱ ᱯᱟᱵᱽᱞᱤᱠ? ᱨᱟᱜᱷᱚᱵ ᱵᱟᱹᱵᱩ! ᱥᱚᱨᱤ ᱥᱟᱨ᱾ ᱨᱤᱢᱤᱞ ᱵᱟᱹᱵᱩ, ᱥᱟᱨ᱾ ᱟᱢ ᱛᱟᱵᱚ ᱱᱚᱣᱟ ᱯᱚᱱᱚᱛ ᱨᱮ ᱥᱟᱶᱛᱟ ᱵᱷᱟᱹᱞᱟᱹᱭ ᱜᱟᱶᱛᱟ ᱢᱮᱱᱫᱚ ᱡᱩᱣᱟᱹᱱ ᱜᱟᱶᱛᱟᱢ ᱵᱮᱨᱮᱫ ᱟᱠᱟᱫᱟ ᱥᱮ? ᱦᱳᱭ ᱥᱟᱨ᱾ ᱢᱮᱱᱠᱷᱟᱱ ᱮᱴᱟᱜ ᱮᱴᱟᱜ ᱯᱚᱱᱚᱛ ᱠᱚᱨᱮ ᱦᱚᱸᱛᱚ ᱱᱚᱣᱟ ᱜᱟᱶᱛᱟ ᱥᱚᱝᱜᱚᱴᱷᱚᱱ ᱟᱢ ᱜᱮᱛᱚᱢ ᱵᱮᱨᱮᱫ ᱨᱟᱠᱟᱵ ᱟᱠᱟᱫᱟ᱾ ᱦᱳᱭ ᱥᱟᱨ᱾ ᱢᱮᱱᱠᱷᱟᱱ ᱤᱱᱟᱹ ᱤᱱᱟᱹ ᱯᱚᱱᱚᱛ ᱮᱢ ᱫᱟᱬᱟ ᱠᱮᱫᱟ, ᱱᱚᱣᱟ ᱴᱟᱠᱟ ᱯᱚᱭᱥᱟ ᱠᱷᱚᱨᱚᱪ ᱠᱚ ᱡᱚᱛᱚ ᱚᱠᱟᱨᱮᱢ ᱧᱟᱢ ᱠᱮᱫᱟ? ᱥᱟᱨ, ᱟᱥᱚᱞᱮ ᱱᱚᱣᱟ ᱫᱚ ᱚᱱᱟ ᱡᱩᱣᱟᱹᱱ ᱜᱟᱶᱛᱟ ᱨᱮᱱ ᱥᱚᱦᱮᱫ ᱠᱚᱫᱚ ᱟᱭᱢᱟ ᱢᱮᱱᱟᱜ ᱠᱚᱣᱟ, ᱟᱫᱚ ᱩᱱᱠᱩ ᱠᱚᱣᱟᱜ ᱱᱚᱣᱟ ᱜᱚᱲᱚ ᱥᱚᱯᱚᱦᱚᱫ ᱫᱟᱲᱮ ᱛᱮᱜᱤᱧ ᱫᱟᱬᱟ ᱟᱠᱟᱫᱟ᱾ ᱟᱢᱟᱜ ᱚᱱᱟ ᱛᱮᱭᱟᱨ ᱨᱟᱠᱟᱵ ᱥᱚᱝᱜᱚᱴᱷᱚᱱ ᱟᱵᱚ ᱯᱚᱱᱚᱛ ᱯᱨᱚᱥᱟᱥᱚᱱᱟᱜ ᱠᱷᱟᱛᱟ ᱨᱮ ᱥᱚᱱᱛᱨᱟᱥᱵᱟᱫᱤ ᱥᱚᱝᱜᱚᱴᱷᱚᱱ ᱢᱮᱱᱛᱮ ᱠᱚ ᱞᱮᱠᱷᱟ ᱟᱠᱟᱫ, ᱱᱚᱣᱟ ᱠᱟᱛᱷᱟᱢ ᱵᱟᱲᱟᱭᱟ? ᱥᱟᱨ, ᱵᱟᱲᱟᱭᱟᱹᱧ᱾ ᱢᱮᱱᱠᱷᱟᱱ ᱥᱟᱨ, ᱢᱤᱫᱴᱟᱝ ᱡᱟᱹᱛᱤ ᱜᱳᱥᱴᱤ ᱴᱮᱠᱟᱣ ᱫᱟᱨᱟᱢ ᱞᱟᱹᱜᱤᱫ ᱵᱮᱱᱟᱣ ᱨᱟᱠᱟᱵ ᱥᱚᱝᱜᱚᱴᱷᱚᱱ ᱡᱩᱫᱤ ᱥᱚᱱᱛᱨᱟᱥᱵᱟᱫᱤ ᱦᱩᱭᱩᱜᱼᱟ, ᱛᱟᱦᱞᱮ ᱡᱟᱦᱟᱸᱭ ᱠᱚ ᱟᱵᱚ ᱥᱟᱱᱛᱟᱲ ᱠᱚᱠᱚ ᱜᱚᱡᱮᱫ ᱠᱚᱣᱟ, ᱩᱱᱠᱩ ᱠᱚᱫᱚ ᱪᱤᱞᱤ ᱠᱟᱱᱟ ᱠᱚ ᱥᱟᱨ? ᱟᱢ ᱦᱚᱸᱛᱚ ᱢᱤᱫᱴᱟᱝ ᱠᱷᱩᱱᱤ ᱟᱥᱟᱢᱤ᱾ ᱵᱟᱝ ᱥᱟᱨ, ᱵᱟᱝ᱾ ᱯᱩᱞᱤᱥᱟᱜ ᱠᱷᱟᱛᱟ ᱨᱮ ᱧᱮᱞ ᱫᱟ ᱟᱢᱨᱮᱱ ᱢᱤᱥᱨᱟ, ᱟᱢ ᱜᱮᱢ ᱜᱚᱡ ᱵᱟᱝ ᱥᱟᱨ, ᱱᱚᱣᱟ ᱫᱚ ᱥᱟᱹᱨᱤᱭᱟᱜ ᱫᱚ ᱵᱟᱝ ᱠᱟᱱᱟ ᱥᱟᱨ᱾ ᱮ ᱢᱟᱨᱟᱝ ᱵᱩᱨᱩ, ᱮ ᱢᱟᱨᱟᱝ ᱵᱩᱨᱩ, ᱥᱟᱨ, ᱱᱚᱝᱠᱟᱱ ᱢᱟᱹᱱᱢᱤ ᱠᱚ ᱥᱟᱱᱟᱢ ᱥᱟᱦᱟ ᱠᱟᱛᱮ ᱤᱧᱟᱹᱜ ᱱᱚᱣᱟ ᱟᱛᱳ ᱴᱚᱞᱟ ᱴᱚᱴᱷᱟ ᱡᱮᱞᱟ ᱯᱚᱱᱚᱛ ᱥᱩᱫᱷᱨᱟᱹᱣ ᱫᱚᱦᱚ ᱠᱟᱹᱛᱤᱧ ᱢᱮ ᱥᱟᱨ᱾ ᱤᱧ ᱫᱚ ᱵᱟᱹᱧ ᱠᱷᱚᱡᱚᱜ ᱠᱟᱱᱟ ᱠᱟᱹᱭᱡᱟᱹ ᱠᱷᱟᱹᱯᱟᱹᱨᱤ ᱛᱟᱯᱟᱢ ᱠᱷᱟᱹᱯᱟᱹᱨᱤ ᱫᱚ᱾ ᱤᱧ ᱫᱩᱧ ᱠᱷᱚᱡᱚᱜ ᱠᱟᱱᱟ ᱥᱟᱨ, ᱥᱟᱱᱛᱤ, ᱥᱟᱱᱛᱤ᱾ ᱨᱟᱜᱷᱚᱵ ᱵᱟᱹᱵᱩ! ᱥᱚᱨᱤ ᱥᱟᱨ᱾ ᱨᱤᱢᱤᱞ ᱵᱟᱹᱵᱩ, ᱥᱟᱨ᱾ ᱟᱢᱟᱜ ᱠᱮᱥ ᱛᱚ ᱟᱨ ᱤᱧ ᱛᱟᱦᱮᱱ ᱵᱤᱫᱟᱹᱞ ᱫᱚ ᱵᱟᱝ ᱠᱟᱱᱟ, ᱩᱱ ᱫᱚ ᱮᱴᱟᱜ ᱚᱯᱷᱤᱥᱟᱨ ᱮ ᱛᱟᱦᱮᱸ ᱠᱟᱱᱟ᱾ ᱥᱟᱨ᱾ ᱪᱮᱫ ᱪᱤᱠᱟᱹᱣ ᱠᱟᱱᱟ ᱵᱟᱝ ᱪᱤᱠᱟᱹᱣ ᱠᱟᱱᱟ, ᱚᱱᱟ ᱫᱚ ᱯᱩᱞᱤᱥᱟᱜ ᱠᱷᱟᱛᱟ ᱨᱮᱜᱮ ᱢᱮᱱᱟᱜᱼᱟ᱾ ᱥᱟᱨ᱾ ᱢᱮᱱᱠᱷᱟᱱ ᱟᱢᱟᱜ ᱠᱮᱥ ᱡᱩᱫᱤ UPA ᱫᱷᱟᱨᱟ ᱞᱟᱹᱜᱩᱜᱼᱟ, ᱮᱱᱛᱮ ᱠᱷᱟᱱ ᱟᱢ ᱵᱩᱡᱷᱟᱹᱣ ᱫᱟᱲᱮᱭᱟᱜ ᱠᱟᱱᱟ ᱟᱢᱟᱜ ᱪᱮᱫ ᱦᱩᱭ ᱫᱟᱲᱮᱭᱟᱜᱼᱟ᱾ ᱵᱟᱲᱟᱭ ᱥᱟᱨ, UPA ᱨᱮ ᱡᱩᱫᱤ ᱤᱧᱤᱧ ᱯᱟᱲᱟᱜᱼᱟ, ᱮᱸᱰᱮᱠᱷᱟᱱ ᱤᱧᱟᱹᱜ ᱡᱟᱡᱚᱠ ᱡᱤᱭᱚᱱ ᱡᱟᱹᱞ ᱦᱩᱭᱩᱜᱼᱟ, ᱟᱨ ᱵᱟᱝᱠᱷᱟᱱ ᱯᱮ ᱮᱱᱠᱟᱣᱩᱱᱴᱟᱨᱤᱧᱟ, ᱟᱨ ᱵᱟᱝᱠᱷᱟᱱ ᱤᱧᱟᱹᱜ ᱯᱷᱟᱸᱥᱤ ᱦᱩᱭᱩᱜ ᱛᱤᱧᱟ᱾ ᱮ ᱚᱯᱷᱤᱥᱟᱨ, ᱱᱤᱛ ᱨᱮᱦᱚᱸ ᱵᱟᱢ ᱛᱚᱞᱮᱭᱟ? ᱨᱟᱜᱷᱚᱵ ᱵᱟᱹᱵᱩ! ᱥᱚᱨᱤ ᱥᱟᱨ᱾ ᱨᱤᱢᱤᱞ ᱵᱟᱹᱵᱩ, ᱟᱢ ᱛᱚ ᱡᱚᱛᱚ ᱠᱷᱩᱱᱤ ᱟᱥᱟᱢᱤ ᱢᱮᱱᱛᱮ ᱠᱚ ᱪᱤᱱᱦᱟᱹᱣ ᱢᱮᱭᱟ᱾ ᱢᱮᱱᱠᱷᱟᱱ ᱟᱢ ᱠᱤᱢ ᱵᱟᱲᱟᱭᱟ, ᱟᱢ ᱡᱟᱦᱟᱸᱭ ᱠᱚ ᱥᱟᱵ ᱦᱚᱪᱚ ᱢᱮᱭᱟ, ᱩᱱᱠᱩ ᱛᱤᱱᱟᱹᱜ ᱴᱟᱠᱟ ᱠᱚ ᱧᱟᱢᱟ? ᱵᱟᱲᱟᱭ ᱥᱟᱨ, ᱢᱚᱴᱮ 20,000 ᱴᱟᱠᱟ᱾ ᱦᱮᱸ, ᱵᱟᱹᱵᱩ, ᱯᱷᱳᱱ ᱢᱟᱲᱟᱝ ᱨᱮᱜᱮ ᱨᱟᱜᱷᱚᱵ ᱵᱟᱹᱵᱩ ᱯᱷᱳᱱ ᱛᱮ ᱡᱚᱛᱚ ᱠᱟᱛᱷᱟᱭ ᱞᱟᱹᱭ ᱠᱟᱫᱤᱧᱟ᱾ ᱚᱱᱟ ᱛᱚ 20,000 ᱴᱟᱠᱟ ᱫᱚ ᱱᱩᱭ ᱨᱟᱜᱷᱚᱵ ᱵᱟᱹᱵᱩ ᱜᱮ ᱧᱟᱢᱟ᱾ ᱮᱢᱟᱭ ᱢᱮ ᱥᱟᱨ! ᱚᱱᱟ 20,000 ᱴᱟᱠᱟ ᱮᱢᱟᱭ ᱢᱮ! ᱤᱧ ᱫᱚ ᱚᱱᱟ 20,000 ᱴᱟᱠᱟ ᱤᱧ ᱧᱟᱢᱟᱭ ᱥᱮ ᱵᱟᱝ ᱚᱱᱟ ᱫᱚ᱾ ᱢᱮᱱᱠᱷᱟᱱ ᱥᱟᱨ, ᱦᱮᱸ? ᱟᱢᱟᱜ ᱠᱩᱠᱞᱤ ᱨᱮᱭᱟᱜ ᱛᱮᱞᱟ ᱫᱚ ᱡᱟᱹᱱᱤᱡ ᱮᱢ ᱪᱟᱵᱟ ᱟᱠᱟᱫᱟ, ᱦᱮᱸ? ᱟᱫᱚ ᱪᱚᱞᱚ, ᱥᱟᱨ, ᱤᱧ ᱫᱚ ᱟᱢᱟᱜ ᱞᱚᱠᱟᱨ ᱛᱮ ᱤᱫᱤᱧ ᱢᱮ, ᱥᱟᱨ᱾ ᱟᱢᱟᱜ ᱞᱚᱠᱟᱨ ᱛᱮ᱾ ᱭᱳ, ᱟᱢ ᱫᱚ ᱱᱚᱣᱟ ᱜᱮᱢ ᱠᱷᱚᱡᱽ ᱞᱮᱱᱟ ᱥᱮ? ᱦᱮᱸ, ᱧᱮᱞ ᱠᱚᱢ, ᱯᱩᱞᱤᱥ ᱠᱚ ᱦᱮᱡ ᱠᱟᱱᱟ ᱤᱧ ᱥᱟᱥᱟᱵ᱾ ᱟᱨᱮ ᱨᱤᱢᱤᱞ ᱵᱟᱹᱵᱩ, ᱱᱩᱱᱟᱹᱜ ᱫᱚ ᱪᱮᱫᱟᱜ ᱮᱢ ᱞᱚᱜᱚᱱᱚᱜ ᱠᱟᱱᱟ? ᱤᱧ ᱛᱚ ᱠᱟᱹᱭᱫᱤ ᱥᱟᱥᱟᱵ ᱜᱤᱧ ᱦᱮᱡ ᱠᱟᱱᱟ, ᱢᱮᱱᱠᱷᱟᱱ ᱮᱱᱠᱟᱣᱩᱱᱴᱟᱨ ᱛᱚ ᱟᱨ ᱵᱟᱹᱧ ᱦᱮᱡ ᱠᱟᱱᱟ᱾ ᱥᱟᱨ, ᱚᱯᱷᱤᱥᱟᱨ, ᱤᱧ ᱫᱚ ᱢᱤᱫᱴᱮᱱ ᱥᱟᱫᱷᱟᱨᱚᱱ ᱯᱟᱵᱽᱞᱤᱠ᱾ ᱚᱱᱟ ᱞᱮᱠᱟᱛᱤᱧ ᱢᱮᱛᱟᱢ ᱠᱟᱱᱟ, ᱠᱟᱹᱭᱫᱤ ᱥᱟᱥᱟᱵ ᱮᱢ ᱦᱮᱡ ᱟᱠᱟᱱᱟ, ᱠᱟᱹᱭᱫᱤᱢ ᱧᱟᱢ ᱟᱠᱟᱫᱮᱭᱟ, ᱛᱚᱞᱮ ᱢᱮ ᱟᱨ ᱤᱫᱤᱭᱮᱢ᱾ ᱵᱩᱡᱷᱟᱹᱣ ᱫᱟᱲᱮᱭᱟᱫᱟᱢ? ᱟᱨ ᱵᱟᱝᱠᱷᱟᱱ ᱱᱟᱯᱟᱭᱟᱜ ᱫᱚ ᱵᱟᱝ ᱦᱩᱭᱩᱜᱼᱟ᱾ ᱨᱟᱜᱷᱚᱵ ᱵᱟᱹᱵᱩ! ᱪᱮᱫᱟᱜ ᱥᱮ ᱤᱧ ᱫᱚ ᱢᱤᱫᱴᱮᱱ ᱥᱩᱥᱟᱹᱨᱤᱭᱟᱹ ᱦᱚᱲ᱾ ᱚᱱᱟᱛᱤᱧ ᱢᱮᱛᱟᱢ ᱠᱟᱱᱟ, ᱠᱟᱹᱭᱫᱤᱢ ᱧᱟᱢ ᱟᱠᱟᱫᱮᱭᱟ, ᱛᱚᱞᱮ ᱢᱮ ᱟᱨ ᱤᱫᱤᱭᱮᱢ᱾ ᱩᱱ ᱢᱟᱨᱟᱝ ᱦᱟᱭ ᱵᱷᱳᱞᱴᱮᱡᱽ ᱚᱯᱷᱤᱥᱟᱨ ᱦᱩᱭ ᱠᱟᱛᱮ ᱱᱚᱣᱟ ᱫᱚ ᱪᱮᱫ ᱜᱟᱭᱟᱱᱮᱢ ᱮᱛᱚᱦᱚᱵ ᱟᱠᱟᱫᱟ? ᱨᱟᱜᱷᱚᱵ ᱵᱟᱹᱵᱩ! ᱮᱱᱟᱝ ᱢᱮᱱ ᱠᱮᱫ ᱢᱮᱭᱟ, ᱠᱟᱹᱢᱤ ᱛᱟᱞᱟᱛᱮ ᱟᱞᱚᱢ ᱵᱚᱞᱚᱱ, ᱢᱮᱱᱠᱷᱟᱱ ᱠᱟᱛᱷᱟ ᱜᱮ ᱵᱟᱢ ᱟᱸᱡᱚᱢ ᱮᱫᱟ᱾ ᱟᱢ ᱦᱚᱸᱛᱚ ᱥᱟᱨ, ᱮᱱᱟᱝ ᱠᱷᱚᱱᱟᱜ ᱥᱟᱨᱟ ᱜᱷᱟᱹᱲᱤᱡ ᱜᱮ ᱥᱚᱨᱤ ᱥᱟᱨ, ᱥᱚᱨᱤ ᱥᱟᱨ ᱜᱮᱢ ᱢᱮᱱ ᱦᱚᱪᱚ ᱠᱤᱫᱤᱧᱟ᱾ ᱟᱨᱮ ᱨᱟᱜᱷᱚᱵ ᱵᱟᱹᱵᱩ, ᱱᱩᱱᱟᱹᱜ ᱫᱚ ᱪᱮᱫᱟᱜ ᱮᱢ ᱨᱟᱹᱜᱤ ᱜᱚᱫᱚᱜ ᱠᱟᱱᱟ, ᱦᱮᱸ? ᱨᱟᱹᱜᱤ ᱨᱮᱭᱟᱜ ᱫᱚ ᱵᱟᱝ ᱠᱟᱱᱟ ᱠᱟᱛᱷᱟ, ᱚᱯᱷᱤᱥᱟᱨ, ᱨᱟᱹᱜᱤ ᱨᱮᱭᱟᱜ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱤᱧ ᱫᱚ ᱢᱤᱫᱴᱮᱱ ᱥᱩᱥᱟᱹᱨᱤᱭᱟᱹ ᱦᱚᱲ ᱠᱟᱹᱱᱟᱹᱧ᱾ ᱟᱢ ᱡᱩᱫᱤ ᱵᱟᱢ ᱯᱟᱹᱛᱭᱟᱹᱜ ᱠᱟᱱᱟ, ᱮᱱᱛᱮ ᱠᱷᱟᱱ ᱢᱟ ᱱᱩᱭ ᱠᱚᱝᱠᱟ ᱦᱚᱯᱚᱱ ᱜᱮ ᱠᱩᱞᱤᱭᱮᱢ᱾ ᱮᱭ, ᱢᱟ ᱱᱩᱭ ᱚᱯᱷᱤᱥᱟᱨ᱾ ᱱᱩᱭ ᱠᱚᱝᱠᱟ ᱦᱚᱯᱚᱱ ᱫᱚ ᱪᱮᱫ ᱟᱫᱚ ᱢᱤᱛᱟᱹᱧᱟ ᱤᱧ ᱫᱚ? ᱞᱟᱹᱭ ᱵᱩᱡᱷᱟᱹᱣᱟᱭ ᱢᱮᱥᱮ᱾ ᱤᱧ ᱛᱤᱱᱟᱹᱜ ᱴᱟ ᱥᱩᱥᱟᱹᱨᱤᱭᱟᱹ ᱦᱚᱲ ᱠᱟᱹᱱᱟᱹᱧ ᱥᱮ ᱵᱟᱝ ᱠᱟᱹᱱᱟᱹᱧ? ᱵᱩᱡᱷᱟᱹᱣ ᱫᱟᱢ? ᱪᱮᱫ ᱞᱟᱹᱭ ᱦᱚᱪᱚ ᱠᱮᱫᱟ, ᱵᱩᱡᱽ ᱠᱮᱫᱟᱢ ᱚᱯᱷᱤᱥᱟᱨ? ᱞᱟᱹᱭ ᱦᱚᱪᱚ ᱠᱮᱫᱟᱭ, ᱤᱧᱟᱹᱜ ᱮᱢ ᱦᱩᱲᱩ ᱪᱟᱣᱞᱮ ᱴᱟᱠᱟ ᱯᱚᱭᱥᱟ ᱛᱮ ᱟᱭᱟᱜ ᱜᱷᱟᱨᱚᱸᱡᱽ ᱪᱟᱞᱟᱣ ᱟᱠᱟᱱ ᱛᱟᱭᱟ᱾ ᱤᱧ ᱢᱤᱫ ᱛᱟᱞᱟ ᱫᱟᱞᱟᱱ ᱚᱲᱟᱜ ᱤᱧ ᱵᱮᱱᱟᱣ ᱠᱟᱣᱫᱮᱭᱟ᱾ ᱮᱠᱮᱱ ᱱᱤᱭᱟᱹ ᱥᱩᱢᱩᱝ ᱫᱚ ᱵᱟᱝᱟ, ᱤᱧ ᱫᱚ ᱱᱩᱠᱩ ᱢᱟᱹᱱᱢᱤ ᱠᱚᱫᱚ ᱥᱟᱱᱟᱢ ᱵᱚᱸᱜᱟ ᱞᱮᱠᱟ ᱠᱚ ᱧᱮᱞᱤᱧᱟ᱾ ᱮᱢᱚᱱ ᱪᱮᱫ ᱮᱴᱟᱜ ᱮᱴᱟᱜ ᱴᱚᱴᱷᱟ ᱠᱚᱨᱮ ᱦᱚᱸ ᱤᱧᱟᱹᱜ ᱮᱢ ᱴᱟᱠᱟ ᱯᱚᱭᱥᱟ ᱦᱩᱲᱩ ᱪᱟᱣᱞᱮ ᱛᱮ ᱢᱤᱫ ᱵᱟᱨ ᱜᱷᱟᱨᱚᱸᱡᱽ ᱪᱟᱞᱟᱜ ᱠᱟᱱ ᱛᱟᱠᱚᱣᱟ᱾ ᱛᱟᱦᱞᱮ ᱨᱟᱜᱷᱚᱵ ᱵᱟᱹᱵᱩ, ᱟᱢ ᱛᱚ ᱟᱭ ᱣᱤᱴᱱᱮᱥ ᱛᱮᱢ ᱦᱩᱭᱩᱜ ᱞᱟᱹᱜᱤᱫᱚᱜ ᱠᱟᱱᱟ, ᱛᱟᱦᱞᱮ ᱟᱢ ᱥᱟᱞᱟᱜ ᱯᱟᱨᱤᱧ ᱜᱟᱞᱢᱟᱨᱟᱣ ᱞᱮᱜᱮ᱾ ᱦᱮᱸ? ᱞᱟᱹᱭ ᱢᱮ᱾ ᱟᱸᱡᱚᱢ ᱠᱟᱹᱫᱟᱹᱧ ᱟᱢ ᱫᱚ ᱢᱤᱫ ᱫᱷᱟᱣ ᱯᱚᱧᱪᱟᱭᱮᱛ ᱯᱨᱚᱫᱷᱟᱱᱮᱢ ᱛᱟᱦᱮᱸ ᱠᱟᱱᱟ᱾ ᱤᱱᱟᱹ 5 ᱥᱮᱨᱢᱟ ᱯᱨᱚᱫᱷᱟᱱᱜᱤᱨᱤ ᱠᱟᱛᱮ ᱫᱟᱞᱟᱱ ᱵᱤᱞᱟᱹᱱ ᱯᱮ ᱛᱟᱞᱟ ᱫᱟᱞᱟᱱ ᱟᱨ ᱛᱟᱞᱟ ᱛᱚᱞᱟ ᱨᱮᱫᱚ ᱮᱥᱤ᱾ ᱠᱟᱹᱴᱤᱡ ᱚᱠᱟ ᱞᱮᱠᱟ ᱛᱟᱹᱯᱤᱧ ᱛᱟᱹᱯᱤᱧ ᱵᱟᱝ ᱵᱩᱡᱩᱜ ᱠᱟᱱᱟ? ᱥᱟᱨ, ᱟᱢ ᱫᱚ ᱡᱟᱦᱟᱸ ᱠᱟᱹᱢᱤᱢ ᱦᱮᱡ ᱟᱠᱟᱱᱟ, ᱚᱱᱟ ᱜᱮ ᱠᱟᱹᱢᱤ ᱢᱮᱥᱮ᱾ ᱤᱧ ᱚᱱᱟ ᱥᱚᱢᱯᱚᱛᱤ ᱥᱮᱫ ᱫᱚ ᱪᱮᱫᱟᱜ ᱮᱢ ᱵᱮᱸᱜᱮᱫᱟᱜ ᱠᱟᱱᱟ? ᱨᱟᱜᱷᱚᱵ ᱵᱟᱹᱵᱩ, ᱟᱢ ᱫᱚᱢ ᱦᱩᱭᱩᱜ ᱠᱟᱱᱟ ᱠᱟᱭᱫᱤ ᱥᱟᱵ ᱦᱚᱪᱚ ᱨᱮᱱᱟᱜ ᱟᱭ ᱣᱤᱴᱱᱮᱥ᱾ ᱢᱟᱱᱮ ᱟᱢᱟᱜ ᱯᱷᱳᱱ ᱛᱮ ᱱᱩᱭ ᱨᱤᱢᱤᱞ ᱵᱟᱹᱵᱩᱧ ᱛᱚᱞ ᱤᱫᱤᱭᱮᱢᱟ, ᱱᱤᱭᱟᱹ ᱜᱮᱛᱚ? ᱛᱟᱦᱞᱮ ᱚᱱᱟ ᱠᱷᱟᱹᱛᱤᱨ ᱛᱮ ᱟᱢ ᱵᱮᱯᱟᱨ ᱨᱮᱦᱚᱸ ᱛᱚ ᱠᱟᱹᱴᱤᱡ ᱠᱷᱳᱡᱽ ᱠᱷᱚᱵᱚᱨ ᱫᱚ ᱦᱟᱛᱟᱣ ᱞᱟᱹᱠᱛᱤ ᱢᱮᱱᱟᱜᱼᱟ᱾ ᱥᱟᱨ, ᱚᱱᱟ 5 ᱥᱮᱨᱢᱟ ᱨᱮᱱᱟᱜ ᱯᱨᱚᱫᱷᱟᱱᱜᱤᱨᱤ ᱴᱟᱠᱟ ᱛᱮᱫᱚ ᱤᱧᱟᱹᱜ ᱚᱱᱟ ᱟᱞᱟᱱ ᱵᱤᱞᱟᱹᱱ ᱫᱟᱞᱟᱱ ᱠᱚᱴᱷᱟ ᱚᱲᱟᱜ ᱫᱚ ᱵᱟᱝ ᱠᱟᱱᱟ ᱥᱟᱨ᱾ ᱫᱩᱥᱛᱩᱨ ᱢᱚᱛᱚᱱ ᱤᱧᱟᱹᱜ 80 ᱵᱤᱜᱷᱟᱹ ᱪᱟᱥ ᱢᱮᱱᱟᱜᱼᱟ᱾ ᱚᱱᱟ ᱪᱟᱥ ᱴᱟᱠᱟ ᱛᱮᱜᱮ ᱚᱱᱟ ᱟᱞᱟᱱ ᱵᱤᱞᱟᱹᱱ ᱫᱟᱞᱟᱱ ᱮᱥᱤ ᱚᱲᱟᱜ ᱫᱚᱧ ᱵᱮᱱᱟᱣ ᱟᱠᱟᱫᱟ᱾ ᱟᱸᱡᱚᱢ ᱠᱟᱹᱫᱟᱹᱧ ᱟᱢ ᱵᱟᱵᱟᱜ ᱫᱚ 10 ᱵᱤᱜᱷᱟᱹ ᱵᱮᱥᱤ ᱦᱟᱥᱟ ᱵᱟᱝ ᱠᱟᱱᱟ, ᱛᱮᱦᱮᱧ 80 ᱵᱤᱜᱷᱟᱹ᱾ ᱠᱟᱹᱴᱤᱡ ᱚᱠᱟ ᱞᱮᱠᱟ ᱵᱟᱝ ᱵᱩᱡᱩᱜ ᱠᱟᱱᱟ? ᱢᱟᱨᱟᱝ ᱵᱩᱨᱩ, ᱢᱟᱨᱟᱝ ᱵᱩᱨᱩ᱾ ᱟᱥᱚᱞᱮ ᱥᱟᱨ, ᱥᱩᱥᱟᱹᱨᱤᱭᱟᱹ ᱦᱚᱲ ᱥᱮ ᱵᱟᱝ, ᱠᱤᱪᱷᱩ ᱜᱟᱱ ᱫᱚᱠᱚ ᱫᱟᱱ ᱠᱟᱣᱫᱤᱧᱟ, ᱟᱨᱚ ᱠᱤᱪᱷᱩ ᱜᱟᱱ ᱢᱟᱧ ᱦᱟᱛᱟᱣ ᱟᱠᱟᱫ᱾ ᱡᱚᱛᱚ ᱨᱮᱭᱟᱜ ᱜᱮ ᱠᱩᱲᱩ ᱠᱩᱲᱤᱭᱟᱹ ᱫᱚᱞᱤᱞ ᱢᱮᱱᱟᱜ ᱛᱤᱧᱟᱹ ᱛᱚ᱾ ᱛᱟᱦᱞᱮ ᱨᱟᱜᱷᱚᱵ ᱵᱟᱹᱵᱩ, ᱢᱤᱫ ᱥᱟᱠᱟᱢ ᱩᱞᱴᱟᱹᱣ ᱠᱟᱛᱮᱧ ᱞᱟᱹᱭᱟᱢ ᱠᱟᱱᱟ, ᱟᱸᱡᱚᱢ ᱢᱮ ᱛᱟᱦᱞᱮ᱾ 2020 ᱥᱟᱞ 13 ᱮᱯᱨᱤᱞ, ᱵᱤᱨᱵᱷᱩᱢ ᱡᱮᱞᱟ ᱨᱮᱱᱟᱜ ᱢᱩᱱᱰᱟᱨᱤ ᱛᱷᱟᱱᱟ, ᱥᱟᱱᱛᱟᱲ ᱟᱹᱫᱤᱵᱟᱹᱥᱤ ᱠᱚ 50 ᱵᱤᱜᱷᱟᱹ ᱯᱟᱴᱴᱟ ᱦᱟᱥᱟ ᱯᱩᱞᱤᱥ ᱟᱛᱮ ᱡᱚᱵᱚᱨ ᱫᱚᱠᱷᱚᱞ᱾ ᱥᱟᱛ ᱡᱚᱱ ᱥᱟᱱᱛᱟᱲ ᱠᱚ ᱜᱚᱡ ᱦᱚᱪᱚ ᱟᱠᱟᱱᱟ᱾ ᱱᱚᱣᱟ ᱜᱷᱚᱴᱚᱱᱟ ᱨᱮᱱ ᱟᱥᱚᱞ ᱦᱤᱨᱳ ᱨᱟᱜᱷᱚᱵ ᱠᱤᱥᱠᱩ, ᱡᱟᱦᱟᱸᱭ ᱫᱚ ᱫᱟᱱᱟᱝ ᱨᱮᱜᱮ ᱢᱮᱱᱟᱭᱟ᱾ ᱚᱯᱷᱤᱥᱟᱨ, ᱱᱚᱣᱟ ᱫᱚ ᱪᱮᱫ ᱠᱟᱛᱷᱟᱢ ᱞᱟᱹᱭ ᱮᱫᱟ? 2021 12 ᱥᱮᱯᱴᱮᱢᱵᱚᱨ, ᱯᱩᱨᱩᱞᱤᱭᱟᱹ ᱨᱮᱱᱟᱜ ᱜᱟᱡᱩᱲᱤ ᱛᱷᱟᱱᱟ, ᱫᱷᱚᱨᱚᱢ ᱫᱷᱚᱨᱚᱢ ᱛᱟᱯᱟᱢ ᱦᱚᱪᱚ ᱠᱟᱛᱮ 11ᱴᱤ ᱟᱹᱛᱩ ᱨᱮ ᱥᱮᱸᱜᱮᱞ ᱡᱩᱲᱤ, 200ᱴᱤ ᱰᱟᱝᱨᱤ, 450ᱴᱤ ᱢᱮᱨᱚᱢ, ᱯᱨᱟᱭ 15 ᱡᱚᱱ ᱢᱟᱹᱱᱢᱤ ᱨᱟᱯᱟᱜ ᱜᱚᱡ᱾ ᱱᱚᱣᱟ ᱜᱷᱚᱴᱚᱱᱟ ᱨᱮᱱ ᱟᱥᱚᱞ ᱦᱤᱨᱳ ᱨᱟᱜᱷᱚᱵ ᱠᱤᱥᱠᱩ, ᱡᱟᱦᱟᱸᱭ ᱫᱚ ᱫᱟᱱᱟᱝ ᱨᱮᱜᱮ ᱢᱮᱱᱟᱭᱟ᱾ ᱚᱯᱷᱤᱥᱟᱨ, ᱤᱧ ᱫᱚ ᱢᱤᱫᱴᱮᱱ ᱥᱩᱥᱟᱹᱨᱤᱭᱟᱹ ᱦᱚᱲ᱾ ᱤᱧ ᱥᱟᱶ ᱥᱟᱶ ᱤᱭᱟᱹᱨᱠᱤ ᱦᱩᱭᱩᱜ ᱠᱟᱱᱟ᱾ ᱱᱩᱠᱩ ᱯᱟᱵᱽᱞᱤᱠ ᱠᱚ ᱟᱸᱡᱚᱢ ᱞᱮᱠᱷᱟᱱ ᱮᱠᱮᱵᱟᱨᱮ ᱠᱚ ᱥᱚᱨᱵᱚᱱᱟᱥ ᱜᱚᱫ ᱠᱟᱛᱟᱢᱟ᱾ 2023 ᱡᱷᱟᱲᱜᱨᱟᱢ ᱡᱮᱞᱟ ᱨᱮᱱᱟᱜ ᱡᱷᱟᱨᱟᱰᱤ ᱜᱟᱨᱞ ᱦᱳᱥᱴᱮᱞ, ᱯᱮᱭᱟ ᱠᱩᱲᱤ ᱜᱤᱫᱽᱨᱟᱹ ᱟᱹᱛᱠᱤᱨ ᱠᱟᱛᱮ 13 ᱡᱚᱱ ᱦᱚᱲ ᱛᱮ ᱫᱷᱚᱨᱥᱚᱱ ᱠᱟᱛᱮ ᱡᱷᱟᱨᱟᱰᱤ ᱵᱩᱨᱩ ᱥᱚᱰᱚᱜ ᱨᱮ ᱜᱤᱰᱤ᱾ ᱴᱟᱠᱟ ᱯᱚᱭᱥᱟ ᱪᱟᱞ ᱪᱟᱞᱟᱣ ᱛᱮ ᱱᱤᱛᱚᱜ ᱨᱟᱜᱷᱚᱵ ᱠᱤᱥᱠᱩ ᱡᱟᱦᱮᱨ ᱛᱷᱟᱱᱟ ᱨᱮᱜᱮ ᱢᱮᱱᱟᱭᱟ᱾ ᱚᱯᱷᱤᱥᱟᱨ, ᱪᱮᱫ ᱮᱢ ᱪᱤᱠᱟᱹ ᱞᱟᱹᱜᱤᱫᱚᱜ ᱠᱟᱱᱟ? ᱠᱟᱭᱫᱤ ᱥᱟᱵ ᱞᱟᱹᱜᱤᱫ ᱠᱟᱱᱟ ᱨᱟᱜᱷᱚᱵ ᱵᱟᱹᱵᱩ᱾ ᱚᱯᱷᱤᱥᱟᱨ! ᱮ ᱨᱟᱜᱷᱚᱵ! ᱚᱠᱚᱭ ᱥᱟᱢᱟᱝ ᱨᱮ ᱛᱤᱸᱜᱩ ᱠᱟᱛᱮ ᱱᱚᱝᱠᱟᱱ ᱠᱟᱛᱷᱟᱢ ᱞᱟᱹᱭ ᱮᱫᱟ, ᱵᱟᱲᱟᱭᱟᱢ? ᱤᱧ ᱡᱩᱫᱤᱧ ᱢᱚᱱᱮᱭᱟ, ᱱᱤᱛ ᱠᱷᱟᱱ ᱱᱤᱛ, ᱫᱷᱤᱱᱟᱹᱱ ᱠᱷᱟᱱ ᱫᱷᱤᱱᱟᱹᱱ, ᱚᱸᱰᱮ ᱥᱩᱱᱫᱚᱨᱵᱚᱱ ᱛᱤᱧ ᱴᱨᱟᱱᱥᱯᱷᱟᱨ ᱚᱱᱟ ᱫᱚ 15 ᱵᱟᱨ ᱦᱩᱭ ᱠᱟᱱ ᱛᱤᱧᱟᱹ, ᱨᱟᱜᱷᱚᱵ ᱵᱟᱹᱵᱩ, 15 ᱵᱟᱨ ᱦᱩᱭ ᱠᱟᱱ ᱛᱤᱧᱟᱹ᱾ ᱟᱨ ᱢᱤᱫ ᱫᱷᱟᱣ ᱠᱷᱟᱱ ᱜᱮ 16 ᱟᱱᱟ ᱯᱩᱨᱚᱱ ᱠᱟᱫᱤᱧᱟ᱾ ᱱᱚᱣᱟ ᱫᱚ ᱢᱤᱫᱴᱟᱝ ᱯᱷᱟᱭᱤᱞ ᱨᱮᱱᱟᱜ ᱠᱟᱛᱷᱟᱢ ᱟᱸᱡᱚᱢ ᱠᱮᱫᱟ᱾ ᱱᱚᱝᱠᱟᱱ ᱟᱨᱚ ᱢᱚᱬᱮ ᱛᱩᱨᱩᱭ ᱜᱚᱴᱟᱝ ᱯᱷᱟᱭᱤᱞ ᱟᱢ ᱧᱩᱛᱩᱢ ᱛᱮ ᱵᱮᱱᱟᱣ ᱢᱮᱱᱟᱜᱼᱟ᱾ ᱵᱩᱡᱷᱟᱹᱣ ᱠᱮᱫᱟᱢ? ᱪᱮᱫ ᱯᱷᱟᱭᱤᱞ ᱵᱮᱱᱟᱣ ᱢᱮᱱᱟᱜ ᱠᱟᱫᱟ, ᱚᱯᱷᱤᱥᱟᱨ? ᱪᱮᱫ ᱯᱷᱟᱭᱤᱞ ᱵᱮᱱᱟᱣ ᱢᱮᱱᱟᱜ ᱠᱟᱫᱟ? ᱟᱸᱡᱚᱢ ᱥᱟᱱᱟᱭᱮᱫ ᱢᱮᱭᱟ ᱥᱮ? ᱦᱮᱸ, ᱟᱸᱡᱚᱢᱟᱹᱧ᱾ ᱦᱟᱦᱟᱲ ᱫᱚ ᱱᱤᱭᱟᱹ ᱠᱟᱱ ᱜᱮᱭᱟ, ᱡᱟᱦᱟᱸ ᱛᱤᱱᱟᱹᱜ ᱚᱸᱰᱮ ᱜᱚᱡ ᱨᱮᱱᱟᱜ ᱠᱟᱛᱷᱟᱧ ᱞᱟᱹᱭ ᱠᱮᱫᱟ ᱵᱟᱝ, ᱡᱚᱛᱚ ᱠᱚᱨᱮ ᱡᱩᱣᱟᱹᱱ ᱜᱟᱶᱛᱟ ᱨᱮᱱ ᱜᱟᱹᱠᱷᱩᱲᱤᱭᱟᱹ ᱠᱟᱹᱢᱤᱭᱟᱹ ᱠᱚ ᱛᱟᱦᱮᱸ ᱠᱟᱱᱟ᱾ ᱡᱩᱣᱟᱹᱱ ᱜᱟᱶᱛᱟ ᱥᱟᱞᱟᱜ ᱫᱚ ᱤᱧᱟᱹᱜ ᱚᱠᱟ ᱥᱟᱹᱜᱟᱹᱭ ᱜᱮ ᱵᱟᱹᱱᱩᱜ ᱟᱱ ᱛᱤᱧᱟᱹ᱾ ᱢᱮᱱᱟᱜᱼᱟ ᱨᱟᱜᱷᱚᱵ ᱵᱟᱹᱵᱩ, ᱢᱮᱱᱟᱜᱼᱟ᱾ ᱢᱮᱱᱠᱷᱟᱱ ᱟᱢ ᱜᱮ ᱛᱤᱱ ᱢᱟᱨᱟᱝ ᱥᱩᱥᱟᱹᱨᱤᱭᱟᱹ ᱠᱟᱱᱟᱢ᱾ ᱚᱸᱰᱮ ᱡᱩᱣᱟᱹᱱ ᱜᱟᱶᱛᱟ ᱨᱮ ᱡᱟᱦᱟᱸ ᱜᱮ ᱱᱟᱥᱮ ᱱᱟᱥᱮ ᱠᱚ ᱵᱩᱡᱽ ᱛᱤᱭᱳᱜ ᱫᱟᱲᱮ ᱠᱟᱫᱟ, ᱩᱱᱠᱩ ᱪᱮᱛᱟᱱ ᱨᱮᱜᱮ ᱱᱚᱝᱠᱟ ᱱᱟᱦᱟᱪᱟᱨ ᱦᱩᱭ ᱠᱟᱱᱟ᱾ ᱟᱨ ᱱᱚᱣᱟ ᱜᱷᱚᱴᱚᱱᱟ ᱨᱮᱱᱟᱜ ᱟᱥᱚᱞ ᱠᱩᱢᱲᱩ ᱫᱚ ᱨᱟᱜᱷᱚᱵ ᱠᱤᱥᱠᱩ᱾ ᱟᱭ ᱨᱟᱜᱷᱚᱵ! ᱠᱟᱹᱴᱩᱵ ᱦᱚᱸ ᱟᱬᱜᱚᱭ ᱛᱟᱢ ᱟᱨ ᱨᱟᱦᱟ ᱦᱚᱸ, ᱟᱨ ᱵᱟᱝᱠᱷᱟᱱ ᱠᱟᱹᱴᱩᱵ ᱞᱟᱝ ᱯᱮᱴᱮᱡ ᱨᱟᱹᱯᱩᱫ ᱜᱚᱫ ᱠᱟᱛᱟᱢᱟ᱾ ᱵᱟᱲᱟᱭ ᱜᱮᱭᱟᱢ ᱛᱚ, ᱟᱞᱮᱭᱟᱜ ᱰᱤᱯᱟᱨᱴᱢᱮᱱᱴ ᱨᱮᱱ ᱤᱧ ᱫᱚ ᱮᱱᱠᱟᱣᱩᱱᱴᱟᱨ ᱥᱯᱮᱥᱟᱞᱤᱥᱴ ᱠᱚ ᱢᱤᱛᱟᱹᱧᱟ᱾ ᱵᱩᱡᱷᱟᱹᱣ ᱠᱮᱫᱟᱢ? ᱞᱟᱸᱫᱟ ᱦᱚᱪᱚ ᱠᱤᱫᱤᱧᱟ ᱚᱯᱷᱤᱥᱟᱨ, ᱞᱟᱸᱫᱟ ᱦᱚᱪᱚ ᱠᱤᱫᱤᱧᱟ᱾ ᱫᱟᱭ ᱨᱮ ᱫᱳᱥ ᱨᱮᱧ ᱛᱟᱦᱮᱱᱟ, ᱛᱚᱵᱮ ᱨᱮᱥᱤᱧ ᱵᱚᱛᱚᱨᱚᱜᱼᱟ᱾ ᱮ ᱚᱯᱷᱤᱥᱟᱨ, ᱫᱟᱨ ᱵᱟᱥᱟ ᱠᱟᱛᱮ ᱛᱟᱭᱟᱝ ᱥᱟᱝᱮ ᱢᱟᱢᱞᱟᱭᱮᱫᱟ, ᱦᱮᱸ? ᱢᱩᱪᱟᱹᱫ ᱨᱮ ᱟᱨ ᱢᱤᱫᱴᱟᱝ ᱟᱸᱡᱚᱢ ᱢᱮ᱾ ᱰᱩᱢᱩᱨᱰᱤᱵᱤ, 2025᱾ ᱢᱤᱫ ᱟᱭᱳ ᱫᱩᱫᱷᱤ ᱱᱟᱹᱲᱤ ᱫᱟᱨᱮ ᱨᱮ ᱛᱚᱞ ᱡᱤᱞᱤᱫ ᱠᱟᱛᱮ ᱟᱭᱟᱜ ᱢᱮᱫ ᱥᱟᱢᱟᱝ ᱨᱮ ᱟᱡ ᱨᱮᱱ ᱦᱚᱯᱚᱱ ᱮᱨᱟ ᱫᱷᱚᱨᱥᱚᱱ ᱠᱟᱛᱮ ᱞᱤᱢᱚᱴ ᱜᱚᱡ᱾ ᱚᱸᱰᱮ ᱨᱮᱱ ᱠᱟᱹᱭᱫᱷᱤ ᱫᱚ ᱟᱡ ᱠᱟᱛᱮ ᱠᱚ ᱥᱟᱵᱚᱥᱛᱚ ᱟᱠᱟᱫᱮᱭᱟ᱾ ᱢᱮᱱᱠᱷᱟᱱ ᱱᱚᱣᱟ ᱜᱷᱚᱴᱚᱱᱟ ᱨᱮᱱ ᱟᱥᱚᱞ ᱢᱤᱨᱡᱟᱯᱷᱚᱨ ᱫᱚ ᱨᱟᱜᱷᱚᱵ ᱠᱤᱥᱠᱩ᱾ ᱮ ᱚᱯᱷᱤᱥᱟᱨ, ᱟᱪᱪᱷᱟ, ᱢᱟᱥᱮ ᱢᱟᱥᱮ ᱤᱧ ᱥᱮᱱ ᱱᱟᱥᱮ ᱞᱮᱠᱟ ᱠᱚᱭᱚᱜ ᱢᱮᱥᱮ ᱵᱷᱟᱜᱮ ᱞᱮᱠᱟ᱾ ᱢᱟ ᱵᱷᱟᱜᱮ ᱞᱮᱠᱟ ᱠᱚᱭᱚᱜ ᱯᱷᱮᱨ᱾ ᱨᱟᱜᱷᱚᱵ ᱵᱟᱹᱵᱩ᱾ ᱡᱟᱸᱜᱟ ᱛᱮ ᱱᱟᱯᱟᱭ ᱞᱮᱠᱟ ᱵᱟᱹᱧ ᱛᱟᱲᱟᱢ ᱫᱟᱲᱮᱭᱟᱜᱼᱟ᱾ ᱟᱪᱪᱷᱟ, ᱢᱟᱥᱮ ᱟᱢ ᱜᱮ ᱞᱟᱹᱭ ᱢᱮ, ᱤᱧ ᱠᱤ ᱟᱨ ᱚᱱᱠᱟ ᱵᱟᱹᱲᱤᱡ ᱢᱚᱱᱮᱭᱟᱱ ᱦᱚᱲ ᱞᱮᱠᱟ ᱧᱮᱞᱚᱜ ᱠᱟᱱᱛᱮ? ᱨᱟᱜᱷᱚᱵ ᱵᱟᱹᱵᱩ, ᱪᱚᱨᱚᱠ ᱪᱤᱠᱟᱹᱲ ᱪᱮᱛᱟᱱ ᱧᱮᱞᱛᱮ ᱢᱟᱹᱱᱢᱤᱭᱟᱜ ᱢᱚᱱᱮ ᱨᱮᱱᱟᱜ ᱠᱟᱛᱷᱟ ᱫᱚ ᱚᱦᱚᱢ ᱞᱟᱹᱭ ᱫᱟᱲᱮ ᱠᱮᱭᱟ᱾ ᱢᱮᱱᱠᱷᱟᱱ ᱟᱢ ᱡᱮ ᱛᱤᱱ ᱢᱟᱨᱟᱝ ᱠᱟᱹᱭᱫᱷᱤ ᱠᱟᱱᱟᱢ, ᱚᱱᱟ ᱫᱚ ᱥᱟᱱᱟᱢ ᱜᱮᱠᱚ ᱵᱩᱡᱽ ᱛᱤᱭᱳᱜ ᱫᱟᱲᱮ ᱠᱟᱣᱫᱟ᱾ ᱮᱭ ᱚᱯᱷᱤᱥᱟᱨ, ᱮᱱᱟᱱ ᱠᱷᱚᱱᱟᱜ ᱥᱟᱨᱟ ᱜᱷᱟᱹᱲᱤᱡ ᱜᱮ ᱠᱟᱹᱭᱫᱷᱤ, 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 ᱚᱠᱟ ᱨᱮᱫᱚ ᱢᱩᱴᱷᱩ ᱢᱮᱱ ᱠᱟᱣᱫᱤᱧᱟ᱾ ᱟᱪᱪᱷᱟ, ᱟᱢᱟᱜ ᱪᱮᱫ ᱥᱟᱵᱩᱛ ᱢᱮᱱᱟᱜᱼᱟ? ᱥᱟᱵᱩᱛ ᱧᱮᱞ ᱥᱟᱱᱟᱭᱮᱫ ᱢᱮᱭᱟ? ᱦᱮᱸ, ᱦᱮᱸ, ᱥᱟᱵᱩᱛ᱾ ᱥᱟᱵᱩᱛ ᱛᱟᱦᱞᱮ ᱧᱮᱞ ᱜᱮᱭᱟᱢ ᱥᱮ ᱪᱮᱫ? ᱦᱮᱸ, ᱥᱟᱵᱩᱛ ᱤᱧ ᱧᱮᱞᱟ, ᱥᱟᱵᱩᱛ᱾ ᱤᱧ ᱫᱚ ᱱᱚᱣᱟ ᱩᱫᱩᱜ ᱠᱟᱛᱮ ᱫᱚ ᱟᱢ ᱵᱟᱛᱟᱣ ᱨᱮ ᱠᱟᱹᱴᱤᱡ ᱚᱯᱷᱤᱥᱟᱨ᱾ ᱨᱚᱛᱚᱱ! ᱫᱮᱱ ᱟᱹᱜᱩᱭ ᱢᱮ᱾ ᱮ ᱨᱚᱛᱚᱱ, ᱦᱮᱸᱫᱟᱭᱟ, ᱮᱱᱟᱱ ᱡᱚᱠᱷᱚᱱ ᱠᱟᱹᱢᱤ ᱦᱤᱡᱩᱜ ᱤᱧ ᱢᱮᱛᱟᱫ ᱢᱮᱭᱟ, ᱩᱱ ᱫᱚᱢ ᱞᱟᱹᱭᱫᱟ ᱵᱚᱦᱚᱜ ᱦᱟᱹᱥᱩᱧ ᱠᱟᱱᱟ᱾ ᱦᱮᱸᱫᱟᱭᱟ, ᱱᱤᱛᱚᱜ ᱫᱚ ᱵᱟᱸᱫᱷᱟᱲ ᱥᱟᱫᱚᱢ ᱞᱮᱠᱟᱭᱟᱢ ᱯᱤᱰᱜᱟᱹᱣ ᱦᱮᱡ ᱮᱱ ᱛᱟᱭᱟ᱾ ᱮ ᱨᱟᱜᱷᱚᱵ, ᱤᱧ ᱫᱚ ᱵᱚᱦᱚᱜ ᱫᱚ ᱵᱟᱝ ᱦᱟᱹᱥᱩᱧ ᱠᱟᱱ ᱛᱟᱭᱟ᱾ ᱤᱧ ᱫᱚ ᱚᱱᱟ ᱟᱢᱟᱜ ᱯᱮ ᱛᱚᱞᱟ ᱫᱟᱞᱟᱱ ᱚᱲᱟᱜ ᱨᱮᱱᱟᱜ ᱛᱟᱞᱟ ᱛᱚᱞᱟ ᱨᱮᱱᱟᱜ ᱮᱥᱤ ᱨᱩᱢ ᱨᱮᱱᱟᱜ ᱪᱟᱹᱵᱤᱧ ᱠᱚᱴᱮᱡ ᱨᱟᱹᱯᱩᱫᱮᱫ ᱛᱟᱦᱮᱸᱫ᱾ ᱮᱭᱟ, ᱮᱭᱟ, ᱚᱱᱟ ᱛᱟᱞᱟ ᱛᱚᱞᱟ ᱨᱮᱱᱟᱜ ᱮᱥᱤ ᱨᱩᱢ ᱫᱚ ᱪᱮᱫᱟᱜ ᱭᱟᱢ ᱠᱚᱴᱮᱡ ᱮᱫᱟ ᱭᱟ? ᱚᱸᱰᱮ ᱫᱚ ᱤᱧ ᱨᱮᱱ ᱵᱚᱸᱜᱟ ᱵᱩᱨᱩ ᱠᱚ ᱭᱟᱧ ᱫᱚᱦᱚ ᱟᱠᱟᱫ ᱠᱚᱫᱚ᱾ ᱦᱮᱸ, ᱩᱱᱠᱩ ᱵᱚᱸᱜᱟ ᱵᱩᱨᱩ ᱜᱤᱧ ᱧᱮᱞ ᱮᱫ ᱠᱚ ᱛᱟᱢ ᱛᱟᱦᱮᱸᱫ᱾ ᱮᱭ, ᱤᱧ ᱨᱮᱱ ᱵᱚᱸᱜᱟ ᱵᱩᱨᱩ, ᱤᱧ ᱨᱮᱱ ᱵᱚᱸᱜᱟ ᱵᱩᱨᱩᱢ ᱧᱮᱞᱮᱫ ᱠᱚᱣᱟ? ᱛᱟᱨ ᱢᱟᱱᱮ, ᱛᱟᱨ ᱢᱟᱱᱮ, ᱮ ᱚᱯᱷᱤᱥᱟᱨ, ᱱᱚᱣᱟ ᱪᱮᱫ ᱪᱟᱞᱮᱢ ᱪᱟᱞᱟᱣ ᱟᱠᱟᱫᱟ? ᱥᱟᱹᱵᱩᱛ ᱫᱚ ᱢᱮᱱᱟᱜ ᱟᱠᱟᱫᱟ᱾ ᱪᱮᱫ ᱥᱟᱹᱵᱩᱛ ᱚᱸᱰᱮ ᱢᱮᱱᱟᱜ ᱪᱮ? ᱞᱚᱠᱠᱷᱤ ᱟᱨ ᱨᱚᱛᱚᱱ ᱟᱨ ᱮᱴᱟᱜ ᱡᱩᱫᱤ ᱵᱟᱹᱠᱤᱱ ᱜᱚᱲᱚᱣᱟᱹᱧ ᱠᱮᱭᱟ ᱵᱟᱝ, ᱮᱸᱰᱮᱠᱷᱟᱱ ᱟᱢ ᱞᱮᱠᱟᱱ ᱠᱟᱹᱭᱫᱷᱤ ᱫᱚ ᱚᱦᱚᱧ ᱵᱩᱡᱷᱟᱹᱣ ᱫᱟᱲᱮ ᱠᱮᱭᱟ ᱛᱮᱦᱮᱧ ᱫᱚ᱾ ᱵᱩᱡᱷᱟᱹᱣ ᱠᱮᱫᱟᱢ? ᱦᱮᱸ, ᱩᱠᱩᱨ ᱥᱟᱹᱵᱩᱛ? ᱥᱟᱹᱵᱩᱛ ᱟᱨᱚ ᱛᱟᱦᱞᱮᱢ ᱧᱮᱞ ᱞᱟᱹᱜᱤᱫᱚᱜ ᱠᱟᱱᱟ? ᱦᱮᱸ᱾ ᱨᱚᱛᱚᱱ! Yes, sir. ᱩᱫᱩᱜ ᱟᱭ ᱢᱮ ᱥᱟᱹᱵᱩᱛ ᱫᱮᱱᱮ᱾ ᱥᱟᱹᱵᱩᱛ? ᱮ ᱨᱟᱜᱷᱚᱵ, ᱠᱚᱭᱚᱜ ᱢᱮ ᱱᱚᱛᱮ᱾ ᱤᱧ ᱫᱚ ᱵᱟᱧᱪᱟᱣ ᱠᱟᱹᱧ ᱢᱮ ᱯᱩᱞᱤᱥ ᱵᱟᱹᱵᱩ᱾ ᱢᱟᱹᱭ᱾ ᱤᱧ ᱫᱚ ᱤᱧ ᱜᱚᱜᱚ ᱤᱧ ᱵᱟᱵᱟ ᱴᱷᱮᱱ ᱤᱫᱤ ᱥᱮᱴᱮᱨ ᱦᱚᱴᱚ ᱠᱟᱹᱧ ᱢᱮ ᱯᱩᱞᱤᱥ ᱵᱟᱹᱵᱩ᱾ ᱟᱞᱚᱢ ᱨᱟᱜᱟ ᱢᱟᱹᱭ᱾ ᱩᱱᱤ ᱡᱤᱭᱟᱹᱞᱤ ᱢᱟᱹᱱᱢᱤ ᱛᱮᱦᱮᱧ ᱯᱮ ᱪᱟᱸᱫᱚ ᱫᱷᱩᱨᱤᱭᱟᱹ ᱟᱭᱟᱜ ᱚᱲᱟᱜ ᱨᱮ ᱪᱟᱵᱤ ᱠᱟᱛᱮ ᱫᱚᱦᱚ ᱠᱟᱫᱤᱧᱟ᱾ ᱤᱧ ᱪᱮᱛᱟᱱ ᱚᱛᱛᱟᱪᱟᱨ ᱟᱸᱡᱚᱢ ᱠᱟᱹᱫᱟᱹᱧ ᱢᱟᱹᱭ, ᱵᱟᱲᱟᱭᱟᱹᱧ, ᱵᱟᱲᱟᱭᱟᱹᱧ ᱢᱟᱹᱭ᱾ ᱦᱮᱸ ᱢᱟᱹᱭ, ᱟᱞᱚᱢ ᱨᱟᱜᱟ ᱢᱟᱹᱭ, ᱟᱞᱚᱢ ᱨᱟᱜᱟ, ᱟᱞᱚᱢ ᱨᱟᱜᱟ, ᱤᱧ ᱢᱤᱱᱟᱹᱧ ᱛᱚ᱾ ᱤᱧ ᱱᱩᱭ ᱟᱢ ᱯᱩᱞᱤᱥ ᱟᱨ ᱟᱢ ᱫᱟᱫᱟ ᱢᱮᱱᱟᱭᱟ, ᱟᱞᱚᱢ ᱨᱟᱜᱟ᱾ ᱟᱢᱟᱜ ᱧᱩᱛᱩᱢ ᱵᱟᱦᱟ ᱠᱤᱥᱠᱩ᱾ ᱮ ᱨᱚᱛᱚᱱ, ᱦᱮᱸᱫᱟᱭᱟ, ᱱᱩᱭ ᱠᱩᱲᱤ ᱜᱤᱫᱟᱹᱨ ᱫᱚ ᱚᱠᱟᱨᱮᱢ ᱧᱟᱢ ᱠᱮᱫᱮ ᱛᱮ ᱥᱟᱹᱵᱩᱫ ᱵᱟᱲᱟ ᱠᱟᱛᱮ ᱱᱚᱰᱮ? ᱭᱟ, ᱧᱮᱞᱮ ᱢᱮ, ᱧᱮᱞᱮ ᱢᱮ, ᱚᱠᱟᱨᱤᱧ ᱧᱟᱢ ᱠᱮᱫᱮ? ᱟᱢ ᱵᱷᱟᱜᱮ ᱴᱷᱤᱠ ᱧᱮᱞ ᱢᱮ᱾ ᱮ ᱚᱯᱷᱤᱥᱟᱨ, ᱟᱪᱪᱷᱟ ᱞᱮᱠᱟ ᱠᱟᱱᱟ ᱯᱮ ᱛᱚ, ᱤᱧ ᱫᱚ ᱱᱩᱭ ᱠᱩᱲᱤ ᱜᱤᱫᱽᱨᱟᱹ ᱫᱚ ᱩᱨᱩᱢ ᱜᱮ ᱵᱟᱹᱧ ᱩᱨᱩᱢᱮᱭᱟ᱾ ᱤᱧ ᱚᱱᱟ ᱮᱥᱤ ᱚᱲᱟᱜ ᱨᱮᱫᱚ ᱪᱤᱠᱟᱹ ᱛᱮᱯᱮ ᱧᱟᱢ ᱠᱮᱫᱮᱭᱟ? ᱢᱟᱥᱮ ᱵᱷᱟᱞᱟ, ᱤᱧ ᱫᱚ ᱩᱨᱩᱢ ᱜᱮᱛᱚ ᱵᱟᱹᱧ ᱩᱨᱩᱢᱮᱭᱟ᱾ ᱪᱮᱫ? ᱵᱟᱢ ᱩᱨᱩᱢᱮᱭᱟ? ᱤᱧ ᱫᱚ ᱵᱟᱹᱧ ᱫᱟᱫᱟ, ᱱᱚᱰᱮ ᱛᱤᱧ ᱦᱮᱡ ᱠᱟᱱᱟ ᱮᱸᱰᱮᱠᱷᱟᱱ᱾ ᱤᱧ ᱫᱚ ᱪᱮᱫ ᱞᱟᱹᱜᱤᱫ ᱦᱮᱡ ᱠᱟᱱᱟ? ᱟᱢ ᱡᱩᱫᱤ ᱟᱢᱟᱜ ᱛᱤ ᱨᱮ ᱟᱹᱭᱤᱱ ᱡᱩᱫᱤ ᱵᱟᱢ ᱞᱟᱫᱮ ᱡᱚᱱᱟ, ᱛᱟᱦᱞᱮ ᱱᱚᱣᱟ ᱫᱚ ᱟᱹᱭᱤᱱ ᱦᱩᱭᱱᱟ? ᱥᱮ ᱟᱢᱟᱜ ᱪᱮᱫ ᱤᱭᱟᱹ ᱦᱩᱭᱮᱱ ᱛᱟᱢᱟ? ᱮ ᱚᱯᱷᱤᱥᱟᱨ, ᱥᱟᱹᱨᱤ ᱥᱟᱹᱨᱤ ᱜᱮ ᱤᱧ ᱞᱟᱹᱭᱟᱢ ᱠᱟᱹᱱᱟᱹᱧ, ᱤᱧ ᱚᱱᱠᱟᱱᱤᱡ ᱦᱚᱲ ᱫᱚᱧ ᱵᱟᱝ ᱠᱟᱱᱟ ᱚᱯᱷᱤᱥᱟᱨ᱾ ᱤᱧ ᱫᱚ ᱥᱩᱥᱟᱹᱨᱤᱭᱟᱹ ᱦᱚᱲ ᱠᱟᱹᱱᱟᱹᱧ᱾ ᱢᱟᱥᱮ, ᱢᱟᱥᱮ, ᱟᱢ ᱫᱚ ᱤᱧ ᱛᱤᱱ ᱢᱟᱨᱟᱝ ᱥᱩᱥᱟᱹᱨᱤᱭᱟᱹ ᱠᱟᱱᱟᱢ? ᱤᱧ ᱠᱤ ᱟᱨ ᱚᱱᱠᱟ ᱵᱟᱹᱲᱤᱡ ᱤᱧ ᱠᱟᱹᱢᱤ ᱫᱟᱲᱮᱭᱟᱜᱼᱟ? ᱚᱦᱚᱢ ᱠᱟᱹᱢᱤ ᱠᱮᱭᱟ᱾ ᱟᱢ ᱡᱮ ᱩᱱ ᱢᱟᱨᱟᱝ ᱥᱩᱥᱟᱹᱨᱤᱭᱟᱹ ᱠᱟᱱᱟ ᱵᱟᱝ, ᱩᱲᱤ ᱵᱤᱦᱟᱨ, ᱵᱮᱝᱜᱚᱞ, ᱩᱲᱤᱥᱥᱟ ᱜᱚᱴᱟᱢ ᱦᱟᱹᱛᱲᱟᱹᱣ ᱛᱤᱭᱟᱹᱜ ᱠᱟᱫᱟ᱾ ᱜᱚᱴᱟ ᱦᱟᱹᱛᱲᱟᱹᱣ ᱠᱟᱛᱮ ᱢᱟ ᱟᱴᱚᱠ ᱟᱠᱟᱫᱟ ᱨᱟᱜᱷᱚᱵ ᱵᱟᱹᱵᱩ᱾ ᱥᱟᱨ! ᱱᱩᱭᱟᱜ ᱛᱤ ᱫᱚ ᱟᱸᱡᱚᱢ, ᱟᱸᱡᱚᱢ ᱢᱮ᱾ ᱵᱟᱝ ᱠᱟᱹᱴᱤᱡ ᱛᱟᱭᱟ, ᱥᱟᱨ᱾ ᱟᱸᱡᱚᱢ ᱢᱮ᱾ ᱱᱩᱭᱟᱜ ᱛᱤ ᱫᱚ ᱜᱚᱴᱟ ᱫᱤᱥᱚᱢ ᱛᱤ ᱡᱮᱞᱮᱧ ᱟᱠᱟᱱ ᱛᱟᱭᱟ, ᱥᱟᱨ᱾ ᱤᱧ ᱢᱮᱛᱟᱢ ᱠᱟᱱᱟ᱾ ᱤᱧ ᱫᱚ ᱥᱟᱨ! ᱮ ᱨᱮᱢᱮ! ᱮᱭ, ᱨᱟᱜᱷᱚᱵ ᱵᱟᱹᱵᱩ᱾ ᱮ ᱚᱯᱷᱤᱥᱟᱨ, ᱟᱪᱪᱷᱟ, ᱟᱢ ᱱᱟᱯᱟᱭ ᱞᱮᱠᱟ ᱢᱟ ᱧᱮᱞᱤᱧ ᱢᱮᱥᱮ᱾ ᱱᱚᱜᱼᱚᱭ ᱡᱟᱸᱜᱟ ᱛᱮ ᱵᱟᱹᱧ ᱛᱟᱲᱟᱢ ᱫᱟᱲᱮᱭᱟᱜ ᱠᱟᱱᱟ, ᱛᱤ ᱠᱟᱹᱴᱩᱵ ᱠᱚᱦᱚᱸ ᱛᱚ ᱵᱟᱝ ᱥᱚᱡᱷᱮ ᱛᱤᱧᱟᱹ᱾ ᱢᱮᱱᱟ ᱜᱩᱱ ᱫᱚ ᱫᱚᱢᱮ ᱛᱟᱢ ᱟᱢᱟᱜ ᱫᱚ᱾ ᱚᱱᱟ ᱫᱚ ᱪᱤᱠᱟᱹᱛᱮ ᱚᱱᱠᱟ ᱫᱚ ᱤᱧ ᱫᱚ ᱵᱟᱹᱲᱤᱡ ᱫᱚᱧ ᱠᱟᱹᱢᱤᱭᱟ, ᱦᱮᱸ? ᱮᱭ! ᱠᱟᱹᱢᱤ ᱥᱟᱨ! ᱮ ᱛᱚᱞ ᱢᱮ᱾ ᱥᱟᱲᱚᱯ ᱠᱚ ᱛᱮ ᱛᱚᱞ ᱯᱮ᱾ ᱳᱭ! ᱟᱨ ᱵᱟᱝᱠᱷᱟᱱ ᱱᱤᱛᱚᱜ ᱫᱚ ᱢᱤᱫ ᱢᱤᱫ ᱛᱮᱧ ᱴᱷᱮᱡᱟ ᱯᱮᱭᱟ᱾ ᱮᱭ ᱚᱯᱷᱤᱥᱟᱨ, ᱪᱮᱫ ᱮᱢ ᱞᱟᱹᱭ ᱠᱟᱱᱟ, ᱦᱮᱸ? ᱤᱧ ᱤᱧ ᱫᱚ ᱢᱩᱛᱷᱩ᱾ ᱨᱟᱜᱷᱚᱵ᱾ ᱤᱧ ᱫᱚ ᱠᱩᱰᱩ᱾ ᱵᱟᱜᱟ ᱚᱯᱷᱤᱥᱟᱨ ᱵᱟᱜᱟ, ᱟᱢ ᱡᱟᱦᱟᱸ ᱠᱚᱢ ᱞᱟᱹᱭ ᱟᱠᱟᱫᱟ ᱵᱟᱝ, ᱤᱧ ᱫᱚ ᱚᱱᱟ ᱠᱷᱚᱱ ᱦᱚᱸ ᱟᱹᱰᱤ, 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 ᱟᱹᱰᱤ ᱢᱟᱨᱟᱝ ᱜᱮᱭᱟ᱾ ᱟᱭ ᱨᱤᱢᱤᱞ, ᱮᱭ, ᱤᱧ ᱡᱟᱦᱟᱸ ᱡᱷᱟᱹᱞᱤᱧ ᱚᱰᱟᱣ ᱞᱮᱫᱟ, ᱚᱱᱟ ᱡᱷᱟᱹᱞᱤ ᱨᱮ ᱤᱧ ᱜᱮ ᱩᱞᱴᱟᱹ ᱥᱮᱫ ᱛᱮᱯᱮ ᱡᱷᱟᱹᱞᱤ ᱨᱩᱣᱟᱹᱲ ᱟᱠᱟᱫᱤᱧᱟ᱾ ᱢᱟᱱᱮ ᱵᱟᱝ ᱦᱩᱭᱩᱜᱼᱟ᱾ ᱦᱮᱸ, ᱫᱚᱥᱛᱚ᱾ ᱟᱞᱟᱝ ᱫᱚ ᱟᱹᱰᱤ ᱜᱟᱛᱮ ᱞᱟᱝ ᱛᱟᱦᱮᱸ ᱠᱟᱱᱟ ᱥᱮ? ᱨᱩᱥᱤᱠᱟ ᱫᱮᱞᱟ᱾ ᱩᱯᱟᱹᱞ ᱵᱟᱦᱟ ᱜᱟᱶᱛᱟ᱾ ᱫᱮᱞᱟ ᱭᱟ, ᱠᱟᱹᱴᱤᱡ ᱤᱧ ᱥᱮᱫ ᱥᱩᱨᱩᱜ ᱢᱮ᱾ ᱟᱯᱮᱭᱟᱜ ᱚᱠᱛᱚ ᱫᱚ ᱟᱨ 10 ᱢᱤᱱᱤᱴ ᱥᱟᱨᱮᱡ ᱢᱮᱱᱟᱜᱼᱟ᱾ ᱵᱟᱲᱟᱭᱟᱢ, ᱤᱧᱟᱹᱜ ᱧᱩᱛᱩᱢ ᱨᱩᱰᱩ᱾ ᱮᱢᱚᱱ ᱞᱟᱝ ᱦᱩᱲᱩ ᱢᱮᱭᱟ, ᱡᱤᱞ ᱡᱟᱝ ᱞᱟᱝ ᱢᱮᱥᱟ ᱜᱚᱫ ᱠᱟᱛᱟᱢᱟ᱾ ᱟᱭᱳ, ᱟᱭᱳ, ᱟᱢ ᱦᱟᱸᱜ᱾ ᱦᱮᱸ, ᱚᱯᱷᱤᱥᱟᱨ, ᱤᱧ ᱫᱚ ᱥᱩᱥᱟᱹᱨᱤᱭᱟᱹ ᱠᱟᱹᱱᱟᱹᱧ ᱥᱮ ᱵᱟᱝ? ᱥᱩᱥᱟᱹᱨᱤᱭᱟᱹ ᱠᱟᱱᱟ? ᱦᱮᱸ᱾ ᱥᱩᱥᱟᱹᱨᱤᱭᱟᱹ? ᱤᱧ ᱫᱚ ᱥᱩᱥᱟᱹᱨᱤᱭᱟᱹ ᱠᱟᱹᱱᱟᱹᱧ᱾ ᱥᱩᱥᱟᱹᱨᱤᱭᱟᱹ ᱠᱟᱱᱟ᱾ ᱮ ᱚᱯᱷᱤᱥᱟᱨ, ᱢᱟ ᱞᱟᱹᱭ ᱢᱮᱥᱮ ᱛᱤᱱᱟᱹᱜ ᱴᱟᱠᱟᱢ ᱦᱟᱛᱟᱣᱟ ᱢᱟ? ᱢᱟ ᱞᱟᱹᱭ ᱢᱮ᱾ ᱤᱧᱟᱹᱜ ᱩᱱ ᱥᱮᱨᱢᱟ ᱨᱮᱭᱟᱜ ᱱᱚᱣᱟ ᱵᱟᱸᱠᱟ ᱦᱚᱴᱚᱜ ᱮᱢ ᱥᱚᱡᱷᱮ ᱟᱠᱟᱫ ᱛᱤᱧᱟᱹ, ᱡᱟᱦᱟᱸ ᱫᱚ ᱯᱤᱡᱤ ᱵᱷᱮᱞᱳᱨ ᱜᱚᱴᱟᱧ ᱫᱟᱬᱟ ᱠᱟᱫᱟ, ᱚᱠᱟ ᱨᱮᱦᱚᱸ ᱵᱟᱠᱚ ᱥᱚᱡᱷᱮ ᱫᱟᱲᱮ ᱠᱟᱣᱫᱟ᱾ ᱢᱟ, ᱢᱟ ᱥᱮ᱾ ᱞᱟᱹᱭ ᱢᱮ᱾ ᱮ ᱨᱚᱛᱚᱱ᱾ ᱮᱭᱟ᱾ ᱞᱟᱹᱭ ᱢᱮ, ᱞᱟᱹᱭ ᱢᱮ᱾ ᱡᱮᱦᱳᱞ ᱛᱮᱫᱚ ᱪᱟᱞᱟᱜ ᱛᱮᱜᱮ ᱞᱟᱜᱟᱜᱼᱟ᱾ ᱦᱟᱵᱤᱞᱫᱟᱨ! ᱱᱩᱭ ᱛᱚᱞᱮ ᱢᱮ, ᱱᱩᱭ ᱫᱚ᱾ ᱟᱞᱚᱵᱮᱱ ᱫᱟᱲᱮᱭᱟᱭᱟ ᱱᱩᱭ᱾ ᱮᱭᱟ, ᱡᱮᱫᱤᱱ ᱦᱤᱞᱳᱜ ᱚᱱᱟ ᱡᱮᱦᱳᱞ ᱠᱷᱚᱱᱤᱧ ᱨᱩᱣᱟᱹᱲ ᱦᱤᱡᱩᱜᱼᱟ, ᱤᱧ ᱫᱚ ᱡᱮᱦᱳᱞ ᱨᱮᱫᱚ ᱟᱭᱢᱟ ᱫᱤᱱ ᱫᱚᱦᱚ ᱠᱟᱴᱚᱠ ᱫᱚᱦᱚ ᱠᱤᱧᱟᱹ᱾ ᱪᱮᱫᱟᱜ ᱥᱮ ᱤᱧᱟᱹᱜ ᱫᱚ ᱵᱤᱦᱟᱨ, ᱵᱮᱝᱜᱚᱞ, ᱡᱷᱟᱲᱠᱷᱚᱸᱰ, ᱮᱭᱟ, ᱜᱚᱴᱟ ᱜᱮ ᱱᱚᱣᱟ ᱤᱧᱟᱹᱜ ᱛᱤ᱾ ᱱᱩᱭ ᱤᱫᱤ ᱠᱚ ᱢᱮ᱾ ᱦᱳᱭ ᱭᱟ, ᱦᱳᱭ, ᱧᱮᱞ ᱢᱮ ᱫᱩ᱾ ᱦᱳᱭ, ᱦᱳᱭ᱾ ᱵᱟᱝ, ᱵᱟᱝ᱾ ᱱᱩᱭ ᱵᱚᱭᱮ ᱤᱫᱤᱭᱟᱢ ᱜᱟᱹᱰᱤ ᱨᱮ᱾ ᱦᱚᱯᱚᱱ ᱟᱭᱳ, ᱤᱧ ᱠᱟᱛᱷᱟᱧ ᱮᱢᱟᱫ ᱢᱮ ᱛᱟᱦᱮᱸ ᱦᱚᱯᱚᱱ ᱟᱭᱳ, ᱟᱢᱟᱜ ᱟᱛᱟᱝ ᱟᱧᱪᱟᱨ ᱨᱮ ᱟᱢ ᱨᱮᱱ ᱨᱤᱢᱤᱞᱤᱧ ᱨᱩᱣᱟᱹᱲ ᱠᱟᱭ ᱛᱟᱢᱟ᱾ ᱯᱩᱞᱤᱥ ᱵᱟᱹᱵᱩ, ᱛᱤᱦᱤᱧ ᱟᱢ ᱫᱚ ᱢᱟᱹᱱᱢᱤ ᱫᱚ ᱵᱟᱝ ᱠᱟᱱᱟ, ᱟᱢ ᱫᱚ ᱢᱤᱫᱴᱟᱝ ᱪᱟᱸᱫᱚ ᱵᱚᱸᱜᱟ᱾ ᱟᱨᱮ ᱦᱚᱯᱚᱱ ᱟᱭᱳ, ᱦᱚᱯᱚᱱ ᱟᱭᱳ, ᱤᱧ ᱦᱚᱸᱛᱚ ᱟᱢᱨᱮᱱ ᱜᱤᱫᱽᱨᱟᱹ ᱞᱮᱠᱟᱜᱮ᱾ ᱨᱤᱢᱤᱞ ᱡᱮᱢᱚᱱ ᱤᱧ ᱦᱚᱸᱛᱚ ᱠᱟᱱ ᱜᱮᱭᱟ᱾ ᱛᱤᱦᱤᱧ ᱫᱚ ᱠᱟᱛᱷᱟᱧ ᱫᱚᱦᱚ ᱠᱟᱫᱟ ᱦᱚᱯᱚᱱ ᱟᱭᱳ᱾ ᱟᱢᱨᱮᱱ ᱨᱤᱢᱤᱞ ᱟᱢᱟᱜ ᱟᱛᱟᱝ ᱟᱧᱪᱟᱨᱤᱧ ᱪᱟᱞ ᱠᱟᱫᱮᱭᱟ ᱦᱚᱯᱚᱱ ᱟᱭᱳ᱾ ᱟᱢᱟᱜ ᱟᱛᱟᱝ ᱟᱧᱪᱟᱨᱤᱧ ᱪᱟᱞ ᱠᱟᱫᱮᱭᱟ᱾ ᱥᱟᱨ, ᱤᱧ ᱨᱮ ᱢᱤᱫᱴᱮᱱ ᱢᱤᱥᱨᱟ ᱛᱟᱦᱮᱸ ᱠᱟᱱ ᱛᱤᱧᱟᱹ᱾ ᱤᱧ ᱠᱷᱚᱱ ᱠᱟᱹᱴᱤᱡ ᱢᱤᱫᱴᱮᱱ ᱢᱤᱥᱨᱟᱭ ᱛᱟᱦᱮᱸ ᱠᱟᱱ ᱛᱤᱧᱟᱹ, ᱥᱟᱨ᱾ ᱚᱠᱚᱭ? ᱩᱱᱤ ᱢᱤᱥᱨᱟ ᱦᱚᱲ ᱠᱚ ᱜᱚᱡ ᱟᱠᱟᱫᱮᱭᱟ, ᱥᱟᱨ᱾ ᱟᱨ ᱯᱩᱞᱤᱥᱟᱜ ᱠᱟᱛᱷᱟ ᱨᱮᱫᱚ ᱵᱟᱝᱢᱟ ᱤᱧᱤᱧ ᱜᱚᱡ ᱠᱟᱫᱮᱭᱟ, ᱤᱧ ᱡᱚᱢᱤ ᱡᱟᱭᱜᱟ ᱦᱟᱹᱴᱤᱧ ᱦᱟᱹᱯᱟᱹᱴᱤᱧ ᱠᱟᱫᱮᱭᱟ᱾ ᱵᱚᱠᱚᱧ᱾ ᱱᱚᱝᱠᱟ ᱟᱭᱢᱟ ᱟᱭᱢᱟ ᱠᱩᱲᱤ ᱜᱤᱫᱽᱨᱟᱹ ᱠᱚ ᱜᱚᱡᱮᱫ ᱠᱚᱣᱟ, ᱥᱟᱨ᱾ ᱚᱠᱚᱭ ᱫᱚ ᱚᱠᱚᱭ ᱦᱟᱹᱱᱤ ᱱᱟᱹᱭ ᱠᱚ ᱫᱳᱥ ᱠᱟᱠᱚ ᱠᱟᱱᱟ, ᱥᱟᱨ᱾ ᱢᱮᱱᱠᱷᱟᱱ ᱥᱟᱨ, ᱛᱮᱦᱮᱧ ᱫᱚ ᱤᱧ ᱫᱚ ᱚᱠᱚᱭ ᱦᱚᱸ ᱵᱟᱝ ᱠᱚ ᱫᱟᱫᱟ ᱟᱹᱧᱟ᱾ ᱚᱠᱚᱭ ᱦᱚᱸ ᱫᱟᱫᱟ ᱵᱟᱹᱧ ᱦᱚᱦᱚ ᱫᱟᱲᱮᱭᱟᱠᱚᱣᱟ᱾ ᱟᱨ ᱚᱠᱚᱭ ᱦᱚᱸ ᱢᱤᱥᱨᱟ ᱵᱟᱹᱧ ᱦᱚᱦᱚ ᱫᱟᱲᱮᱭᱟᱠᱚᱣᱟ, ᱚᱠᱚᱭ ᱫᱤᱫᱤ ᱵᱟᱹᱧ ᱦᱚᱦᱚ᱾ ᱟᱨᱮ ᱨᱤᱢᱤᱞ ᱵᱚᱠᱚᱧ᱾ ᱥᱟᱨ? ᱤᱧ ᱛᱚ ᱢᱮᱱᱟᱭᱟ ᱵᱚᱠᱚᱧ᱾ ᱥᱟᱨ, ᱦᱟᱭ, ᱢᱤᱫ ᱫᱷᱟᱣ ᱫᱟᱫᱟ ᱦᱚᱸ ᱠᱚ ᱥᱟᱱᱟᱢ ᱠᱚ ᱟᱹᱰᱤ ᱵᱚᱦᱚᱜ ᱥᱟᱱᱟᱧ ᱠᱟᱱᱟ᱾ ᱨᱤᱢᱤᱞ ᱵᱚᱠᱚᱧ᱾ ᱫᱟᱫᱟ᱾ ᱫᱟᱫᱟ᱾ ᱮ ᱵᱚᱠᱚᱧ᱾ ᱛᱤᱦᱤᱧ ᱫᱚ ᱟᱢᱟᱜ ᱢᱮᱫ ᱨᱮ ᱢᱮᱫ ᱫᱟᱜ ᱵᱟᱝ ᱥᱟᱡᱟᱜᱼᱟ᱾ ᱫᱟᱫᱟ᱾ ᱛᱤᱦᱤᱧ ᱫᱚ ᱟᱢᱟᱜ ᱢᱮᱫ ᱨᱮ ᱢᱮᱫ ᱫᱟᱜ ᱵᱟᱝ ᱥᱟᱡᱟᱜᱼᱟ᱾ ᱟᱢ ᱡᱩᱫᱤ ᱱᱚᱝᱠᱟ ᱜᱮᱢ ᱛᱟᱦᱮᱱᱟ, ᱮᱸᱰᱮᱠᱷᱟᱱ ᱱᱚᱣᱟ ᱥᱟᱶᱛᱟ ᱨᱮ ᱡᱟᱦᱟᱸᱭ ᱥᱟᱱᱛᱟᱲ ᱠᱚ ᱫᱩᱠᱚᱜ ᱠᱟᱱ, ᱩᱱᱠᱩ ᱫᱚ ᱚᱠᱚᱭ ᱧᱮᱞ ᱠᱚᱣᱟ? ᱟᱯᱮ ᱞᱮᱠᱟ ᱡᱩᱣᱟᱹᱱ ᱜᱮᱛᱚ ᱡᱟᱦᱟᱸᱭ ᱟᱹᱫᱤᱵᱟᱹᱥᱤ ᱥᱟᱱᱛᱟᱲ ᱠᱚ ᱫᱩᱠᱚᱜᱼᱟ, ᱚᱸᱰᱮ ᱧᱤᱨ ᱥᱮᱱ ᱠᱟᱛᱮ ᱟᱯᱮ ᱥᱟᱱᱟᱢ ᱠᱚᱯᱮ ᱫᱩᱠ ᱠᱚᱣᱟ, ᱥᱟᱱᱟᱢ ᱠᱚᱯᱮ ᱫᱩᱠ ᱠᱚᱣᱟ᱾ ᱢᱮᱱᱠᱷᱟᱱ ᱵᱚᱠᱚᱧ, ᱟᱫᱚ ᱜᱟᱞᱢᱟᱨᱟᱣ ᱫᱚ ᱵᱮᱥᱤ ᱚᱠᱛᱚ ᱫᱚ ᱵᱟᱹᱱᱩᱜᱼᱟ ᱭᱟ, ᱚᱱ ᱰᱤᱭᱩᱴᱤ ᱨᱮ ᱢᱤᱱᱟᱹᱧ ᱛᱚ᱾ ᱟᱨ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱟᱯᱮᱭᱟᱜ ᱛᱤ ᱨᱮᱫᱚ ᱠᱤᱱᱛᱩ ᱟᱹᱭᱤᱱ ᱫᱚ ᱟᱞᱚᱯᱮ ᱞᱟᱫᱮᱭᱟ᱾ ᱫᱟᱫᱟ᱾ ᱚᱠᱛᱚᱧ ᱦᱟᱸᱜ ᱧᱟᱢ ᱞᱮᱠᱷᱟᱱ ᱵᱟᱝ, ᱤᱧ ᱥᱟᱶ ᱯᱮ ᱫᱮᱠᱷᱟᱜᱼᱟ᱾ ᱢᱟ ᱛᱟᱦᱞᱮ, ᱱᱤᱭᱟᱹ ᱵᱮᱲᱟ ᱫᱚ ᱱᱚᱝᱠᱟ ᱜᱮ, ᱦᱳᱭ ᱥᱮ? ᱦᱳᱭ, ᱦᱳᱭ, ᱦᱳᱭ᱾ ᱥᱟᱨ! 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 ᱮᱭ, ᱨᱚᱛᱱᱟᱨᱟᱭᱚᱱ ᱫᱟ, ᱮᱭᱟ, ᱟᱯᱮᱱ ᱡᱩᱫᱤ ᱛᱮᱦᱮᱧ ᱠᱚᱝᱠᱟ ᱦᱚᱯᱚᱱ ᱞᱮᱠᱟ ᱛᱷᱤᱨ ᱜᱮᱯᱮ ᱛᱟᱦᱮᱸ ᱠᱚᱜᱼᱟ ᱵᱟᱝ, ᱮᱸᱰᱮᱠᱷᱟᱱ ᱮᱭᱟ, ᱛᱮᱦᱮᱧ ᱫᱚ ᱤᱧ ᱜᱮ ᱡᱤᱦᱳᱞ ᱛᱮ ᱪᱟᱞᱟᱜ ᱦᱩᱭ ᱠᱚᱜ ᱛᱤᱧᱟ᱾ ᱮᱭᱟ, ᱛᱮᱦᱮᱧ ᱞᱮᱠᱟᱱ ᱫᱤᱱ ᱨᱮ, ᱮᱭᱟ, ᱠᱟᱹᱭ ᱧᱮᱞ ᱠᱟᱛᱮ ᱛᱷᱤᱨ ᱵᱟᱝᱵᱚᱱ ᱛᱟᱦᱮᱱᱟ, ᱵᱟᱝᱵᱚᱱ ᱛᱟᱦᱮᱱᱟ᱾ ᱮᱭ ᱡᱮ ᱡᱟᱦᱟᱸᱭ ᱠᱟᱱᱟᱭ, ᱩᱱᱤ ᱵᱚᱱ ᱥᱟᱵ ᱩᱰᱩᱠᱮᱭᱟ᱾ ᱦᱮᱸ, ᱛᱷᱤᱨ ᱫᱚ ᱵᱟᱝᱵᱚᱱ ᱛᱟᱦᱮᱱᱟ, ᱠᱚᱝᱠᱟ ᱥᱟᱡᱟᱣ ᱠᱟᱛᱮ ᱫᱚ ᱵᱟᱝᱵᱚᱱ ᱛᱟᱦᱮᱱᱟ᱾ ᱦᱳᱭ ᱭᱟ, ᱛᱮᱦᱮᱧ ᱞᱮᱠᱟᱱ ᱫᱤᱱ ᱨᱮ ᱠᱚᱝᱠᱟ ᱦᱚᱯᱚᱱ ᱞᱮᱠᱟ ᱵᱟᱝᱵᱚᱱ ᱛᱟᱦᱮᱱᱟ ᱥᱟᱡᱟᱣ ᱠᱟᱛᱮ᱾ ᱟᱨ ᱭᱳ, ᱵᱮᱴᱟ᱾ ᱭᱟ, ᱭᱳ, ᱟᱢ ᱢᱟ ᱡᱤᱦᱳᱞ ᱛᱮᱢ ᱵᱷᱮᱡᱟᱧ ᱠᱟᱱ ᱛᱟᱦᱮᱸᱫ᱾ ᱵᱮᱴᱟ᱾ ᱤᱧ ᱜᱮ ᱠᱟᱹᱭᱫᱤ ᱥᱟᱡᱟᱣ ᱠᱟᱛᱮ ᱡᱤᱦᱳᱞ ᱛᱮᱢ ᱵᱷᱮᱡᱟ ᱞᱟᱹᱜᱤᱫ ᱠᱟᱱ ᱛᱟᱦᱮᱸᱫ᱾ ᱢᱮᱱᱠᱷᱟᱱ ᱥᱟᱹᱨᱤ ᱜᱮ ᱭᱳ, ᱤᱧ ᱠᱤ ᱤᱧ ᱨᱮᱱ ᱢᱤᱥᱨᱟᱧ ᱜᱚᱡ ᱠᱮᱫᱮᱭᱟ, ᱨᱟᱹᱦᱤ ᱤᱧᱤᱧ ᱜᱚᱡ ᱠᱮᱫᱮᱭᱟ? ᱵᱮᱴᱟ᱾ ᱭᱳ, ᱢᱮᱱᱠᱷᱟᱱ ᱭᱳ, ᱟᱢ ᱫᱚ ᱵᱟᱢ ᱵᱟᱹᱲᱤᱡ ᱟᱠᱟᱫᱟ ᱭᱟ, ᱟᱢ ᱫᱚ ᱵᱟᱢ ᱵᱟᱹᱲᱤᱡ ᱟᱠᱟᱫᱟ᱾ ᱤᱧ ᱡᱚᱠᱷᱚᱱᱤᱧ ᱡᱟᱹᱯᱤᱫ ᱮᱫ ᱛᱟᱦᱮᱸᱫ ᱵᱟᱝ, ᱤᱧ ᱡᱟᱹᱯᱤᱫ ᱨᱮ ᱠᱩᱠᱢᱩ ᱛᱤᱧ ᱧᱮᱞᱮᱫ ᱛᱟᱦᱮᱸᱫ, ᱚᱠᱚᱭ ᱪᱚ ᱦᱮᱡ ᱠᱟᱛᱮ ᱢᱤᱛᱟᱹᱧᱟᱭ, "ᱮᱭ, ᱮᱭ ᱨᱤᱢᱤᱞ, ᱟᱢ ᱫᱚ ᱠᱟᱹᱭᱫᱤ ᱫᱚᱢ ᱵᱟᱝ ᱠᱟᱱᱟ, ᱠᱚᱝᱠᱟ ᱦᱚᱯᱚᱱ ᱞᱮᱠᱟ ᱟᱞᱚᱢ ᱛᱟᱦᱮᱱᱟ ᱛᱷᱤᱨ᱾ ᱫᱤᱥᱚᱢ ᱨᱮ ᱟᱭᱢᱟ ᱟᱭᱢᱟ ᱛᱤᱨᱞᱟᱹ ᱠᱚ, ᱟᱭᱢᱟ ᱟᱭᱢᱟ ᱟᱹᱫᱤᱵᱟᱹᱥᱤ ᱠᱚᱠᱚ ᱱᱟᱦᱟᱪᱟᱨ ᱦᱚᱪᱚᱜ ᱠᱟᱱ, ᱩᱱᱠᱩ ᱨᱩᱥᱤᱠᱟ ᱩᱯᱟᱹᱞ ᱵᱟᱦᱟ ᱜᱟᱶᱛᱟ, ᱟᱯᱮᱭᱟᱜ ᱚᱠᱛᱚ ᱫᱚ ᱟᱨ 4 ᱢᱤᱱᱤᱴ ᱥᱟᱨᱮᱡ ᱢᱮᱱᱟᱜᱼᱟ᱾ ᱚᱱᱟ ᱫᱚ ᱟᱢ ᱫᱚ ᱵᱟᱢ ᱠᱟᱹᱭ ᱠᱟᱫᱟ ᱭᱳ᱾ ᱟᱢᱨᱮᱱ ᱵᱚᱸᱜᱟ ᱜᱮ ᱠᱩᱠᱢᱩ ᱛᱮ ᱦᱮᱡ ᱠᱟᱛᱮ ᱤᱧᱮ ᱮᱵᱷᱮᱱᱤᱧ ᱠᱟᱱ ᱛᱟᱦᱮᱸᱫ ᱭᱳ᱾ ᱟᱢᱨᱮᱱ ᱵᱚᱸᱜᱟ ᱜᱮ ᱤᱧ ᱠᱚ ᱚᱱᱠᱟ ᱵᱚᱸᱜᱟ ᱠᱟᱱᱟ ᱠᱚ ᱭᱳ, ᱚᱱᱟᱛᱮ ᱟᱢᱤᱧ ᱡᱚᱦᱟᱨ ᱟᱢᱟ ᱭᱳ᱾ ᱵᱮᱴᱟ᱾ ᱟᱹᱰᱤ ᱢᱟᱨᱟᱝ ᱤᱧ ᱵᱷᱩᱞ ᱮᱫ ᱛᱟᱦᱮᱸᱫ᱾ ᱠᱚᱝᱠᱟ ᱦᱚᱯᱚᱱ ᱥᱟᱡᱟᱣ ᱠᱟᱛᱮ ᱡᱤᱦᱳᱞ ᱛᱤᱧ ᱵᱷᱮᱡᱟᱭᱮᱫ ᱢᱮ ᱛᱟᱦᱮᱸᱫ᱾ ᱭᱳ᱾ ᱵᱮᱴᱟ, ᱛᱮᱦᱮᱧ ᱠᱷᱚᱱᱤᱧ ᱢᱮᱛᱟ ᱯᱮᱭᱟ, ᱟᱯᱮ ᱞᱮᱠᱟᱱ ᱥᱟᱱᱟᱢ ᱢᱟᱹᱱᱢᱤ ᱠᱚᱧ ᱢᱮᱛᱟ ᱯᱮᱭᱟ, ᱱᱚᱣᱟ ᱛᱟᱲᱢᱟᱱ ᱫᱷᱟᱹᱨᱛᱤ ᱨᱮᱱ ᱥᱟᱱᱟᱢ ᱡᱩᱣᱟᱹᱱ ᱠᱚᱧ ᱢᱮᱛᱟ ᱯᱮᱭᱟ, ᱠᱟᱹᱭ ᱵᱤᱨᱩᱫᱽ ᱨᱮ ᱨᱚᱲ ᱯᱮ, ᱱᱩᱭ ᱧᱮᱞ ᱠᱟᱛᱮ ᱠᱚᱝᱠᱟ ᱦᱚᱯᱚᱱ ᱞᱮᱠᱟ ᱛᱤᱥ ᱨᱮᱦᱚᱸ ᱛᱷᱤᱨ ᱫᱚ ᱟᱞᱚᱯᱮ ᱛᱟᱦᱮᱱᱟ᱾ ᱴᱟᱠᱟ ᱯᱚᱭᱥᱟ ᱫᱷᱚᱱ ᱫᱚᱞᱚᱛ ᱞᱚᱵ ᱛᱮ ᱛᱤᱥ ᱨᱮᱦᱚᱸ ᱟᱞᱚᱯᱮ ᱥᱟᱡᱟᱣ ᱛᱟᱦᱮᱱᱟ ᱵᱮᱴᱟ᱾ ᱠᱚᱝᱠᱟ ᱦᱚᱯᱚᱱ, ᱛᱤᱥ ᱨᱮᱦᱚᱸ ᱟᱞᱚᱯᱮ ᱥᱟᱡᱟᱣ ᱛᱟᱦᱮᱱ ᱛᱤᱧᱟᱹ ᱵᱮᱴᱟ᱾ ᱠᱚᱝᱠᱟ ᱦᱚᱯᱚᱱ᱾ ᱡᱚᱦᱟᱨ᱾